ᱚᱠᱟ ᱠᱟᱹᱢᱤ ᱞᱟᱹᱜᱤᱫ ᱠᱚ ᱦᱮᱡ ᱴᱷᱮᱱ ᱪᱟᱞᱟᱣ ᱞᱮᱱᱟ, ᱪᱮᱫ ᱠᱚ ᱛᱟᱦᱮᱱᱟ, ᱟᱹᱰᱤ ᱨᱚᱠᱚᱢ ᱠᱟᱛᱷᱟ ᱠᱚ ᱞᱟᱹᱭ ᱠᱮᱫᱟ᱾ ᱯᱩᱞᱤᱥ ᱠᱚᱨᱮᱱ ᱦᱚᱲ ᱠᱚ ᱦᱮᱡ ᱞᱮᱱᱟ, ᱟᱨ ᱟᱵᱚ ᱵᱟᱨᱭᱟ ᱜᱟᱱ ᱠᱟᱛᱷᱟ ᱵᱚ ᱛᱷᱩᱛᱤᱭᱟ, ᱚᱱᱟ ᱞᱟᱹᱜᱤᱫ ᱦᱚᱸ ᱱᱚᱰᱮ ᱫᱚ ᱚᱱᱠᱟ ᱛᱩᱱᱠᱷᱤ ᱛᱚᱞᱟᱥ ᱢᱮᱱᱟᱜᱼᱟ᱾ ᱚᱱᱟ ᱠᱚ ᱡᱚᱛᱚ ᱥᱟᱢᱵᱲᱟᱣ ᱠᱟᱛᱮ ᱱᱚᱜᱼᱚᱭ ᱠᱚ ᱛᱮᱭᱟᱨ ᱠᱮᱫ ᱫᱚ ᱱᱚᱰᱮ, ᱩᱱᱠᱩ ᱠᱚ ᱤᱧ ᱥᱟᱨᱦᱟᱣᱮᱫ ᱠᱚᱣᱟ᱾ ᱤᱱᱟᱹ ᱛᱟᱭᱱᱚᱢ ᱱᱚᱜᱼᱚᱭ ᱠᱚ ᱦᱮᱡ ᱟᱠᱟᱱᱟ ᱛᱤᱱᱟᱹᱜ ᱡᱮᱞᱟ ᱨᱮᱱ ᱯᱟᱨᱜᱟᱱᱟ ᱠᱚ, ᱢᱟᱹᱭ ᱛᱟᱠᱚ ᱠᱚ ᱦᱮᱡ ᱟᱠᱟᱱᱟ ᱢᱤᱫ ᱵᱟᱨ᱾ ᱟᱨᱚ ᱢᱟᱹᱡᱷᱤ ᱠᱚ ᱡᱩᱫᱤ ᱯᱮ ᱦᱮᱡ ᱟᱠᱟᱱ ᱠᱷᱟᱱ, ᱢᱟᱹᱡᱷᱤ ᱦᱚᱯᱚᱱ ᱠᱚ ᱢᱤᱫ ᱵᱟᱨ ᱯᱮ ᱢᱮᱥᱟ ᱟᱠᱟᱱ ᱜᱮᱭᱟ᱾ ᱡᱮᱞᱟ ᱨᱮᱱ ᱛᱤᱱᱟᱹᱜ ᱜᱟᱱ ᱠᱟᱹᱢᱤᱭᱟᱹ ᱠᱚᱯᱮ ᱦᱮᱡ ᱟᱠᱟᱱᱟ, ᱢᱩᱞᱩᱠ ᱨᱮᱱ ᱛᱤᱱᱟᱹᱜ ᱜᱟᱱ ᱠᱟᱹᱢᱤᱭᱟᱹ ᱠᱚ ᱦᱮᱡ ᱟᱠᱟᱱᱟ, ᱥᱟᱱᱟᱢ ᱠᱚᱜᱮ ᱤᱧᱟᱹᱜ ᱞᱟᱥᱟᱲᱦᱮᱫ ᱡᱚᱦᱟᱨ ᱤᱧ ᱮᱢᱟ ᱯᱮ ᱠᱟᱱᱟ᱾ ᱚᱠᱟ ᱠᱟᱹᱢᱤ ᱞᱟᱹᱜᱤᱫ ᱠᱚ ᱦᱮᱡ ᱟᱠᱟᱱᱟ, ᱱᱚᱣᱟ ᱢᱟ ᱟᱹᱰᱤ ᱥᱚᱠᱛᱚ ᱠᱟᱹᱢᱤ ᱠᱟᱱ ᱫᱚ ᱵᱮᱴᱟ᱾ ᱚᱱᱟᱛᱮ ᱦᱟᱸᱜ ᱱᱚᱝᱠᱟ ᱦᱩᱴ ᱢᱩᱴ ᱠᱟᱛᱮ ᱡᱚᱛᱚ ᱥᱤᱨᱟᱹᱣ ᱜᱚᱫᱚᱜᱼᱟ, ᱞᱟᱹᱭ ᱯᱩᱨᱟᱹᱣ ᱠᱟᱛᱮ ᱠᱚ ᱜᱟᱱ ᱜᱚᱫᱟ, ᱵᱟᱝ ᱜᱟᱱᱚᱜ ᱞᱟᱹᱜᱤᱫᱚᱜ ᱠᱟᱱᱟ᱾ ᱚᱱᱟᱨᱮ ᱱᱤᱛᱚᱜ ᱫᱚ ᱱᱚᱣᱟ ᱢᱟᱹᱱ ᱢᱟᱹᱪᱤ ᱨᱮ ᱢᱮᱱᱟᱜ ᱞᱮᱭᱟ, ᱯᱚᱱᱚᱛ ᱯᱟᱨᱜᱟᱱᱟ ᱵᱟᱵᱟ ᱢᱮᱱᱟᱭᱟ, ᱯᱚᱱᱚᱛ ᱨᱤᱱᱤᱡ ᱡᱚᱜᱚ ᱯᱟᱨᱜᱟᱱᱟ ᱵᱟᱵᱟ ᱢᱮᱱᱟᱭᱟ, ᱯᱚᱱᱚᱛ ᱨᱤᱱᱤᱡ ᱯᱟᱨᱟᱱᱤᱠ ᱵᱟᱵᱟ ᱢᱮᱱᱟᱭᱟ, ᱱᱚᱛᱮ ᱴᱨᱟᱥᱴ ᱨᱤᱱᱤᱡ ᱢᱟᱨᱛᱮ ᱢᱮᱱᱟᱭᱟ, ᱚᱱᱟ ᱥᱟᱶᱛᱮ ᱱᱚᱣᱟ ᱱᱟᱜᱟᱨ ᱨᱮᱱ ᱱᱟᱜᱟᱨ ᱯᱟᱨᱜᱟᱱᱟ ᱵᱟᱵᱟ ᱢᱮᱱᱟᱭᱟ᱾ ᱮᱰᱵᱷᱟᱭᱡᱟᱨ ᱠᱤᱱ ᱛᱤᱥ ᱦᱚᱸ ᱵᱟᱹᱧ ᱧᱮᱞ ᱟᱠᱟᱫ ᱠᱤᱱᱟ, ᱢᱮᱫ ᱛᱮᱫᱚ ᱟᱸᱡᱚᱢ ᱠᱟᱹᱫᱟᱹᱧ ᱧᱩᱛᱩᱢ ᱠᱚᱜᱮ᱾ ᱛᱮᱦᱮᱧ ᱫᱚ ᱟᱹᱰᱤ ᱨᱟᱹᱥᱠᱟᱹᱧ ᱵᱩᱡᱷᱟᱹᱣ ᱠᱮᱫᱟ, ᱛᱮᱦᱮᱧ ᱫᱚ ᱱᱩᱠᱤᱱ ᱦᱚᱸᱠᱤᱱ ᱦᱮᱡ ᱟᱠᱟᱱᱟ᱾ ᱧᱮᱞ ᱧᱟᱢ ᱠᱮᱫ ᱠᱤᱱᱟᱹᱧ, ᱢᱤᱫ ᱛᱮ ᱠᱟᱛᱷᱟ ᱵᱚ ᱨᱚᱲ ᱠᱮᱫᱟ᱾ ᱦᱚᱭᱛᱚ ᱟᱹᱠᱤᱱ ᱫᱚ ᱟᱹᱞᱤᱧ ᱥᱟᱶ ᱠᱤᱱ ᱨᱚᱲ ᱟᱠᱟᱫᱟ, ᱢᱮᱱᱠᱷᱟᱱ ᱚᱱᱠᱟᱱ ᱩᱭᱦᱟᱹᱨ ᱵᱟᱝ ᱛᱟᱦᱮᱸ ᱠᱟᱱ ᱛᱤᱧᱟᱹ᱾ ᱛᱮᱦᱮᱧ ᱱᱩᱠᱤᱱ ᱥᱟᱶ ᱧᱟᱯᱟᱢ ᱠᱟᱛᱮ ᱦᱚᱸ ᱟᱹᱰᱤ ᱨᱟᱹᱥᱠᱟᱹᱧ ᱵᱩᱡᱷᱟᱹᱣ ᱮᱫᱟ᱾ ᱚᱱᱟᱛᱮ ᱥᱟᱱᱟᱢ ᱠᱚ ᱤᱧᱟᱹᱜ ᱞᱟᱥᱟᱲᱦᱮᱫ ᱛᱷᱩᱢ ᱮᱢ ᱠᱟᱛᱮ ᱜᱮ ᱢᱤᱫ ᱵᱟᱨ ᱠᱟᱛᱷᱟᱧ ᱞᱟᱹᱭᱟ᱾ ᱫᱚᱢᱮ ᱚᱱᱠᱟ ᱞᱟᱹᱭ ᱨᱮᱭᱟᱜ ᱠᱟᱛᱷᱟ ᱛᱟᱦᱮᱸ ᱠᱟᱱ ᱨᱮᱦᱚᱸ, ᱯᱟᱪᱷᱮ ᱤᱧ ᱟᱨᱚ ᱴᱨᱮᱱᱤᱧ ᱯᱷᱮᱞᱟ ᱚᱸᱰᱮ, ᱚᱱᱟ ᱵᱚᱛᱚᱨ ᱦᱚᱸ ᱢᱮᱱᱟᱜ ᱛᱤᱧᱟᱹ᱾ ᱟᱫᱚ ᱴᱨᱮᱱ ᱟᱞᱚᱯᱮ ᱯᱷᱮᱞ ᱦᱚᱪᱚᱧᱟ, ᱚᱱᱟ ᱞᱟᱹᱜᱤᱫ ᱜᱮ ᱦᱟᱸᱜ ᱤᱧᱟᱹᱜ ᱠᱟᱛᱷᱟ ᱠᱟᱹᱡ ᱤᱧ ᱠᱚᱢᱟ᱾ ᱟᱫᱚ ᱠᱚᱢ ᱵᱟᱝ ᱵᱩᱡᱷᱟᱹᱣ ᱨᱮᱦᱚᱸ ᱠᱚᱢ ᱫᱚ ᱦᱩᱭᱩᱜ ᱜᱮᱭᱟ᱾ ᱯᱳᱭᱞᱳ ᱩᱛᱟᱹᱨ ᱜᱮ ᱟᱵᱚ ᱯᱟᱨᱟᱱᱤᱠ ᱵᱟᱵᱟ ᱚᱠᱟ ᱠᱟᱛᱷᱟ ᱠᱚᱭ ᱞᱟᱹᱭ ᱠᱮᱫᱟ, ᱯᱳᱭᱞᱳ ᱯᱚᱭᱮᱱᱴ ᱚᱠᱟᱭ ᱞᱟᱹᱭ ᱠᱮᱫᱟ, ᱚᱱᱟᱨᱮ ᱟᱹᱨᱤ ᱢᱟᱱᱟᱣ ᱵᱟᱛᱟᱣ ᱠᱟᱛᱮ ᱵᱚ ᱠᱟᱹᱢᱤᱭᱟ, ᱚᱱᱟ ᱜᱮ ᱛᱟᱵᱚ ᱥᱚᱵ ᱯᱩᱭᱞᱩ ᱠᱟᱹᱢᱤ ᱫᱚ᱾ ᱢᱮᱱᱠᱷᱟᱱ ᱤᱱᱟᱹ ᱫᱚᱠᱚ ᱵᱟᱲᱟᱭ ᱢᱟ, ᱡᱟᱦᱟᱸ ᱠᱚᱜᱮ ᱱᱚᱣᱟ ᱠᱚ ᱠᱟᱹᱢᱤ ᱵᱚ ᱟᱬᱜᱚ ᱟᱠᱟᱱ ᱫᱚ, ᱯᱚᱫᱽ ᱵᱚ ᱧᱟᱢ ᱠᱮᱫᱟ, ᱚᱠᱟ ᱠᱚ ᱢᱮᱛᱟᱜ ᱠᱟᱱᱟ, ᱡᱟᱦᱟᱸ ᱚᱠᱟ ᱯᱚᱫ ᱮ ᱧᱟᱢ ᱠᱮᱫᱟ, ᱯᱚᱫ ᱫᱚ ᱠᱤᱱᱛᱩ ᱚᱛᱷᱟᱨᱤᱴᱤ ᱫᱚ ᱵᱟᱝ ᱠᱟᱱᱟ, ᱫᱟᱲᱮ ᱫᱚ ᱵᱟᱝ ᱠᱟᱱᱟ᱾ ᱱᱚᱣᱟ ᱫᱚ ᱯᱩᱭᱞᱩ ᱵᱩᱡᱷᱟᱹᱣ ᱦᱩᱭᱩᱜ ᱛᱟᱵᱚᱣᱟ᱾ ᱚᱠᱚᱭ ᱠᱚ ᱯᱚᱫ ᱫᱚ ᱡᱟᱦᱟᱱᱟᱜ ᱜᱮᱵᱚ ᱧᱟᱢ ᱟᱠᱟᱫ, ᱚᱠᱚᱭ ᱯᱟᱨᱟᱱᱤᱠ ᱠᱟᱱᱟᱭ, ᱚᱠᱚᱭ ᱜᱚᱰᱮᱛ ᱠᱟᱱᱟᱭ, ᱚᱠᱚᱭ ᱱᱟᱭᱠᱮ ᱠᱟᱱᱟᱭ, ᱡᱟᱦᱟᱱᱟᱜ ᱜᱮᱵᱚ ᱧᱟᱢ ᱟᱠᱟᱫ, ᱱᱚᱣᱟ ᱫᱚ ᱚᱛᱷᱟᱨᱤᱴᱤ ᱫᱚ ᱵᱟᱝ ᱠᱟᱱᱟ᱾ It's not power. ᱫᱟᱲᱮ ᱫᱚ ᱵᱟᱝ ᱠᱟᱱ ᱛᱟᱢᱟ᱾ ᱯᱟᱪᱷᱮ ᱚᱱᱟ ᱠᱟᱛᱮ ᱵᱚ ᱧᱮᱞ ᱞᱮᱠᱷᱟᱱ ᱵᱩᱡᱷᱟᱹᱣᱟ, ᱢᱤᱫ ᱵᱟᱨᱟᱜ ᱠᱟᱛᱷᱟ ᱮᱢᱚᱱ ᱟᱸᱡᱚᱢ ᱠᱮᱫ ᱫᱚ, ᱚᱱᱟ ᱯᱟᱨᱜᱟᱱᱟ ᱵᱟᱵᱟ ᱚᱠᱟᱭ ᱞᱟᱹᱭ ᱠᱮᱫᱟ ᱱᱟ, ᱚᱱᱠᱟ ᱟᱭᱢᱟ ᱦᱚᱲ ᱜᱮ ᱫᱟᱲᱮ ᱞᱮᱠᱟ ᱠᱚ ᱠᱟᱹᱢᱤ ᱠᱟᱱᱟ᱾ ᱱᱚᱣᱟ ᱫᱚ ᱛᱤᱥ ᱦᱚᱸ ᱫᱟᱲᱮ ᱫᱚ ᱵᱟᱝ ᱠᱟᱱᱟ᱾ ᱱᱚᱣᱟ ᱯᱚᱫ ᱠᱚᱫᱚ ᱦᱩᱭᱩᱜ ᱠᱟᱱᱟ ᱟᱢᱟᱜ ᱨᱮᱥᱯᱚᱱᱥᱤᱵᱤᱞᱤᱴᱤ᱾ ᱟᱢ ᱚᱱᱟ ᱯᱚᱫ ᱦᱟᱛᱟᱣ ᱞᱟᱹᱜᱤᱫ ᱪᱮᱫ ᱪᱮᱫ ᱤᱭᱟᱹᱢ ᱫᱚᱦᱚᱭᱮᱫᱟ, ᱠᱟᱹᱢᱤ ᱦᱚᱨᱟᱢ ᱫᱚᱦᱚᱭᱮᱫᱟ, ᱱᱚᱣᱟ ᱠᱟᱱᱟ᱾ ᱟᱫᱚ ᱠᱟᱹᱢᱤ ᱦᱚᱨᱟᱢ ᱫᱚᱦᱚᱭ ᱠᱷᱟᱱ ᱦᱚᱲᱟᱜ ᱢᱤᱫᱴᱮᱱ ᱦᱚᱸ ᱵᱟᱝ ᱯᱮ ᱧᱟᱢᱟ᱾ ᱪᱮᱫᱟᱜ ᱵᱟᱵᱚ ᱧᱟᱢᱟ? ᱟᱵᱚ ᱡᱮᱛᱮᱱ ᱜᱮ ᱚᱱᱟ ᱨᱮᱫᱚ ᱚᱠᱚᱭ ᱦᱚᱸ ᱵᱟᱵᱚ ᱵᱟᱲᱟᱭᱟ ᱪᱮᱫ ᱠᱟᱱᱟ, ᱪᱮᱫ ᱠᱟᱱᱟ ᱟᱵᱚᱨᱮᱱ ᱦᱟᱯᱲᱟᱢ ᱠᱚ ᱪᱮᱫ ᱠᱚᱠᱚ ᱠᱟᱹᱢᱤ ᱠᱟᱫᱟ, ᱵᱟᱠᱚ ᱠᱟᱹᱢᱤ ᱠᱟᱫᱟ, ᱪᱮᱫ ᱠᱚᱠᱚ ᱫᱤᱥᱟᱹ ᱠᱚ ᱮᱢ ᱠᱟᱣᱟᱫ ᱠᱚᱣᱟ, ᱪᱮᱫ ᱦᱚᱸ ᱵᱟᱵᱚ ᱵᱟᱲᱟᱭᱟ᱾ ᱚᱱᱟᱛᱮ ᱱᱚᱰᱮ ᱵᱟᱨᱭᱟ ᱵᱷᱟᱜᱽ ᱛᱮ ᱵᱷᱟᱜᱚᱜ ᱮᱱᱟ, ᱱᱟᱜᱟᱨ ᱨᱮ ᱚᱠᱚᱭ ᱠᱚ ᱢᱮᱱᱟᱜ ᱠᱚ ᱛᱤᱧᱟ ᱦᱚᱯᱚᱱ ᱠᱚ, ᱟᱨ ᱟᱛᱳ ᱚᱲᱟᱜ ᱨᱮ ᱦᱚᱯᱚᱱ ᱠᱚ ᱚᱠᱚᱭ ᱠᱚ ᱢᱮᱱᱟᱜ ᱠᱚᱣᱟ, ᱵᱟᱨ ᱦᱚᱲᱟᱜ ᱠᱟᱹᱢᱤ ᱵᱷᱤᱱᱟᱹᱜᱼᱟ᱾ ᱱᱩᱠᱤᱱ ᱚᱠᱟ ᱠᱤᱱ ᱵᱟᱲᱟᱭᱟ, ᱟᱵᱚ ᱚᱠᱟ ᱵᱚ ᱵᱟᱲᱟᱭᱟ, ᱚᱱᱟ ᱫᱚ ᱵᱟᱝ ᱢᱤᱞᱟᱹᱜ ᱞᱟᱹᱜᱤᱫᱚᱜᱼᱟ᱾ ᱟᱨ ᱟᱵᱚ ᱚᱠᱟ ᱵᱚ ᱵᱟᱰᱟᱭᱟ ᱠᱟᱹᱢᱤᱭᱟᱹ ᱠᱚ ᱞᱮᱠᱟᱛᱮ, ᱚᱱᱟ ᱟᱛᱳ ᱨᱮᱱ ᱢᱟᱹᱡᱷᱤ ᱵᱟᱵᱟ, ᱢᱟᱹᱡᱷᱤ ᱦᱚᱯᱚᱱ ᱠᱚ ᱥᱟᱶ ᱵᱟᱝ ᱢᱤᱞᱟᱹᱜ ᱠᱟᱱᱟ᱾ ᱚᱱᱟ ᱥᱚᱢᱚᱱᱱᱚᱭ ᱟᱹᱜᱩ ᱞᱟᱹᱜᱤᱫ ᱜᱮᱛᱚ ᱱᱚᱣᱟ ᱫᱚ᱾ ᱛᱮᱦᱮᱧ ᱡᱩᱫᱤ ᱡᱟᱦᱟᱱᱟᱜ ᱵᱚ ᱟᱫ ᱮᱫ ᱠᱷᱟᱱ, ᱟᱵᱚᱨᱮᱱ ᱢᱩᱨᱠᱷᱚ ᱦᱚᱲ ᱫᱚ ᱵᱟᱠᱚ ᱟᱫ ᱮᱫᱟ ᱢᱤᱫᱴᱟᱹᱝ ᱦᱚᱸ, ᱤᱭᱟᱹ ᱵᱟᱲᱟᱭ ᱠᱟᱜ ᱯᱮ᱾ ᱟᱵᱚ ᱵᱚ ᱟᱫ ᱮᱫ ᱠᱷᱟᱱ, ᱡᱟᱦᱟᱱᱟᱜ ᱜᱮ ᱟᱵᱚᱣᱟᱜ ᱟᱹᱨᱤᱪᱟᱹᱞᱤ ᱞᱟᱭᱼᱞᱟᱠᱪᱟᱨ ᱵᱚ ᱟᱫ ᱮᱫ ᱠᱷᱟᱱ, ᱟᱵᱚ ᱚᱨᱫᱷᱚ ᱥᱤᱠᱠᱷᱤᱛᱚ ᱦᱚᱲ ᱵᱚ ᱟᱫ ᱮᱫᱟ᱾ ᱪᱮᱫᱟᱜ ᱡᱮ ᱚᱨᱫᱷᱚ ᱥᱤᱠᱠᱷᱤᱛᱚ ᱢᱮᱛᱟ ᱠᱚ ᱠᱟᱱᱟ? ᱟᱵᱚ ᱚᱠᱚᱭ ᱦᱚᱸᱛᱚ ᱚᱱᱟ ᱫᱚ ᱵᱟᱵᱚ ᱵᱟᱰᱟᱭᱟ᱾ ᱟᱢᱟᱜ ᱫᱚ ᱥᱤᱠᱷᱱᱟᱹᱛ ᱜᱮ ᱵᱟᱹᱱᱩᱜᱼᱟ ᱚᱱᱟᱨᱮ᱾ ᱟᱫᱚ ᱵᱟᱢ ᱵᱟᱰᱟᱭ ᱠᱷᱟᱱ ᱚᱱᱟ ᱟᱢᱮᱢ ᱥᱩᱨᱭᱟᱹᱣ ᱞᱟᱹᱜᱤᱫ ᱚᱠᱟ ᱞᱮᱠᱟᱢ ᱥᱩᱨᱭᱟᱹᱣᱟ? ᱚᱱᱟᱛᱮ ᱜᱩᱨᱩ ᱵᱟᱵᱟᱣᱟᱜ ᱠᱟᱛᱷᱟ ᱫᱚᱢᱮᱧ ᱩᱭᱦᱟᱹᱨᱟ᱾ ᱢᱤᱫ ᱫᱤᱱ ᱢᱤᱫᱴᱮᱱ ᱠᱟᱛᱷᱟ ᱛᱮ ᱟᱡ ᱮ ᱪᱮᱞᱟ ᱞᱤᱫᱤᱧᱟ᱾ ᱛᱚ ᱛᱤᱥ ᱦᱚᱸ ᱵᱟᱹᱧ ᱧᱟᱯᱟᱢ ᱟᱠᱟᱱᱟ, ᱢᱤᱫ ᱫᱤᱱᱤᱧ ᱧᱟᱯᱟᱢᱮᱱᱟ ᱟᱨ ᱢᱤᱫᱴᱮᱱ ᱠᱟᱛᱷᱟ 5 ᱢᱤᱱᱤᱴ ᱦᱚᱸ ᱵᱟᱭ ᱨᱚᱲ ᱟᱠᱟᱫᱟ ᱤᱧ ᱥᱟᱶ᱾ ᱵᱚᱞᱮ ᱤᱧ ᱛᱤᱱ ᱫᱤᱱ ᱡᱚᱱᱚᱢᱤᱧ ᱛᱟᱦᱮᱱᱟ, ᱩᱱ ᱫᱤᱱ ᱜᱤᱧ ᱩᱭᱦᱟᱹᱨ ᱠᱟᱛᱟᱭᱟ᱾ ᱩᱱᱤᱧ ᱞᱟᱹᱭ ᱞᱮᱫᱟ, "ᱜᱩᱨᱩ ᱵᱟᱵᱟ, ᱢᱤᱫ ᱫᱤᱱᱤᱧ ᱫᱟᱬᱟᱱ ᱠᱟᱱᱟ, ᱢᱤᱫ ᱜᱟᱹᱰᱤ ᱛᱮᱜᱮ ᱦᱤᱡᱩᱜ ᱠᱟᱱᱟ ᱚᱲᱟᱜ᱾ ᱟᱡ ᱫᱚ ᱰᱟᱦᱟᱨ ᱨᱮ ᱟᱬᱜᱚ ᱠᱮᱫ ᱛᱤᱧᱟᱭ, ᱟᱫᱚ ᱯᱟᱨᱚᱢ ᱦᱤᱡᱩᱜᱼᱟ ᱦᱟᱸᱜ ᱪᱟᱠᱩᱞᱤᱭᱟᱹ ᱥᱮᱫ᱾" ᱤᱱᱟᱹ 5-10 ᱢᱤᱱᱤᱴ ᱨᱮᱭᱟᱜ ᱰᱟᱦᱟᱨ ᱨᱮ ᱠᱩᱞᱤ ᱞᱮᱫᱮᱭᱟᱹᱧ, "ᱜᱩᱨᱩ ᱵᱟᱵᱟ, ᱟᱢ ᱢᱤᱫᱴᱮᱱ ᱚᱠᱠᱷᱚᱨᱮᱢ ᱚᱞ ᱩᱰᱩᱠ ᱟᱠᱟᱫ ᱫᱚ, ᱱᱚᱣᱟ ᱚᱠᱠᱷᱚᱨ ᱪᱤᱠᱤᱢ ᱩᱰᱩᱠ ᱟᱠᱟᱫ ᱫᱚ, ᱱᱚᱣᱟ ᱪᱤᱠᱤ ᱞᱮ ᱯᱟᱞᱴᱟᱣ ᱠᱮᱭᱟ ᱥᱮ ᱵᱟᱝᱟ? ᱡᱩᱫᱤ ᱡᱟᱦᱟᱸ ᱨᱮᱞᱮ ᱢᱚᱱᱮᱭᱟ ᱱᱚᱣᱟ ᱫᱚᱞᱮ ᱯᱟᱞᱴᱟᱣᱟ, ᱯᱟᱞᱴᱟᱣ ᱠᱮᱭᱟ ᱥᱮ, ᱚᱱᱟ ᱚᱫᱷᱤᱠᱟᱨᱮᱢ ᱮᱢᱟ ᱞᱮᱭᱟ ᱥᱮ ᱵᱟᱝᱟ?" ᱜᱩᱨᱩ ᱵᱟᱵᱟ ᱪᱮᱫ ᱮ ᱞᱟᱹᱭ ᱞᱮᱫᱟ? ᱯᱟᱪᱷᱮ ᱡᱟᱦᱟᱸᱭ ᱠᱷᱟᱱ ᱠᱚ ᱨᱟᱹᱜᱤ ᱠᱚᱜ ᱜᱮᱪᱚ, ᱪᱮᱫ ᱦᱚᱸ ᱵᱟᱢ ᱵᱟᱲᱟᱭᱟ, ᱤᱧᱟᱹᱜ ᱪᱮᱫ ᱤᱧ ᱚᱞ ᱟᱠᱟᱫᱟ, ᱪᱮᱫ ᱵᱟᱹᱧ ᱚᱞ ᱟᱠᱟᱫᱟ, ᱩᱱᱠᱩ ᱠᱩᱠᱞᱤᱢ ᱫᱚᱦᱚᱭᱮᱫᱟ᱾ ᱫᱟᱞ ᱨᱮ ᱫᱟᱞ ᱠᱤᱧᱟᱭ, ᱫᱮᱭᱟ ᱨᱮ ᱪᱟᱯᱚ ᱠᱤᱫᱤᱧᱟᱭ᱾ ᱞᱟᱹᱭᱫᱟ, "ᱵᱮᱴᱟ, ᱮᱠᱫᱚᱢ ᱯᱮ ᱯᱟᱞᱴᱟᱣᱟ, ᱞᱟᱹᱠᱛᱤ ᱦᱩᱭ ᱞᱮᱱᱠᱷᱟᱱ ᱡᱷᱚᱛᱚ ᱯᱮ ᱯᱟᱞᱴᱟᱣᱟ, ᱛᱚᱵᱮ ᱢᱤᱫᱴᱟᱝ ᱠᱟᱛᱷᱟ ᱩᱭᱦᱟᱹᱨ ᱠᱟᱹᱛᱤᱧ ᱢᱮ, ᱡᱮ ᱯᱟᱞᱴᱟᱣ ᱯᱳᱭᱞᱳ ᱨᱮ ᱚᱠᱟᱢ ᱯᱟᱞᱴᱟᱣ ᱞᱟᱹᱜᱤᱫ ᱚᱱᱟ ᱡᱚᱛᱚ ᱵᱷᱟᱜᱮ ᱴᱷᱤᱠ ᱮᱢ ᱵᱟᱰᱟᱭᱟ, ᱟᱫᱚ ᱯᱟᱞᱴᱟᱣ᱾" ᱟᱫᱚ ᱤᱧ ᱮᱦᱚᱵ ᱠᱮᱫᱟ ᱱᱟᱝ, ᱯᱟᱞᱴᱟᱣ ᱚᱫᱷᱤᱠᱟᱨᱤᱧ ᱧᱟᱢ ᱟᱠᱟᱫᱟ, ᱯᱟᱞᱴᱟᱣ ᱤᱧ ᱧᱟᱢ᱾ ᱢᱤᱫ ᱧᱤᱫᱟᱹ ᱢᱤᱫ ᱥᱤᱧ ᱢᱤᱫ ᱧᱤᱫᱟᱹᱧ ᱯᱟᱲᱦᱟᱣ ᱮᱱᱟ, ᱠᱷᱟᱹᱞᱤ ᱤᱱᱟᱹᱜᱤᱧ ᱯᱟᱲᱦᱟᱜ ᱠᱟᱱᱟ᱾ ᱚᱠᱟ ᱨᱮᱦᱚᱸ ᱢᱤᱫᱴᱮᱱ ᱵᱩᱡᱽ ᱜᱮ ᱵᱟᱹᱧ ᱧᱟᱢ ᱫᱟᱲᱮᱭᱟᱜ ᱠᱟᱱᱟ᱾ ᱢᱤᱫ ᱪᱟᱸᱫᱚ ᱯᱚᱨ ᱟᱨᱤᱧ ᱪᱟᱞᱟᱣ ᱟᱠᱟᱱᱟ ᱟᱡ ᱴᱷᱮᱱ᱾ ᱞᱟᱹᱭᱫᱟᱭ, "ᱤᱱᱟᱹ ᱵᱟᱨᱭᱟ ᱠᱟᱛᱷᱟᱢ ᱞᱟᱹᱭ ᱟᱹᱫᱤᱧ ᱫᱚ, ᱯᱟᱞᱴᱟᱣ ᱫᱚ ᱯᱟᱞᱴᱟᱣ ᱢᱮ, ᱛᱚᱵᱮ ᱫᱚᱢᱮ ᱚᱱᱟ ᱵᱷᱟᱜᱮ ᱴᱷᱤᱠ ᱵᱟᱰᱟᱭ ᱠᱟᱛᱮ ᱯᱟᱞᱴᱟᱣ᱾" ᱛᱮᱦᱮᱧ ᱟᱵᱚ ᱚᱱᱠᱟᱱᱟᱜ ᱜᱮᱵᱚᱱ, ᱚᱱᱟ ᱠᱟᱹᱢᱤ ᱨᱮᱜᱮ ᱵᱚᱱ ᱪᱷᱩᱴᱟᱹᱣ ᱠᱟᱱᱟ᱾ ᱦᱟᱯᱲᱟᱢ ᱠᱚᱣᱟᱜ ᱢᱟᱨᱮ ᱟᱹᱨᱤ ᱠᱚ ᱥᱟᱵ ᱥᱚᱡᱷᱮ ᱨᱮᱭᱟᱜ ᱠᱟᱛᱷᱟ ᱠᱟᱱ ᱛᱟᱵᱚᱣᱟ᱾ ᱦᱟᱯᱲᱟᱢ ᱠᱚ ᱟᱭᱢᱟ ᱟᱹᱨᱤ ᱠᱚ ᱫᱚᱦᱚ ᱦᱚᱴᱚ ᱠᱟᱫᱟ, ᱵᱟᱹᱭ ᱵᱟᱹᱭ ᱛᱮ ᱟᱫᱚᱜ ᱠᱟᱱᱟ᱾ ᱚᱠᱟ ᱫᱚ ᱟᱫᱚᱜ ᱠᱟᱱᱟ, ᱟᱵᱚ ᱵᱚ ᱵᱩᱡᱷᱟᱹᱣ ᱟᱫ ᱮᱫᱟ, ᱚᱠᱟ ᱫᱚ ᱟᱫᱚᱜ ᱠᱟᱱᱟ ᱫᱤᱠᱩ ᱠᱚᱣᱟᱜ ᱧᱮᱞ ᱠᱟᱛᱮ, ᱵᱟᱝ ᱵᱩᱡᱷᱟᱹᱣ ᱠᱟᱛᱮ ᱩᱱᱠᱩᱣᱟᱜ ᱵᱚ ᱟᱯᱱᱟᱨ ᱜᱚᱫ ᱮᱫᱟ᱾ ᱪᱷᱩᱴᱟᱹᱣ ᱠᱟᱱᱟ ᱵᱚ, ᱛᱤᱱᱟᱹᱜ ᱡᱮ ᱟᱵᱚ ᱵᱚ ᱥᱚᱝᱥᱠᱟᱨᱟ, ᱚᱱᱟ ᱟᱹᱨᱤ ᱠᱚ ᱟᱛᱮ ᱵᱚ ᱛᱟᱲᱟᱢᱟ, ᱚᱠᱚᱭᱟᱜ ᱟᱹᱨᱤ ᱠᱚᱫᱚ ᱴᱷᱤᱠᱟᱹ ᱥᱟᱺᱦᱤᱡ ᱫᱚ ᱵᱟᱵᱚ ᱵᱟᱰᱟᱭᱟ᱾ ᱱᱚᱣᱟ ᱟᱹᱰᱤ ᱡᱳᱨ ᱞᱟᱹᱠᱛᱤᱜ ᱠᱟᱱᱟ᱾ ᱤᱧ ᱫᱚ ᱦᱟᱸᱜ ᱵᱚᱨᱫᱷᱚᱢᱟᱱ ᱟᱨ ᱦᱩᱜᱽᱞᱤ ᱥᱮᱫ ᱫᱚ ᱫᱚᱢᱮ ᱯᱟᱹᱛᱭᱟᱹᱣ ᱫᱚ ᱵᱟᱹᱱᱩᱜ ᱛᱤᱧᱟ, ᱱᱚᱣᱟ ᱦᱚᱛᱮᱡ ᱛᱮᱜᱮ ᱨᱟᱹᱜᱤ ᱫᱚ ᱵᱟᱝ ᱠᱟᱱᱟ, ᱱᱚᱣᱟ ᱫᱚ ᱤᱛᱤᱦᱟᱥ ᱠᱟᱱᱟ᱾ ᱚᱱᱛᱮᱱ ᱦᱚᱲ ᱟᱹᱰᱤ ᱩᱛᱟᱹᱨ ᱱᱚᱛᱮ ᱠᱷᱚᱱ ᱠᱚ ᱪᱟᱞᱟᱣ ᱠᱟᱱᱟ, ᱦᱟᱱᱛᱮ ᱱᱟᱛᱮ ᱠᱚ᱾ ᱚᱸᱰᱮ ᱪᱟᱞᱟᱣ ᱠᱟᱛᱮ ᱩᱱᱤ ᱫᱚ ᱱᱚᱝᱠᱟ ᱠᱟᱛᱮ ᱫᱚ ᱵᱟᱭ ᱪᱟᱞᱟᱣ ᱠᱟᱱᱟ, ᱯᱟᱨᱜᱟᱱᱟ ᱠᱟᱛᱮ ᱦᱚᱸ ᱵᱟᱭ ᱪᱟᱞᱟᱣ ᱠᱟᱱᱟ᱾ ᱪᱟᱞᱟᱣ ᱠᱟᱱᱟ ᱢᱤᱫᱴᱮᱱ ᱠᱟᱹᱢᱤᱭᱟᱹ ᱞᱮᱠᱟᱛᱮ᱾ ᱠᱟᱹᱢᱤᱭᱟᱹ ᱞᱮᱠᱟᱛᱮ ᱪᱟᱞᱟᱣ ᱠᱟᱱ ᱠᱟᱱᱟᱭ, ᱫᱤᱠᱩ ᱚᱲᱟᱜ ᱨᱮᱜᱮ ᱠᱟᱹᱢᱤ ᱠᱟᱱᱟᱭ, ᱫᱤᱠᱩ ᱚᱲᱟᱜ ᱨᱟᱭᱨᱤᱛ ᱡᱚᱛᱚᱭ ᱧᱮᱞ ᱮᱫᱟ᱾ ᱩᱱᱤ ᱡᱟᱜᱮ ᱧᱮᱞ ᱠᱮᱫᱟ, ᱟᱭᱟᱜ ᱛᱤᱱᱟᱹᱜ ᱩᱭᱦᱟᱹᱨ ᱮᱫᱟ, ᱵᱟᱹᱜᱤ ᱟᱹᱜᱩ ᱠᱟᱫᱟ, ᱥᱚᱸᱜᱮ ᱛᱮ ᱟᱹᱜᱩ ᱠᱟᱫᱟ, ᱚᱱᱟ ᱠᱚ ᱵᱟᱹᱭᱥᱟᱹᱣ ᱠᱮᱫᱟ ᱟᱛᱳ ᱨᱮ᱾ ᱟᱨ ᱛᱤᱱᱟᱹᱜ ᱜᱟᱱ ᱫᱤᱠᱩᱣᱟᱜ ᱵᱷᱟᱜᱮ ᱧᱮᱞ ᱮᱫᱟ, ᱚᱱᱟ ᱠᱚᱭ ᱵᱟᱹᱭᱥᱟᱹᱣ ᱠᱮᱫᱟ᱾ ᱚᱠᱟ ᱠᱚ ᱢᱮᱛᱟᱜ ᱠᱟᱱᱟ ᱥᱚᱞᱚᱝ ᱞᱚᱴᱚᱢ ᱟᱠᱟᱱᱟ᱾ ᱟᱫᱚ ᱩᱱᱠᱩ ᱫᱳᱥ ᱠᱟᱛᱮ ᱫᱚ ᱵᱟᱝ ᱠᱟᱱᱟ, ᱩᱱᱤᱭᱟᱜ ᱦᱚᱸ ᱚᱵᱚᱥᱛᱷᱟ ᱧᱮᱞ ᱦᱩᱭᱩᱜ ᱛᱟᱢᱟ᱾ ᱚᱱᱟᱨᱮ ᱩᱱᱤ ᱟᱞᱚᱭ ᱢᱚᱱᱮ ᱢᱟ, ᱤᱧ ᱜᱮ ᱡᱷᱚᱛᱚᱧ ᱵᱟᱰᱟᱭᱟ᱾ ᱛᱮᱦᱮᱧ ᱫᱚ ᱚᱱᱟ ᱵᱚ ᱢᱚᱱᱮ ᱜᱚᱫ ᱮᱫᱟ᱾ ᱟᱵᱚ ᱜᱮ ᱡᱷᱚᱛᱚ ᱵᱚ ᱵᱟᱰᱟᱭᱟ, ᱱᱚᱣᱟ ᱠᱟᱛᱷᱟ ᱫᱚ ᱵᱟᱝ ᱠᱟᱱᱟ᱾ ᱡᱷᱚᱛᱚ ᱜᱮ ᱵᱚᱦᱚᱜ ᱫᱚ ᱛᱤᱨᱩᱵ ᱧᱚᱜ ᱠᱟᱛᱮ, ᱟᱨ ᱤᱧ ᱚᱠᱟᱧ ᱞᱟᱹᱭᱟ ᱫᱟ, ᱤᱧ ᱦᱚᱸ ᱵᱟᱹᱧ ᱵᱟᱰᱟᱭᱟ ᱱᱟᱝ, ᱤᱧ ᱫᱚ ᱚᱠᱚᱭ ᱴᱷᱮᱱ ᱠᱷᱚᱱ ᱢᱤᱫ ᱵᱟᱨ ᱠᱟᱛᱷᱟᱧ ᱟᱸᱡᱚᱢ ᱠᱮᱫᱟ᱾ ᱪᱟᱞᱟᱣ ᱠᱟᱹᱱᱟᱹᱧ ᱟᱛᱳ ᱚᱲᱟᱜ ᱨᱮ, ᱚᱠᱚᱭ ᱩᱱᱤ ᱢᱟᱹᱡᱷᱤ ᱥᱟᱶ ᱨᱚᱲ ᱦᱚᱸ ᱵᱟᱠᱚ ᱨᱚᱲᱟ᱾ ᱡᱮ ᱨᱚᱲ ᱜᱮ ᱵᱟᱭ ᱜᱟᱱᱟ, ᱩᱱᱤ ᱴᱷᱮᱱᱮᱢ ᱪᱟᱞᱟᱜ ᱠᱟᱱᱟ, ᱪᱮᱫ ᱮ ᱪᱤᱠᱟᱹᱭᱟ? ᱩᱱᱤ ᱦᱚᱸᱧ ᱠᱩᱞᱤ ᱠᱟᱫᱮᱭᱟ, ᱦᱚᱞᱟ ᱢᱟᱦᱫᱮᱨ ᱟᱯᱮᱭᱟᱜ ᱤᱭᱟᱹ ᱨᱮᱭᱟᱜ ᱱᱚᱰᱮ ᱠᱷᱟᱹᱯᱟᱹᱨᱤ ᱨᱮᱭᱟᱜ ᱦᱚᱸᱧ ᱟᱸᱡᱚᱢ ᱠᱮᱫᱟ ᱱᱚᱰᱮ, ᱱᱚᱣᱟ ᱡᱟᱦᱮᱨ ᱨᱮᱭᱟᱜ ᱠᱷᱟᱹᱯᱟᱹᱨᱤ᱾ ᱚᱠᱟ ᱨᱮᱭᱟᱜ ᱠᱷᱟᱹᱯᱟᱹᱨᱤ ᱚᱠᱟ ᱥᱮᱫ ᱠᱚ ᱟᱹᱜᱩᱭᱮᱫᱟ, ᱚᱱᱟ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱛᱚ ᱱᱚᱜᱼᱚᱭ ᱡᱮ ᱵᱟᱹᱧ ᱵᱩᱡᱽ ᱮᱫᱟ, ᱤᱧ ᱦᱚᱸᱛᱚᱧ ᱫᱟᱸᱫᱟ ᱪᱟᱵᱟᱜ ᱠᱟᱱᱟ᱾ ᱤᱧ ᱨᱮᱱ ᱦᱚᱯᱚᱱ ᱫᱚᱠᱚ ᱥᱚᱡᱷᱮ ᱞᱟᱹᱜᱤᱫ, ᱟᱨ ᱴᱷᱤᱠ ᱢᱚᱛᱚ ᱤᱧ ᱦᱚᱸ ᱵᱟᱹᱧ ᱵᱟᱲᱟᱭ ᱠᱷᱟᱱ ᱪᱮᱫ ᱞᱮᱠᱟᱛᱤᱧ ᱥᱚᱡᱷᱮ ᱦᱚᱪᱚ ᱠᱚᱣᱟ? ᱚᱱᱟ ᱢᱮᱱᱮᱛ ᱫᱚ ᱱᱚᱝᱠᱟ ᱫᱚ ᱵᱟᱝ ᱠᱟᱱᱟ᱾ ᱢᱟᱹᱡᱷᱤ ᱠᱚ ᱥᱟᱶ ᱜᱟᱞᱢᱟᱨᱟᱣ ᱨᱮᱭᱟᱜ ᱠᱟᱛᱷᱟ, ᱚᱠᱟ ᱵᱷᱟᱜᱮ ᱠᱚ ᱵᱩᱡᱷᱟᱹᱣ ᱨᱮᱭᱟᱜ ᱠᱟᱛᱷᱟ, ᱚᱱᱟ ᱵᱟᱵᱚ ᱵᱩᱡᱷᱟᱹᱣ ᱞᱮᱠᱷᱟᱱ ᱢᱟᱹᱡᱷᱤ ᱟᱹᱨᱤ ᱛᱮᱵᱚ ᱛᱟᱲᱟᱢᱟ, ᱞᱟᱹᱭ ᱜᱮ ᱜᱟᱱᱚᱜᱼᱟ, ᱛᱟᱲᱟᱢ ᱫᱚ ᱵᱟᱝ ᱜᱟᱱᱚᱜᱼᱟ, ᱞᱟᱹᱭ ᱫᱚ ᱜᱟᱱᱚᱜᱼᱟ᱾ ᱟᱨ ᱛᱮᱦᱮᱧ ᱫᱚᱠᱚ ᱞᱟᱹᱭᱟ ᱠᱤ, ᱟᱞᱮ ᱫᱚ ᱡᱚᱛᱚ ᱢᱟᱹᱡᱷᱤ ᱟᱹᱨᱤ ᱛᱮᱜᱮ ᱞᱮ ᱛᱟᱲᱟᱢᱟ᱾ ᱟᱨ ᱢᱟᱹᱡᱷᱤ ᱟᱹᱨᱤ ᱫᱚ ᱚᱠᱟ ᱞᱮᱠᱟᱱᱟ? ᱟᱹᱰᱤ ᱡᱳᱨ ᱢᱟᱹᱡᱷᱤ ᱠᱚ ᱟᱯᱱᱟᱨ ᱨᱮᱱ ᱥᱮᱫᱟᱭ ᱨᱮᱱ ᱫᱚ ᱫᱚᱢᱮ ᱟᱹᱠᱤᱞᱟᱱ ᱦᱚᱲ ᱠᱚ ᱛᱟᱦᱮᱸ ᱠᱟᱱ ᱜᱮ ᱵᱩᱡᱷᱟᱹᱣᱟ᱾ ᱩᱱᱠᱩ ᱫᱚ ᱟᱹᱰᱤ ᱠᱟᱛᱷᱟ ᱫᱚ ᱱᱤᱱᱤ ᱵᱟᱵᱟ ᱞᱮᱠᱟᱜᱮ, ᱤᱱᱟᱹ ᱢᱤᱫ ᱠᱟᱛᱷᱟ ᱞᱟᱹᱭ ᱠᱟᱣᱫᱮᱭᱟ ᱡᱤᱵᱚᱱ ᱨᱮ, ᱡᱟᱦᱟᱱᱟᱜ ᱜᱮᱯᱮ ᱠᱟᱹᱢᱤ, ᱡᱟᱦᱟᱱᱟᱜ ᱜᱮᱢ ᱵᱟᱲᱟᱭ ᱠᱷᱟᱱ, ᱱᱚᱣᱟ ᱵᱷᱟᱜᱮ ᱞᱟᱹᱜᱤᱫ ᱠᱷᱟᱱ, ᱚᱱᱟ ᱠᱟᱹᱢᱤ ᱵᱷᱟᱜᱮ ᱠᱚᱨ ᱪᱮᱫ ᱞᱮᱢ ᱯᱳᱭᱞᱳ, ᱠᱟᱹᱢᱤ ᱴᱷᱤᱠ ᱥᱩᱥᱟᱹᱨᱚᱜ ᱛᱟᱢᱟ᱾ ᱟᱹᱣᱨᱤ ᱪᱮᱫ ᱨᱮᱜᱮ ᱵᱷᱟᱜᱮ ᱠᱚ ᱨᱚᱲ ᱵᱷᱟᱜᱮ ᱵᱟᱢ ᱜᱟᱱᱟ, ᱞᱟᱜ ᱵᱟᱢ ᱜᱟᱱᱟ, ᱨᱚᱜ ᱵᱟᱢ ᱜᱟᱱᱟ, ᱟᱨᱮᱢ ᱢᱮᱛᱟᱭ ᱠᱟᱱᱟ, "ᱤᱧ ᱜᱮ ᱟᱲᱟᱨᱤᱧ ᱡᱩᱛᱟ᱾" ᱟᱲᱟᱨ ᱫᱚ ᱵᱟᱢ ᱡᱩᱛᱟ ᱵᱟᱹᱵᱩ, ᱚᱱᱟ ᱠᱟᱴ ᱜᱮᱢ ᱢᱟᱜ ᱪᱟᱵᱟᱭᱟ᱾ ᱚᱱᱟ ᱠᱟᱛᱷᱟ ᱛᱮᱦᱮᱧ ᱟᱵᱚ ᱩᱭᱦᱟᱹᱨ ᱦᱩᱭᱩᱜ ᱛᱟᱵᱚᱱᱟ᱾ ᱟᱵᱚ ᱚᱠᱟ ᱠᱟᱹᱢᱤ ᱠᱚ ᱪᱟᱞᱟᱜ ᱠᱟᱱ ᱫᱚ, ᱚᱱᱟᱨᱮ ᱫᱚᱢᱮ ᱵᱷᱟᱜᱮ ᱴᱷᱤᱠ ᱵᱟᱵᱚ ᱵᱟᱲᱟᱭ ᱛᱮᱜᱮ ᱯᱳᱭᱞᱳ ᱯᱚᱨ ᱞᱮ ᱞᱟᱹᱭ ᱠᱟᱫᱟ, ᱢᱟᱹᱡᱷᱤ ᱟᱹᱨᱤ ᱠᱚᱫᱚ ᱛᱟᱲᱟᱢᱟ ᱡᱚᱛᱚ ᱜᱮ᱾ ᱢᱮᱱᱮᱛ ᱫᱚ ᱛᱟᱦᱞᱮ ᱤᱱᱟᱹ ᱱᱮᱠᱥᱴ ᱯᱚᱭᱮᱱᱴ ᱜᱮ ᱩᱫᱩᱜ ᱟᱠᱟᱫᱟᱭ ᱱᱟ᱾ ᱟᱵᱚ ᱴᱨᱮᱱᱤᱝ ᱯᱨᱳᱜᱨᱟᱢ ᱠᱚ ᱦᱟᱛᱟᱣᱟ, ᱟᱨ ᱚᱠᱟᱨᱮ ᱡᱚᱜᱚ ᱯᱟᱨᱜᱟᱱᱟ ᱦᱚᱸ ᱤᱱᱟᱹ ᱠᱟᱛᱷᱟ ᱜᱮ ᱞᱟᱹᱭ ᱠᱮᱫᱟᱭ᱾ ᱴᱨᱮᱱᱤᱝ ᱨᱮᱭᱟᱜ ᱱᱤᱦᱟᱹᱛ ᱫᱚᱨᱠᱟᱨᱚᱜ ᱠᱟᱱᱟ ᱟᱵᱚᱣᱟᱜ᱾ ᱟᱨ ᱟᱵᱚ ᱡᱚᱠᱷᱚᱱ ᱵᱚ ᱴᱨᱮᱱᱤᱝ ᱵᱚ ᱦᱟᱛᱟᱣᱟ, ᱚᱠᱚᱭ ᱴᱷᱮᱱ ᱯᱮ ᱦᱟᱛᱟᱣᱟ, ᱟᱞᱚᱯᱮ ᱢᱚᱱᱮᱭᱟ ᱩᱱᱤ ᱫᱚ ᱟᱛᱳ ᱨᱤᱱᱤᱡ ᱢᱤᱫᱴᱮᱱ ᱢᱩᱞᱤᱭᱟᱹ ᱠᱟᱱᱟᱭ᱾ ᱢᱟᱹᱡᱷᱤ ᱫᱚ ᱢᱟᱹᱡᱷᱤ ᱠᱟᱱ ᱨᱮᱦᱚᱸ ᱪᱮᱫ ᱩᱱᱤ ᱴᱷᱮᱱ ᱫᱚᱢ ᱟᱸᱡᱚᱢᱟ? ᱚᱱᱠᱟ ᱫᱚ ᱵᱟᱝ, ᱤᱱᱟᱹ ᱠᱟᱹᱢᱤ ᱨᱮᱫᱚ ᱩᱱᱤ ᱛᱟᱢ ᱫᱚ ᱜᱩᱨᱩ ᱠᱟᱱ ᱛᱟᱢᱟᱭ᱾ ᱤᱱᱟᱹ ᱜᱩᱨᱩ ᱞᱮᱠᱟ ᱡᱩᱫᱤ ᱵᱟᱯᱮ ᱢᱟᱱᱟᱣ ᱵᱟᱛᱟᱣ ᱠᱚ ᱛᱤᱧᱟ, ᱩᱱᱠᱩ ᱜᱩᱨᱩ, ᱩᱱᱠᱩ ᱫᱚ ᱟᱥᱚᱞ ᱜᱩᱨᱩ ᱟᱵᱚᱨᱮᱱ, ᱟᱵᱚ ᱫᱚ ᱵᱟᱝ ᱠᱟᱱᱟ ᱵᱚ᱾ ᱟᱵᱚ ᱫᱚᱵᱚ ᱪᱮᱫ ᱠᱟᱣᱱᱟ, ᱪᱮᱫ ᱠᱟᱛᱮ ᱠᱟᱹᱡ ᱠᱟᱹᱡ ᱵᱚ ᱵᱩᱡᱽ ᱛᱤᱭᱳᱜ ᱟᱠᱟᱫᱟ᱾ ᱟᱫᱚ ᱚᱱᱟ ᱠᱷᱚᱱ ᱵᱚ ᱵᱟᱲᱦᱟᱣ ᱤᱫᱤ ᱞᱟᱹᱜᱤᱫ ᱪᱚ, ᱚᱱᱟ ᱠᱷᱚᱱ ᱵᱚ ᱠᱚᱢ ᱞᱟᱹᱜᱤᱫ ᱪᱚ, ᱚᱱᱟ ᱦᱚᱸ ᱴᱷᱤᱠ ᱥᱟᱺᱦᱤᱡ ᱫᱚ ᱵᱟᱝ ᱵᱩᱡᱷᱟᱹᱜ ᱠᱟᱱ ᱫᱚ᱾ ᱛᱮᱦᱮᱧ ᱪᱮᱫᱟᱜ ᱠᱷᱟᱹᱯᱟᱹᱨᱤ, ᱱᱩᱱ ᱢᱟᱨᱟᱝ ᱠᱷᱟᱹᱯᱟᱹᱨᱤ ᱨᱮᱭᱟᱜ ᱠᱟᱛᱷᱟ ᱯᱮ ᱞᱟᱹᱭ ᱠᱮᱫᱟ ᱪᱮᱫᱟᱜ? ᱛᱮᱦᱮᱧ ᱫᱚ ᱯᱟᱨᱜᱟᱱᱟ ᱵᱟᱵᱟ ᱦᱚᱸ ᱨᱟᱠᱟᱵ ᱟᱠᱟᱱᱟ ᱱᱟᱝ, ᱵᱟᱫᱚᱞ ᱵᱟᱹᱵᱩ ᱪᱮᱛᱟᱱ ᱨᱮ ᱟᱹᱰᱤ ᱢᱟᱨᱟᱝ ᱵᱤᱪᱟᱹᱨ ᱨᱮᱭᱟᱜ ᱠᱟᱛᱷᱟ ᱵᱚ ᱨᱟᱠᱟᱵ ᱠᱮᱫᱟ᱾ ᱩᱱᱤ ᱵᱤᱪᱟᱹᱨ ᱠᱮᱫᱟᱭ ᱱᱟ ᱮᱠᱫᱚᱢ ᱢᱟᱹᱡᱷᱤ ᱯᱟᱨᱜᱟᱱᱟ, ᱡᱮᱞᱟ ᱯᱟᱨᱜᱟᱱᱟᱭ ᱟᱹᱪᱩᱨ ᱠᱟᱱᱟ, ᱦᱟᱱᱠᱩ ᱡᱮᱞᱟ ᱟᱨ ᱪᱮᱛᱟᱱ ᱠᱚ ᱟᱛᱮ ᱮᱠᱞᱟ ᱛᱮᱜᱮ ᱱᱚᱴᱤ ᱡᱮᱞᱟᱭ ᱫᱚᱦᱚ ᱠᱮᱫ ᱠᱚᱣᱟ᱾ ᱪᱤᱞᱮ ᱵᱟᱹᱵᱩ, ᱢᱟ ᱞᱟᱹᱭ ᱯᱮ, ᱟᱯᱮ ᱡᱚᱛᱚ ᱠᱚᱯᱮ ᱞᱟᱹᱭ ᱫᱟ ᱚᱱᱟ ᱵᱤᱪᱟᱹᱨ ᱫᱚ ᱵᱟᱝ ᱜᱟᱱ ᱟᱠᱟᱱᱟ᱾ ᱪᱮᱫᱟᱜ? ᱚᱠᱚᱭ ᱠᱚ ᱛᱮᱭᱟᱨ ᱟᱠᱟᱫᱮᱭᱟ ᱩᱱᱠᱩ ᱟᱛᱮ ᱜᱮ ᱵᱤᱪᱟᱹᱨ ᱦᱩᱭᱩᱜᱼᱟ᱾ ᱢᱮᱱᱠᱷᱟᱱ ᱟᱡ ᱫᱚ ᱚᱱᱟᱜᱮ ᱵᱟᱰᱟᱭ ᱫᱚᱨᱠᱟᱨ᱾ ᱤᱧ ᱫᱚ ᱯᱟᱣᱟᱨ ᱤᱧ ᱧᱟᱢ ᱟᱠᱟᱫᱟ, ᱤᱧ ᱪᱮᱫ ᱞᱮᱠᱟᱧ ᱰᱤᱥᱤᱥᱚᱱ ᱤᱧ ᱦᱟᱛᱟᱣᱟ, ᱚᱱᱟᱜᱮ ᱴᱷᱤᱠᱟ᱾ ᱟᱫᱚ ᱩᱱᱤ ᱫᱚ ᱴᱷᱤᱠᱮ ᱠᱟᱹᱢᱤ ᱠᱟᱫᱟ ᱟᱡ ᱢᱚᱱᱮ ᱠᱟᱛᱮ ᱫᱚ, ᱟᱨ ᱵᱟᱠᱷᱟᱱ ᱵᱩᱡᱷᱟᱹᱣ ᱠᱟᱛᱮ ᱠᱟᱹᱢᱤ ᱠᱟᱫ ᱠᱷᱟᱱ ᱚᱱᱟ ᱢᱟ ᱵᱟᱹᱲᱤᱡ ᱜᱮ᱾ ᱛᱚᱵᱮ ᱡᱷᱚᱛᱚ ᱜᱮ ᱯᱟᱪᱷᱮ ᱵᱩᱡᱷᱟᱹᱣ ᱠᱟᱛᱮ ᱫᱚ ᱱᱚᱝᱠᱟ ᱫᱚ ᱵᱟᱠᱚ ᱠᱟᱹᱢᱤᱭᱟ᱾ ᱤᱱᱤ ᱠᱚ ᱦᱚᱭᱛᱳ ᱵᱩᱡᱷᱟᱹᱣ ᱠᱟᱛᱮ ᱠᱟᱹᱢᱤ ᱠᱟᱫ ᱨᱮᱦᱚᱸ, ᱟᱨᱚ ᱠᱚ ᱠᱟᱹᱢᱤ ᱠᱟᱱ ᱛᱟᱠᱚᱣᱟ, ᱡᱚᱛᱚ ᱵᱩᱡᱷᱟᱹᱣ ᱠᱟᱛᱮ ᱫᱚ ᱵᱟᱝᱟ, ᱟᱠᱚ ᱫᱚ ᱤᱱᱟᱹᱜ ᱜᱮᱠᱚ ᱵᱟᱰᱟᱭᱟ᱾ ᱤᱱᱟᱹᱜ ᱜᱮᱠᱚ ᱵᱟᱰᱟᱭ ᱠᱷᱟᱱ, ᱱᱚᱜᱼᱚᱭ ᱴᱨᱮᱱᱤᱝ ᱨᱮᱭᱟᱜ ᱠᱟᱛᱷᱟ ᱚᱠᱟ ᱯᱮ ᱞᱟᱹᱭ ᱠᱮᱫ ᱫᱚ, ᱴᱨᱮᱱᱤᱝ ᱫᱚ ᱫᱚᱢᱮ ᱜᱮ ᱫᱚᱨᱠᱟᱨ ᱛᱟᱵᱚ᱾ ᱟᱨ ᱡᱚᱠᱷᱚᱱ ᱴᱨᱮᱱᱤᱝ ᱵᱚ ᱦᱟᱛᱟᱣᱟ, ᱚᱠᱚᱭ ᱢᱟᱹᱡᱷᱤ ᱨᱚᱲ ᱮᱫᱟᱭ, ᱪᱮᱫᱟᱜ ᱮ ᱨᱚᱲ ᱮᱫᱟ ᱟᱨ ᱪᱮᱫ ᱮ ᱨᱚᱲ ᱮᱫᱟ, ᱚᱱᱟ ᱠᱚ ᱵᱷᱟᱜᱮ ᱴᱷᱤᱠ ᱵᱩᱡᱷᱟᱹᱣ ᱠᱟᱛᱮ, ᱚᱱᱟ ᱫᱚ ᱡᱚᱠᱷᱚᱱ ᱩᱰᱩᱠᱚᱜᱼᱟ, ᱱᱚᱣᱟ ᱦᱚᱸ ᱛᱟᱢ ᱠᱟᱛᱷᱟ, ᱱᱚᱣᱟ ᱠᱚᱢᱟ ᱡᱚᱛᱚᱧ ᱵᱟᱰᱟᱭ ᱜᱮ, ᱢᱤᱫ ᱵᱟᱨ ᱫᱚ ᱱᱚᱣᱟ ᱠᱟᱛᱷᱟ ᱟᱸᱡᱚᱢ ᱢᱟ᱾ ᱟᱯᱮ ᱴᱨᱮᱱᱤᱝ ᱦᱟᱛᱟᱣ ᱯᱮ ᱪᱟᱞᱟᱣ ᱟᱠᱟᱱᱟ᱾ ᱩᱱᱤ ᱢᱟᱹᱡᱷᱤ ᱯᱮ ᱟᱹᱜᱩ ᱠᱮᱫᱮᱭᱟ, ᱩᱱᱤ ᱢᱟ ᱡᱷᱚᱛᱚ ᱱᱚᱣᱟ ᱵᱟᱲᱟᱭ ᱠᱟᱛᱷᱟᱭ ᱞᱟᱹᱭ ᱠᱮᱫ᱾ ᱦᱩᱭᱩᱜᱼᱟ, ᱟᱢ ᱴᱷᱮᱱ ᱫᱚᱢ ᱵᱟᱰᱟᱭᱟ, ᱢᱮᱱᱠᱷᱟᱱ ᱟᱹᱰᱤ ᱦᱚᱯᱚᱱ ᱴᱷᱮᱱ ᱜᱮ ᱵᱟᱵᱚ ᱵᱟᱰᱟᱭᱟ᱾ ᱛᱚ ᱡᱚᱛᱚ ᱦᱚᱲᱟᱜ ᱩᱭᱦᱟᱹᱨ ᱠᱟᱛᱮ ᱱᱚᱣᱟ ᱠᱚᱢᱮᱱᱴ ᱠᱚᱦᱚᱸ ᱵᱟᱝ ᱮᱢᱚᱜ ᱜᱟᱱᱚᱜᱼᱟ᱾ ᱢᱟᱥᱴᱟᱨ ᱫᱚ ᱢᱟᱥᱴᱟᱨ ᱠᱟᱱ ᱜᱮᱭᱟ᱾ ᱛᱮᱦᱮᱧ ᱱᱩᱠᱩ ᱢᱟᱥᱴᱟᱨ ᱦᱚᱸ ᱛᱮᱦᱮᱧ ᱫᱚ ᱵᱟᱝ ᱟᱨ ᱧᱮᱞ ᱟᱫ ᱮᱫ ᱠᱚᱣᱟ᱾ ᱛᱮᱦᱮᱧ ᱛᱤᱱᱟᱹᱜ ᱠᱚ ᱜᱚᱨᱚᱵᱮᱫ ᱫᱚ ᱢᱟᱹᱡᱷᱤ ᱟᱹᱨᱤ ᱨᱮᱭᱟᱜ, ᱟᱵᱚᱣᱟᱜ ᱥᱟᱶᱛᱟ ᱥᱚᱢᱟᱡᱽ ᱨᱮᱭᱟᱜ, ᱥᱟᱶᱛᱟ ᱨᱮᱭᱟᱜ, ᱟᱹᱨᱤᱪᱟᱹᱞᱤ ᱨᱮᱭᱟᱜ, ᱞᱟᱭᱼᱞᱟᱠᱪᱟᱨ ᱨᱮᱭᱟᱜ, ᱮᱱᱮᱡ ᱥᱮᱨᱮᱧ ᱨᱮᱭᱟᱜ, ᱫᱷᱚᱨᱚᱢ ᱠᱚᱨᱚᱢ ᱨᱮᱭᱟᱜ, ᱚᱞᱚᱜ ᱯᱟᱲᱦᱟᱣ ᱵᱟᱫ ᱛᱮ ᱛᱤᱱᱟᱹᱜ ᱠᱚ ᱜᱚᱨᱚᱵᱮᱫ ᱫᱚ ᱫᱷᱟᱹᱨᱛᱤ ᱨᱮ ᱟᱵᱚ ᱡᱚᱛᱚ ᱠᱷᱚᱱ ᱜᱚᱨᱚᱵᱟᱱ ᱡᱟᱹᱛᱤ ᱩᱫᱩᱜᱚᱜ ᱠᱟᱱ ᱨᱮᱦᱚᱸ, ᱚᱠᱚᱭ ᱨᱮ ᱥᱮᱬᱟ ᱪᱮᱫ ᱟᱫ ᱢᱮᱭᱟ? ᱪᱮᱫ ᱟᱫ ᱢᱮᱭᱟ? ᱦᱟᱹᱱᱤ ᱦᱟᱯᱲᱟᱢᱤᱡ ᱜᱮ ᱚᱠᱚᱭ ᱟᱹᱰᱤ ᱫᱤᱱ ᱛᱤᱥ ᱥᱮᱫᱟᱭ ᱫᱚ ᱚᱞᱚᱜ ᱠᱚ ᱵᱟᱲᱟᱭ ᱛᱟᱦᱮᱸ ᱠᱟᱱ, ᱚᱱᱟ ᱦᱚᱸᱵᱚ ᱵᱟᱰᱟᱭᱟ᱾ ᱢᱮᱱᱠᱷᱟᱱ ᱛᱟᱭᱱᱚᱢ ᱛᱮ ᱟᱹᱰᱤ ᱥᱮᱨᱢᱟ ᱜᱮ, 3000 ᱜᱟᱱ ᱥᱮᱨᱢᱟ ᱚᱞᱚᱜ ᱠᱷᱚᱱ ᱠᱚ ᱪᱷᱩᱰᱟᱹᱨ ᱠᱮᱫ ᱠᱚᱣᱟ᱾ ᱚᱞᱚᱜ ᱠᱷᱚᱱ ᱠᱚ ᱪᱷᱩᱰᱟᱹᱨ ᱠᱟᱛᱮ ᱨᱮᱦᱚᱸ ᱱᱩᱠᱩ ᱱᱚᱜᱼᱚᱭ ᱡᱮ ᱥᱟᱶᱛᱟ ᱨᱮᱭᱟᱜ ᱚᱞᱚᱜ ᱵᱟᱫ ᱛᱮ, ᱚᱞᱚᱜ ᱠᱷᱚᱱ ᱠᱚ ᱪᱷᱩᱰᱟᱹᱨ ᱟᱠᱟᱫ ᱠᱚᱣᱟ, ᱚᱞᱚᱜ ᱵᱟᱫ ᱛᱮ ᱥᱟᱶᱛᱟ ᱨᱮᱭᱟᱜ ᱥᱟᱱᱟᱢᱟᱜ ᱠᱚ ᱫᱚᱦᱚ ᱟᱠᱟᱫ ᱠᱚᱣᱟ ᱟᱵᱚ ᱞᱟᱹᱜᱤᱫ, ᱩᱱᱠᱩ ᱫᱚ ᱠᱚᱢ ᱦᱟᱯᱲᱟᱜ ᱦᱚᱲ ᱫᱚ ᱵᱟᱝ ᱠᱟᱱᱟ᱾ ᱚᱱᱟ ᱫᱚᱦᱚ ᱟᱹᱜᱩ ᱨᱮ ᱛᱤᱱᱟᱹᱜ ᱜᱟᱱ ᱮᱴᱠᱮᱴᱚᱬᱮ ᱠᱚ ᱧᱟᱢ ᱟᱠᱟᱫᱟ, ᱛᱤᱱᱟᱹᱜ ᱜᱟᱱ ᱚᱯᱚᱦᱮᱲ ᱠᱚ ᱧᱟᱢ ᱟᱠᱟᱫᱟ, ᱛᱤᱱᱟᱹᱜ ᱠᱷᱟᱹᱯᱟᱹᱨᱤ ᱠᱚ ᱠᱷᱟᱹᱯᱟᱹᱨᱤ ᱟᱠᱟᱫᱟ, ᱡᱚᱛᱚ ᱠᱚ ᱯᱟᱨᱚᱢ ᱟᱹᱜᱩ ᱟᱠᱟᱫᱟ᱾ ᱟᱨ ᱛᱮᱦᱮᱧ ᱱᱟᱥᱮᱱᱟᱜ ᱦᱚᱸ ᱵᱟᱠᱚ ᱥᱟᱢᱵᱲᱟᱣ ᱫᱟᱲᱮᱭᱟᱜ ᱠᱟᱱᱟ ᱟᱵᱚᱣᱟᱜ, ᱩᱱᱠᱩᱣᱟᱜ ᱧᱮᱞᱛᱮ ᱚᱱᱛᱮ ᱜᱮᱵᱚ ᱫᱟᱹᱲ ᱤᱫᱤᱭᱮᱫᱟ᱾ ᱦᱟᱯᱲᱟᱢ ᱠᱚ ᱡᱚᱠᱷᱚᱱ ᱠᱚ ᱟᱠᱚᱣᱟᱱ ᱡᱩᱜᱽ ᱨᱮ, ᱮᱱᱟᱝ ᱜᱮ ᱥᱚᱛᱤᱫᱟᱦᱚ ᱨᱮᱭᱟᱜ ᱠᱟᱛᱷᱟ ᱯᱮ ᱞᱟᱹᱭ ᱠᱮᱫᱟ, ᱠᱩᱲᱤ ᱜᱤᱫᱽᱨᱟᱹ ᱠᱚ ᱜᱚᱡ ᱮᱫ ᱠᱚᱣᱟ ᱫᱤᱠᱩ ᱫᱚ, ᱟᱵᱚᱨᱮᱱ ᱦᱟᱯᱲᱟᱢ ᱠᱚ ᱡᱚᱢᱟᱜ ᱵᱟᱵᱚ ᱧᱟᱢ ᱟᱨ ᱵᱟᱵᱚ ᱧᱟᱢ, ᱟᱵᱚ ᱫᱚ ᱠᱩᱲᱤ ᱜᱤᱫᱽᱨᱟᱹ ᱪᱮᱫ ᱞᱮᱠᱟ ᱠᱟᱛᱮ ᱟᱹᱨᱤ ᱵᱚ ᱫᱚᱦᱚ ᱠᱟᱫᱟ, ᱚᱱᱟ ᱟᱹᱨᱤ ᱛᱮᱜᱮ ᱵᱚ ᱫᱚᱦᱚ ᱠᱚᱣᱟ᱾ ᱩᱱᱠᱩ ᱞᱟᱹᱜᱤᱫ ᱥᱚᱢᱟᱡᱽ ᱨᱮ ᱛᱟᱦᱮᱱ ᱨᱮᱭᱟᱜ ᱫᱚᱨᱠᱟᱨ ᱠᱷᱟᱱ ᱫᱚᱥᱨᱟ ᱵᱟᱯᱞᱟ ᱨᱮᱭᱟᱜ ᱢᱟᱹᱱᱢᱤ ᱞᱮᱠᱟ ᱛᱟᱦᱮᱸ ᱨᱮᱭᱟᱜ ᱫᱟᱲᱮ ᱵᱚ ᱮᱢᱟ ᱠᱚᱣᱟ ᱱᱩᱠᱩ ᱟᱵᱚᱨᱮᱱ ᱦᱟᱯᱲᱟᱢ ᱠᱚ ᱞᱟᱹᱭ ᱟᱹᱜᱩ᱾ ᱩᱱᱟᱹᱜ ᱧᱮᱞ ᱥᱟᱢᱟᱝ ᱨᱮ ᱧᱮᱞ ᱠᱟᱛᱮ ᱛᱮᱦᱮᱧ ᱫᱚ ᱱᱚᱝᱠᱟ ᱟᱠᱟᱱᱟ ᱵᱚ, ᱩᱱᱠᱩᱣᱟᱜ ᱱᱟᱥᱮᱱᱟᱜ ᱧᱮᱞ ᱠᱟᱛᱮ ᱩᱱᱠᱩᱣᱟᱜ ᱥᱮᱫ ᱛᱮ ᱫᱟᱹᱲ ᱵᱚ ᱪᱟᱞᱟᱜ ᱠᱟᱱᱟ᱾ ᱠᱟᱹᱡ ᱪᱩᱞᱩᱝ ᱦᱚᱸ ᱵᱟᱵᱚ ᱩᱭᱦᱟᱹᱨ ᱮᱫᱟ ᱟᱵᱚ ᱚᱠᱟ ᱴᱷᱮᱱ ᱪᱮᱫ ᱵᱚ ᱟᱫ ᱮᱫᱟ᱾ ᱚᱱᱟ ᱢᱤᱫ ᱵᱟᱨᱭᱟ ᱟᱫ ᱨᱮᱭᱟᱜ ᱠᱟᱛᱷᱟ ᱵᱚ ᱞᱟᱹᱭᱟ᱾ ᱛᱮᱦᱮᱧ ᱚᱠᱟ ᱩᱱᱠᱩᱣᱟᱜ ᱫᱷᱚᱨᱚᱢ ᱵᱚ ᱞᱟᱹᱭᱮᱫ ᱫᱚ, ᱛᱮᱦᱮᱧ ᱡᱩᱫᱤ ᱵᱚᱱ ᱧᱮᱞᱟ, ᱛᱟᱦᱞᱮ ᱟᱵᱚ ᱴᱷᱮᱱ ᱪᱮᱫ ᱚᱱᱠᱟ ᱢᱮᱱᱟᱜ ᱜᱮᱛᱮ ᱛᱮᱦᱮᱧ ᱚᱱᱠᱟ ᱟᱵᱚᱣᱟᱜ ᱫᱚᱵᱚ ᱜᱚᱨᱚᱵ ᱮᱫᱟ, ᱟᱵᱚᱣᱟᱜ ᱵᱚ ᱫᱚᱦᱚᱭ ᱞᱟᱹᱜᱤᱫ ᱟᱨ ᱩᱱᱠᱩᱣᱟᱜ ᱫᱚᱵᱚ ᱞᱮᱣᱫᱟ ᱜᱤᱰᱤ ᱞᱟᱹᱜᱤᱫ? ᱱᱚᱣᱟ ᱵᱷᱟᱜᱮ ᱴᱷᱤᱠ ᱵᱩᱡᱷᱟᱹᱣ ᱦᱩᱭᱩᱜ ᱛᱟᱵᱚᱱᱟ᱾ ᱟᱯᱮ ᱡᱮ ᱱᱚᱣᱟ ᱥᱚᱢᱟᱡᱽ ᱵᱟᱧᱪᱟᱣ ᱥᱮ ᱥᱚᱢᱟᱡᱽ ᱛᱚᱨᱟᱣ ᱨᱮᱭᱟᱜ ᱫᱚ ᱢᱤᱫᱴᱮᱱ ᱜᱮ ᱠᱟᱹᱢᱤ ᱠᱟᱱᱟ, ᱚᱠᱟᱢ ᱛᱚᱨᱟᱣ ᱞᱟᱹᱜᱤᱫ ᱟᱨ ᱚᱠᱟ ᱯᱚᱡᱤᱥᱚᱱ ᱨᱮ ᱟᱢ ᱢᱮᱱᱟᱢᱟ ᱟᱨ ᱪᱮᱫᱟᱜ ᱮᱢ ᱛᱚᱨᱟᱣ ᱞᱟᱹᱜᱤᱫ ᱵᱟᱲᱟᱭ ᱨᱮᱭᱟᱜ ᱞᱟᱹᱠᱛᱤ ᱠᱟᱱᱟ᱾ ᱩᱱᱠᱩ ᱴᱷᱮᱱ ᱫᱚ ᱪᱮᱫ ᱚᱵᱷᱟᱵ ᱮᱱᱟ? ᱛᱮᱦᱮᱧ ᱡᱚᱢᱟᱜ ᱧᱩᱣᱟᱜ ᱠᱚ ᱧᱟᱢ ᱮᱫᱟ, ᱚᱞᱚᱜ ᱯᱟᱲᱦᱟᱣ ᱠᱚ ᱧᱟᱢ ᱮᱫᱟ, ᱜᱚᱴᱟ ᱯᱩᱛᱷᱤ ᱨᱮᱜᱮ ᱧᱮᱞ ᱯᱮ, ᱢᱤᱫ ᱢᱩᱪᱟᱹᱫ ᱠᱷᱚᱱ ᱚᱥᱚᱵᱷᱚ ᱪᱷᱟᱲᱟ ᱪᱮᱫ ᱦᱚᱸ ᱚᱞ ᱵᱟᱹᱱᱩᱜ ᱢᱮᱭᱟ᱾ ᱢᱮᱱᱠᱷᱟᱱ ᱦᱟᱯᱲᱟᱢ ᱠᱚ ᱱᱚᱣᱟ ᱫᱚ ᱵᱟᱠᱚ ᱵᱟᱛᱟᱣ ᱟᱠᱟᱫᱟ᱾ ᱟᱵᱚ ᱛᱮᱦᱮᱧ ᱫᱚᱵᱚ ᱵᱟᱛᱟᱣ ᱮᱫᱟ ᱚᱱᱟ ᱠᱟᱛᱷᱟ᱾ ᱪᱮᱫᱟᱜ ᱦᱟᱯᱲᱟᱢ ᱠᱚ ᱵᱟᱠᱚ ᱵᱟᱛᱟᱣ ᱟᱠᱟᱫᱟ? ᱩᱱᱠᱩ ᱫᱚ ᱚᱱᱟ ᱯᱩᱛᱷᱤ ᱠᱚᱫᱚ ᱵᱟᱠᱚ ᱧᱮᱞ ᱟᱠᱟᱫᱟ᱾ ᱪᱮᱫ ᱯᱮ ᱧᱮᱞ ᱚᱞ ᱮᱫᱟ, ᱟᱯᱮ ᱟᱯᱮ ᱞᱮᱠᱟ ᱚᱞ᱾ ᱚᱱᱟ ᱯᱩᱛᱷᱤ ᱯᱟᱲᱦᱟᱣ ᱦᱚᱸ ᱵᱟᱠᱚ ᱯᱟᱲᱦᱟᱣ᱾ ᱟᱵᱚ ᱫᱚ ᱛᱮᱦᱮᱧ ᱫᱚᱵᱚ ᱯᱟᱲᱦᱟᱣᱮᱫ ᱫᱚ, ᱚᱱᱟᱛᱮ ᱟᱵᱚ ᱫᱚ ᱯᱟᱲᱦᱟᱣ ᱠᱟᱛᱮ ᱵᱚ ᱵᱩᱡᱷᱟᱹᱣ ᱮᱫᱟ, ᱛᱟᱭ ᱛᱮ ᱟᱵᱚ ᱫᱚ ᱚᱥᱚᱵᱷᱚ ᱜᱮᱭᱟ ᱵᱚ ᱛᱟᱦᱞᱮ᱾ ᱱᱩᱠᱩ ᱠᱷᱚᱱ ᱫᱚ ᱱᱤᱫᱷᱟᱹᱱ ᱜᱮᱭᱟ᱾ ᱱᱩᱠᱩ ᱠᱷᱚᱱ ᱱᱤᱫᱷᱟᱹᱱ ᱦᱚᱛᱮᱡ ᱛᱮ ᱱᱚᱝᱠᱟ ᱠᱚ ᱨᱟᱹᱜᱤ ᱠᱟᱱᱟ, ᱢᱤᱫ ᱵᱟᱨ ᱨᱟᱹᱜᱤ ᱫᱚ ᱚᱠᱟᱨᱮ ᱵᱟᱝ ᱨᱟᱹᱜᱤ ᱩᱫᱩᱜᱚᱜᱼᱟ, ᱚᱸᱰᱮ ᱦᱚᱸᱠᱚ ᱨᱟᱹᱜᱤᱜ ᱠᱟᱱᱟ, ᱟᱨ ᱚᱠᱟᱨᱮ ᱨᱟᱹᱜᱤ ᱩᱫᱩᱜᱚᱜᱼᱟ, ᱚᱸᱰᱮ ᱫᱚ ᱵᱟᱠᱚ ᱨᱟᱹᱜᱤᱜ ᱠᱟᱱᱟ᱾ ᱱᱚᱰᱮ ᱱᱤᱛ ᱜᱮ ᱞᱟᱹᱭ ᱠᱮᱫᱟ ᱱᱟᱝ, ᱚᱱᱟ ᱵᱷᱟᱛᱟ ᱨᱮᱭᱟᱜ ᱠᱟᱛᱷᱟ᱾ ᱪᱤᱞᱤ ᱵᱷᱟᱛᱟ? ᱯᱩᱨᱳᱦᱤᱛ ᱵᱷᱟᱛᱟ᱾ ᱯᱩᱨᱳᱦᱤᱛ ᱵᱷᱟᱛᱟ ᱛᱮ ᱟᱵᱚ ᱫᱚᱢᱮ ᱵᱚ ᱨᱟᱹᱜᱤᱭᱮᱱᱟ᱾ ᱟᱞᱮ ᱫᱚ ᱱᱟᱭᱠᱮ ᱪᱮᱫᱟᱜ ᱵᱟᱭ ᱞᱟᱹᱭ? ᱱᱟᱭᱠᱮ ᱵᱟᱭ ᱞᱟᱹᱭ ᱞᱮᱠᱷᱟᱱ ᱵᱟᱞᱮ ᱦᱟᱛᱟᱣᱟ᱾ ᱨᱟᱹᱜᱤ ᱫᱚ ᱴᱷᱤᱠ ᱜᱮᱭᱟ, ᱚᱱᱟ ᱦᱚᱸ ᱴᱷᱤᱠ ᱜᱮᱭᱟ, ᱢᱮᱱᱠᱷᱟᱱ ᱩᱱᱤ ᱛᱮᱦᱮᱧ ᱫᱷᱟᱹᱨᱤᱡ ᱵᱳᱫᱷᱚᱭ 10-15 ᱵᱚᱪᱷᱚᱨ ᱫᱚ ᱱᱤᱛᱚᱜ ᱫᱚ ᱵᱤᱫᱷᱚᱵᱟ ᱵᱷᱟᱛᱟ ᱠᱚ ᱦᱟᱛᱟᱣ ᱮᱫᱟ᱾ ᱚᱸᱰᱮ ᱫᱚ ᱵᱟᱵᱚ ᱞᱟᱹᱭ ᱠᱟᱫᱟ ᱨᱟᱺᱰᱤ ᱵᱷᱟᱛᱟ ᱵᱟᱝᱠᱷᱟᱱ ᱵᱟᱞᱮ ᱦᱟᱛᱟᱣᱟ᱾ ᱚᱸᱰᱮ ᱵᱟᱵᱚ ᱞᱟᱹᱭ᱾ ᱵᱟᱹᱲᱤᱡ ᱴᱷᱮᱱ ᱫᱚ ᱵᱟᱹᱲᱤᱡ ᱫᱚ ᱵᱮᱥᱤ ᱧᱚᱜ ᱵᱟᱹᱲᱤᱡᱚᱜᱼᱟ, ᱨᱟᱺᱰᱤ ᱫᱚ ᱨᱟᱺᱰᱤ ᱜᱮ ᱡᱟᱦᱟᱸ ᱛᱮᱜᱮ ᱪᱟᱞᱟᱣ᱾ ᱢᱮᱱᱠᱷᱟᱱ ᱱᱚᱣᱟ ᱫᱚ ᱢᱤᱫᱴᱮᱱ ᱫᱷᱚᱨᱚᱢ ᱨᱮᱭᱟᱜ ᱡᱤᱱᱤᱥ ᱠᱟᱱᱟ, ᱡᱟᱛᱮ ᱛᱮᱦᱮᱧ ᱫᱷᱚᱨᱚᱢᱮ ᱪᱟᱵᱟᱭᱮᱫ᱾ ᱱᱚᱝᱠᱟ ᱢᱚᱱᱮ ᱠᱟᱛᱮ ᱱᱚᱣᱟ ᱨᱮᱫᱚ ᱫᱚᱢᱮ ᱵᱚ ᱜᱳᱞᱢᱟᱞ ᱠᱮᱫᱟ᱾ ᱥᱟᱦᱟᱣ ᱯᱮ, ᱵᱟᱵᱚ ᱪᱟᱵᱟᱜᱼᱟ᱾ ᱟᱠᱚ ᱛᱤᱱᱟᱹᱜ ᱫᱷᱟᱹᱨᱤᱡ ᱚᱥᱚᱵᱷᱚ ᱡᱟᱡᱟᱵᱚᱨ ᱢᱤᱫ ᱫᱤᱱ ᱫᱚ ᱵᱟᱠᱚ ᱢᱮᱱ ᱠᱟᱣᱟᱫ ᱢᱮᱭᱟ᱾ ᱟᱢ ᱠᱚ ᱢᱮᱱ ᱠᱟᱣᱟᱫ ᱢᱮᱭᱟ ᱦᱟᱡᱟᱨ ᱦᱟᱡᱟᱨ ᱥᱮᱨᱢᱟ, ᱛᱮᱦᱮᱧ 3000 ᱥᱮᱨᱢᱟ ᱦᱩᱭ ᱟᱠᱟᱱᱟ᱾ ᱟᱢ ᱫᱚ ᱫᱟᱥ, ᱟᱢ ᱫᱚ ᱫᱚᱥᱥᱩ, ᱟᱢ ᱫᱚ ᱪᱤᱞᱤ ᱠᱟᱱ, ᱚᱱᱟ ᱨᱮᱭᱟᱜ ᱫᱚ ᱤᱭᱟᱹ ᱜᱮ ᱵᱟᱹᱱᱩᱜᱼᱟ, ᱢᱟᱱᱮ ᱰᱮᱯᱷᱤᱱᱮᱥᱚᱱ ᱜᱮ ᱵᱟᱹᱱᱩᱜᱼᱟ᱾ ᱚᱱᱟ ᱠᱟᱱᱟ᱾ ᱟᱵᱚ ᱨᱮᱱ ᱦᱟᱯᱲᱟᱢ ᱠᱚᱠᱚ ᱵᱷᱮᱜᱟᱨ ᱟᱠᱟᱱᱟ᱾ ᱱᱮᱛᱟᱨ ᱠᱚ ᱵᱮᱡᱟᱨᱚᱜ ᱠᱟᱱᱟ᱾ ᱱᱮᱛᱟᱨ ᱱᱩᱱᱟᱹᱜ ᱠᱚ ᱵᱮᱡᱟᱨᱚᱜ ᱠᱟᱱᱟ, ᱚᱠᱟᱨᱮ ᱵᱮᱡᱟᱨ ᱨᱮᱭᱟᱜ ᱠᱟᱛᱷᱟ ᱵᱟᱝ ᱠᱟᱱᱟ, ᱚᱸᱰᱮ ᱠᱚ ᱵᱮᱡᱟᱨᱚᱜ ᱠᱟᱱᱟ᱾ ᱤᱧ ᱩᱲᱤᱥᱥᱟᱧ ᱪᱟᱞᱟᱣ ᱞᱮᱱᱟ, ᱩᱲᱤᱥᱥᱟ ᱠᱚ ᱞᱟᱹᱭᱫᱟ ᱦᱚᱨᱤᱵᱚᱞ ᱞᱟᱹᱲᱦᱟᱹᱭ ᱵᱟᱝ ᱜᱟᱱᱚᱜᱼᱟ᱾ ᱦᱚᱨᱤ ᱫᱚ ᱫᱤᱠᱩᱣᱟᱜ ᱠᱟᱛᱷᱟ, ᱟᱯᱮ ᱦᱚᱸᱯᱮ ᱞᱟᱹᱭᱟ ᱯᱟᱞᱮ᱾ ᱢᱮᱱᱠᱷᱟᱱ ᱫᱤᱠᱩᱣᱟᱜ ᱦᱚᱨᱤ ᱪᱤᱠᱟᱹᱛᱮ ᱨᱟᱠᱟᱵ ᱮᱱᱟ, ᱚᱠᱟ ᱠᱷᱚᱱ ᱨᱟᱠᱟᱵ ᱮᱱᱟ, ᱚᱱᱟ ᱦᱚᱸ ᱵᱟᱯᱮ ᱪᱤᱱᱛᱟᱹᱭᱟ᱾ ᱫᱤᱠᱩ ᱦᱚᱨᱤ ᱠᱟᱛᱷᱟ ᱞᱟᱹᱭ ᱨᱮᱭᱟᱜ ᱠᱳᱱᱳ ᱫᱟᱲᱮ ᱜᱮ ᱵᱟᱹᱱᱩᱜ ᱛᱟᱠᱚᱣᱟ᱾ ᱟᱢ ᱴᱷᱮᱱ ᱢᱮᱱᱟᱜᱼᱟ᱾ ᱟᱢ ᱫᱚ ᱦᱚᱨ ᱩᱫᱩᱜ ᱜᱮ ᱦᱚᱨᱤ ᱠᱟᱱᱟᱭ᱾ ᱟᱨ ᱫᱤᱱ ᱯᱮ ᱥᱮᱨᱮᱧ ᱫᱟ, ᱵᱟᱯᱞᱟ ᱡᱚᱠᱷᱚᱱ ᱯᱮ ᱪᱟᱞᱟᱜᱼᱟ, ᱢᱟᱨᱟᱝ ᱵᱩᱨᱩ ᱡᱟᱦᱮᱨ ᱮᱨᱟ ᱦᱚᱨ ᱟᱹᱠᱤᱱ ᱰᱟᱦᱟᱨ ᱟᱹᱠᱤᱱ ᱦᱚᱨ ᱰᱟᱦᱟᱨ᱾ ᱚᱱᱟ ᱦᱚᱨ ᱠᱷᱚᱱ ᱦᱚᱨᱤ ᱠᱟᱱᱟᱢ, ᱦᱚᱨ ᱩᱫᱩᱜ ᱜᱮ ᱦᱚᱨᱤ ᱠᱟᱱᱟᱭ᱾ ᱱᱩᱱᱟᱹᱜ ᱥᱚᱦᱚᱡ ᱠᱟᱛᱷᱟ ᱛᱮᱦᱮᱧ ᱫᱚ ᱫᱤᱠᱩ ᱠᱚ ᱟᱯᱱᱟᱨ ᱠᱮᱫ ᱠᱷᱟᱱ, ᱚᱱᱟ ᱫᱚ ᱞᱟᱹᱭ ᱵᱟᱝ ᱜᱟᱱᱚᱜᱼᱟ᱾ ᱛᱤᱱᱟᱹᱜ ᱫᱚ ᱵᱟᱹᱜᱤᱭᱟ ᱵᱮᱴᱟ, ᱡᱷᱚᱛᱚ ᱠᱚ ᱦᱟᱛᱟᱣ ᱪᱟᱵᱟ ᱟᱠᱟᱫ ᱛᱟᱵᱚ ᱫᱚ᱾ ᱩᱱᱟᱹᱜ ᱵᱟᱹᱜᱤ ᱫᱚ ᱵᱟᱝ ᱜᱟᱱᱚᱜᱼᱟ᱾ ᱟᱵᱚᱣᱟᱜ ᱢᱮᱱᱟᱜᱼᱟ ᱚᱠᱟ ᱠᱚ, ᱟᱵᱚᱣᱟᱜ ᱞᱮᱠᱟ ᱫᱚᱦᱚᱭ ᱯᱮ, ᱚᱱᱟ ᱨᱮᱭᱟᱜ ᱢᱟᱱᱮ ᱵᱩᱡᱷᱟᱹᱣ ᱯᱮ᱾ ᱢᱟᱱᱮ ᱵᱩᱡᱷᱟᱹᱣ ᱞᱮᱠᱷᱟᱱ ᱴᱷᱤᱠ ᱵᱚ ᱫᱚᱦᱚ ᱫᱟᱲᱮᱭᱟᱜᱼᱟ᱾ ᱡᱚᱛᱚ ᱠᱷᱚᱱ ᱢᱟᱱᱮ ᱵᱟᱵᱚ ᱵᱩᱡᱷᱟᱹᱣᱟ, ᱚᱱᱟ ᱨᱮᱭᱟᱜ ᱵᱟᱵᱚ ᱫᱚᱦᱚᱭᱟ᱾ ᱡᱟᱦᱟᱸ ᱛᱤᱱᱟᱹᱜ ᱦᱟᱯᱲᱟᱢ ᱠᱚᱠᱚ ᱮᱢ ᱠᱟᱣᱟᱫ ᱵᱚᱣᱟ, ᱜᱟᱯᱟ ᱦᱤᱞᱳᱜ ᱫᱚ ᱚᱞᱚᱜ ᱯᱟᱲᱦᱟᱣ ᱥᱮᱬᱟ ᱠᱟᱛᱮ ᱵᱚ ᱞᱮᱵᱫᱟ ᱜᱤᱰᱤ ᱠᱟᱜᱼᱟ᱾ ᱪᱮᱫᱟᱜ? ᱚᱱᱟ ᱚᱞᱚᱜ ᱯᱟᱲᱦᱟᱣ ᱥᱮᱬᱟ ᱡᱚᱠᱷᱚᱱ ᱚᱱᱟ ᱨᱮᱭᱟᱜ ᱢᱟᱱᱮ ᱫᱚ ᱵᱟᱹᱱᱩᱜᱼᱟ᱾ ᱟᱫᱚ ᱵᱟᱹᱱᱩᱜ ᱠᱷᱟᱱ ᱛᱮᱦᱮᱧ ᱚᱞᱚᱜ ᱯᱟᱲᱦᱟᱣ ᱥᱮᱫ ᱛᱮ ᱟᱹᱞᱤᱧ ᱦᱤᱡᱩᱜᱼᱟ᱾ ᱱᱤᱛᱚᱜ ᱫᱚ ᱩᱱᱠᱩ ᱱᱟᱜᱟᱢ ᱨᱮ ᱚᱠᱚᱭ ᱢᱮᱱᱟᱜ ᱠᱚ ᱛᱤᱧᱟ, ᱩᱱᱠᱩᱣᱟᱜ ᱫᱟᱭᱤᱛᱛᱚ ᱵᱮᱥᱤᱜ ᱠᱟᱱᱟ᱾ ᱟᱫᱚ ᱱᱚᱰᱮ ᱚᱞᱚᱜ ᱯᱟᱲᱦᱟᱣ ᱥᱮᱫ ᱥᱚᱡᱷᱮ ᱜᱮᱞᱤᱧ ᱦᱤᱡᱩᱜ ᱠᱟᱱᱟ᱾ ᱚᱞᱚᱜ ᱯᱟᱲᱦᱟᱣ ᱛᱮᱦᱮᱧ ᱟᱵᱚ ᱞᱮᱠᱟᱛᱮ ᱚᱞᱚᱜ ᱯᱟᱲᱦᱟᱣ ᱥᱮᱸᱜᱮᱫ ᱦᱚᱪᱚ, ᱢᱤᱫ ᱫᱷᱟᱣ ᱛᱚᱵᱮ ᱧᱟᱢ ᱜᱚᱫ ᱠᱟᱜᱼᱟ ᱢᱤᱫᱴᱮᱱ, ᱚᱱᱟ ᱟᱹᱨᱤ ᱠᱟᱱᱟ᱾ ᱡᱟᱦᱟᱸ ᱨᱮᱢ ᱠᱚᱠᱚᱭ ᱠᱟᱱ ᱠᱷᱟᱱ, ᱦᱚᱯᱚᱱ ᱦᱚᱯᱚᱱ ᱠᱩᱢᱵᱟᱹ ᱡᱚᱝ ᱢᱮ, ᱚᱱᱟ ᱚᱸᱰᱮᱢ ᱛᱟᱦᱮᱸ ᱞᱟᱹᱜᱤᱫᱚᱜ ᱠᱟᱱᱟ᱾ ᱠᱩᱢᱵᱟᱹ ᱠᱮᱫ ᱠᱷᱟᱱᱮᱢ ᱠᱟᱹᱡ ᱮᱢ ᱠᱤᱥᱟᱹᱬ ᱧᱚᱜ ᱪᱚ ᱵᱟᱝ ᱪᱚ, ᱠᱟᱹᱡ ᱪᱩᱞᱩᱝ ᱟᱨᱚ ᱚᱲᱟᱜ ᱧᱚᱜ ᱠᱮᱫᱟ, ᱦᱟᱥᱟ ᱛᱮ ᱨᱮᱦᱚᱸ ᱢᱟᱨᱟᱝ ᱧᱚᱜ ᱠᱮᱫᱟ᱾ ᱚᱱᱟ ᱠᱷᱚᱱ ᱟᱨᱚ ᱢᱟᱨᱟᱝ ᱠᱮᱫᱟ, ᱯᱟᱠᱟ ᱠᱮᱫᱟ᱾ ᱛᱚᱵᱮ ᱜᱮᱛᱚ ᱚᱸᱰᱮᱢ ᱜᱟᱹᱫᱤᱜᱼᱟ, ᱚᱸᱰᱮ ᱛᱟᱦᱮᱱ ᱨᱮᱭᱟᱜ ᱚᱫᱷᱤᱠᱟᱨ ᱦᱮᱡ ᱟᱢᱟ᱾ ᱟᱢ ᱫᱚ ᱯᱳᱭᱞᱳ ᱦᱤᱞᱳᱜ ᱜᱮ ᱧᱟᱢ ᱠᱟᱱᱟ, ᱵᱟᱝ, ᱤᱧ ᱫᱚ ᱱᱚᱰᱮ ᱜᱮ ᱯᱟᱠᱟ ᱜᱮ ᱪᱮᱫ, ᱵᱟᱢ ᱟᱹᱜᱩ ᱫᱟᱲᱮᱭᱟᱜ ᱠᱟᱱᱟ᱾ ᱩᱱᱟᱹᱜ ᱫᱟᱲᱮ ᱵᱟᱹᱱᱩᱜ ᱛᱟᱵᱚᱱᱟ, ᱫᱟᱲᱮ ᱛᱚ ᱵᱩᱡᱷᱟᱹᱣ ᱦᱩᱭᱩᱜ ᱛᱟᱵᱚᱱᱟ᱾ ᱛᱮᱦᱮᱧ ᱚᱞᱚᱜ ᱯᱟᱲᱦᱟᱣ ᱫᱚ ᱱᱤᱛᱚᱜ ᱫᱚ ᱟᱹᱜᱩ ᱦᱩᱭᱩᱜᱼᱟ ᱟᱵᱚ ᱞᱮᱠᱟᱛᱮ᱾ ᱟᱵᱚ ᱞᱮᱠᱟᱛᱮ ᱡᱩᱫᱤ ᱵᱟᱵᱚ ᱟᱹᱜᱩ ᱫᱟᱲᱮᱭᱟᱜᱼᱟ, ᱟᱵᱚᱨᱮᱱ ᱛᱤᱱᱟᱹᱜ ᱜᱤᱫᱽᱨᱟᱹ ᱚᱞᱚᱜ ᱠᱚ ᱯᱟᱲᱦᱟᱜ ᱠᱟᱱᱟ, ᱪᱮᱫ ᱮᱫᱟ ᱠᱚ ᱛᱤᱱᱟᱹᱜ, 20 ᱵᱚᱪᱷᱚᱨ ᱯᱚᱨ ᱵᱚ ᱧᱮᱞ ᱠᱚᱣᱟ, ᱩᱱᱠᱩ ᱡᱷᱚᱛᱚ ᱟᱢ ᱵᱤᱨᱩᱫᱷ ᱛᱮ ᱛᱤᱸᱜᱩᱱᱟ᱾ ᱟᱨ ᱩᱱ ᱡᱚᱠᱷᱚᱱ ᱟᱹᱰᱤ ᱠᱚᱢ ᱜᱮᱵᱚ ᱟᱵᱚ ᱫᱚ ᱛᱟᱦᱮᱱᱟ ᱢᱩᱨᱠᱷᱚ ᱫᱚ᱾ ᱟᱵᱚ ᱵᱤᱨᱩᱫᱷ ᱛᱮᱠᱚ ᱛᱤᱸᱜᱩᱱᱟ ᱩᱱᱠᱩ ᱟᱵᱚᱨᱮᱱ ᱠᱚᱲᱟ ᱜᱤᱫᱽᱨᱟᱹ ᱜᱮ᱾ ᱪᱮᱫ ᱡᱟᱦᱮᱨ ᱪᱟᱞᱟᱜ ᱢᱤᱛᱟᱹᱧ ᱠᱟᱱᱟ? ᱤᱧ ᱮᱠᱞᱚᱵᱽᱵᱚ ᱨᱮ ᱛᱟᱦᱮᱸ ᱠᱟᱹᱱᱟᱹᱧ 20 ᱵᱚᱪᱷᱚᱨ, ᱚᱸᱰᱮ 10 ᱵᱚᱪᱷᱚᱨᱤᱧ ᱯᱟᱲᱦᱟᱣ ᱟᱠᱟᱱᱟ᱾ ᱟᱞᱮ ᱢᱤᱫᱴᱮᱱ ᱚᱱᱟ ᱤᱭᱟᱹ ᱨᱮᱜᱮ, ᱰᱟᱦᱟᱨ ᱫᱷᱟᱨᱮ ᱨᱮᱜᱮ ᱢᱮᱲ ᱞᱮ ᱡᱩᱛ ᱠᱮᱫᱟ, ᱚᱸᱰᱮ ᱢᱟᱨᱟᱝ ᱵᱩᱨᱩ ᱞᱮ ᱵᱚᱸᱜᱟ ᱠᱟᱣᱫᱮᱭᱟ᱾ ᱟᱨ ᱢᱤᱫ ᱵᱟᱨ ᱜᱤᱫᱽᱨᱟᱹ ᱠᱚᱨᱮ ᱤᱧᱤᱧ ᱵᱚᱸᱜᱟ ᱠᱟᱣᱫᱮᱭᱟ᱾ ᱟᱨ ᱟᱢᱮᱢ ᱢᱤᱛᱟᱹᱧ ᱠᱟᱱᱟ ᱱᱤᱛᱚᱜ ᱦᱟᱱᱟ ᱵᱤᱨ ᱨᱮ ᱡᱟᱦᱮᱨ ᱛᱮ ᱪᱟᱞᱟᱜ ᱢᱮ᱾ ᱟᱹᱰᱤ ᱡᱳᱨ ᱯᱮ ᱥᱤᱠᱟᱹᱣᱤᱧ ᱠᱟᱱᱟ᱾ ᱩᱱ ᱫᱚ ᱩᱱᱤ ᱫᱚ IAS ᱟᱠᱟᱱ ᱛᱟᱵᱚᱣᱟᱭ, ᱵᱟᱠᱷᱟᱱ ᱢᱟᱨᱟᱝ ᱤᱧᱡᱤᱱᱤᱭᱟᱨ ᱟᱠᱟᱱᱟᱭ᱾ ᱩᱱᱤ ᱜᱤᱫᱽᱨᱟᱹᱭ ᱞᱟᱹᱭ, ᱩᱱᱤ ᱞᱟᱹᱭ ᱠᱟᱱᱟ ᱟᱡ ᱨᱮᱱ ᱛᱤᱱᱟᱹᱜ ᱢᱮᱱᱟᱜ ᱠᱚᱣᱟ ᱚᱞᱚᱜ ᱯᱟᱲᱦᱟᱣ ᱠᱚ ᱞᱟᱹᱭᱟ, ᱴᱷᱤᱠ ᱜᱮ ᱞᱟᱹᱭ᱾ ᱚᱱᱟ ᱵᱤᱨ ᱨᱮ ᱪᱟᱞᱟᱣ ᱠᱟᱛᱮ ᱡᱟᱦᱮᱨ ᱨᱮᱭᱟᱜ ᱫᱚ ᱞᱟᱹᱠᱛᱤ ᱵᱟᱹᱱᱩᱜᱼᱟ᱾ ᱵᱚᱸᱜᱟ ᱡᱩᱫᱤ ᱢᱮᱱᱟᱭ ᱠᱷᱟᱱ ᱟᱢᱟᱜ ᱡᱟᱸᱜᱟ ᱯᱷᱮᱰ ᱨᱮᱜᱮ ᱢᱮᱱᱟᱭᱟ, ᱩᱱ ᱡᱚᱠᱷᱚᱱ ᱫᱚ ᱱᱚᱰᱮ ᱜᱮ ᱛᱟᱢ ᱡᱟᱦᱮᱨ᱾ ᱚᱱᱟ ᱡᱟᱦᱟᱸᱭ ᱚᱱᱟ ᱦᱤᱡᱩᱜᱼᱟ, ᱩᱱᱤ ᱠᱩᱞ ᱟᱠᱟᱫᱮᱭᱟ, ᱚᱸᱰᱮᱢ ᱯᱟᱲᱦᱟᱣᱮ ᱠᱟᱱᱟ᱾ ᱱᱤᱛᱚᱜ ᱛᱤᱱᱟᱹᱜ ᱵᱚ ᱯᱟᱲᱦᱟᱣᱮᱫ ᱠᱚᱣᱟ ᱱᱟᱝ, ᱮᱛᱚᱦᱚᱵ ᱫᱚ ᱴᱷᱤᱠ ᱜᱮᱢ ᱠᱟᱹᱢᱤ ᱠᱟᱱᱟ᱾ ᱮᱛᱚᱦᱚᱵ ᱫᱚ ᱯᱳᱭᱞᱳ ᱢᱤᱫᱴᱮᱱ ᱯᱩᱱᱭᱟ ᱦᱟᱭ ᱥᱠᱩᱞ ᱛᱟᱦᱮᱸ ᱠᱟᱱᱟ, ᱠᱷᱟᱹᱞᱤ ᱥᱟᱭᱤᱱᱥ ᱛᱮᱠᱚ ᱯᱟᱲᱦᱟᱣ ᱠᱚᱣᱟ ᱮᱛᱚᱦᱚᱵ, ᱚᱱᱟ ᱦᱚᱸ 9 ᱵᱟᱝ 11, 12 ᱨᱮ᱾ ᱟᱞᱮ ᱯᱨᱟᱭᱢᱟᱨᱤ ᱠᱷᱚᱱ ᱞᱮ ᱞᱟᱜᱟᱣ ᱠᱮᱫᱟ ᱱᱟᱝ, ᱯᱨᱟᱭᱢᱟᱨᱤ ᱠᱷᱚᱱ ᱵᱟᱨ ᱯᱮ ᱞᱮ ᱮᱢᱟ ᱯᱮᱭᱟ᱾ ᱵᱟᱯᱮ ᱮᱢᱟ ᱞᱮᱠᱷᱟᱱ ᱫᱚ ᱟᱞᱮ ᱪᱤᱠᱟᱹ? ᱫᱚᱢᱮ ᱞᱮ ᱡᱳᱨ ᱠᱮᱫ ᱠᱷᱟᱱ ᱥᱮᱥ ᱯᱚᱨᱡᱚᱱᱛᱚ ᱠᱚ ᱞᱟᱹᱭ ᱫᱟ, ᱛᱟᱦᱞᱮ ᱯᱨᱟᱭᱢᱟᱨᱤ ᱠᱷᱚᱱ ᱮᱦᱚᱵ ᱠᱷᱟᱱ ᱫᱚ ᱢᱤᱫᱴᱮᱱ ᱠᱚᱢᱤᱥᱚᱱ ᱠᱚ ᱜᱚᱴᱷᱚᱱ ᱠᱮᱫᱟ᱾ ᱪᱮᱫ ᱠᱚᱢᱤᱥᱚᱱ? ᱵᱷᱟᱥᱟ ᱠᱚᱢᱤᱥᱚᱱ ᱛᱟᱦᱮᱸ ᱠᱟᱱᱟ᱾ ᱯᱚᱵᱤᱛᱨᱚ ᱥᱚᱨᱠᱟᱨ ᱠᱚᱢᱤᱥᱚᱱ᱾ ᱩᱱᱤ ᱠᱚᱢᱤᱥᱚᱱ ᱨᱮᱦᱚᱸ ᱵᱟᱫᱽᱫᱷᱚ ᱡᱚᱛᱚ ᱵᱚᱱ ᱞᱟᱹᱭ ᱠᱮᱫᱟ ᱟᱵᱚ, ᱟᱞᱮ ᱡᱷᱚᱛᱚ ᱜᱮ ᱚᱞᱪᱤᱠᱤ ᱞᱮ ᱧᱮᱧᱟᱢ ᱠᱟᱱᱟ, ᱟᱞᱮ ᱞᱮ ᱯᱟᱲᱦᱟᱜᱼᱟ, ᱚᱱᱟᱨᱮ 84% ᱧᱟᱢ ᱠᱟᱛᱮ ᱟᱵᱚ ᱥᱚᱛᱠᱚᱨᱟ ᱩᱱᱟᱹᱜ ᱠᱚ ᱚᱞ ᱞᱟᱹᱭ ᱠᱮᱫ ᱛᱟᱵᱚ ᱛᱮ ᱟᱫᱚ ᱜᱚᱨᱢᱮᱱᱴ ᱛᱷᱤᱨ ᱮᱱᱟ, ᱛᱟᱦᱞᱮ ᱮᱢᱟ ᱠᱚᱢᱟ᱾ ᱮᱢᱟ ᱠᱚᱢᱟ ᱛᱤᱨᱮ ᱞᱟᱹᱭ ᱠᱮᱫᱟ? 84 ᱥᱟᱞ ᱨᱮ᱾ ᱢᱤᱫᱴᱮᱱ ᱜᱟᱱ ᱥᱠᱩᱞ ᱦᱩᱭ ᱠᱟᱱᱟ, ᱮᱢᱟ ᱯᱮᱭᱟᱹᱧ ᱵᱟᱹᱵᱩ, ᱤᱧ ᱫᱚ ᱵᱟᱝ ᱛᱚ ᱵᱟᱹᱧ ᱞᱟᱹᱭ ᱠᱟᱫᱟ᱾ ᱟᱵᱚ ᱵᱚᱱ ᱟᱱᱫᱳᱞᱚᱱ ᱟᱠᱟᱫᱟ, ᱟᱹᱰᱤ ᱜᱚᱢᱠᱮ ᱮᱱᱟᱝ ᱮ ᱞᱟᱹᱭ ᱠᱮᱫᱟ ᱱᱟᱝ, ᱚᱱᱟ ᱨᱮ ᱯᱳᱭᱞᱳ ᱱᱤᱱᱟᱹᱜ ᱠᱚ ᱮᱢᱟ ᱫᱮᱭᱟ ᱥᱠᱩᱞ, ᱛᱟᱨᱯᱚᱨᱮ ᱱᱤᱱᱟᱹᱜ ᱠᱟᱹᱢᱤ ᱠᱟᱹᱢᱤ ᱛᱮ ᱥᱠᱩᱞ ᱵᱟᱲᱦᱟᱣ ᱟᱠᱟᱱᱟ᱾ ᱟᱢᱟᱜ ᱚᱫᱷᱤᱠᱟᱨ ᱱᱚᱰᱮ ᱫᱚ ᱱᱤᱛᱚᱜ ᱫᱚ ᱠᱩᱸᱵᱟᱹ ᱚᱲᱟᱜ ᱠᱷᱚᱱ ᱱᱤᱛᱚᱜ ᱫᱚ ᱠᱟᱹᱡ ᱪᱩᱞᱩᱝ ᱧᱮᱞ ᱧᱟᱢᱮᱫ ᱛᱟᱢ, ᱚᱲᱟᱜ ᱧᱮᱞ ᱧᱟᱢᱚᱜ ᱠᱟᱱᱟ᱾ ᱚᱸᱰᱮ ᱫᱚ ᱥᱮᱥ ᱫᱚ ᱵᱟᱝ ᱠᱟᱱ ᱫᱚ, ᱚᱸᱰᱮ ᱥᱮᱥ ᱪᱮᱫ ᱞᱮᱠᱟᱢ ᱚᱞᱚᱜ ᱯᱟᱲᱦᱟᱣ ᱨᱮ ᱯᱩᱨᱟᱹ ᱤᱛᱤᱦᱟᱥ ᱠᱷᱚᱱ, ᱯᱷᱤᱞᱳᱡᱚᱯᱷᱤ ᱠᱷᱚᱱ, ᱥᱟᱭᱮᱱᱥ ᱠᱷᱚᱱ, ᱡᱮᱛᱮᱱᱟᱜ ᱟᱢᱟᱜ ᱛᱮ᱾ ᱥᱟᱭᱮᱱᱥ ᱫᱚ ᱛᱤᱥ ᱦᱚᱸ ᱚᱠᱟ ᱵᱷᱟᱥᱟ ᱛᱮᱦᱚᱸ ᱵᱟᱝ ᱚᱞᱚᱜᱼᱟ᱾ ᱵᱤᱜᱽᱜᱟᱱ ᱫᱚ ᱚᱠᱟ ᱵᱷᱟᱥᱟ ᱛᱮᱦᱚᱸ ᱵᱟᱝ ᱚᱞᱚᱜᱼᱟ, ᱵᱤᱜᱽᱜᱟᱱ ᱫᱚ ᱤᱱᱟᱹ ᱜᱮ ᱛᱟᱦᱮᱱᱟ᱾ ᱚᱝᱠᱚ ᱵᱟᱨᱭᱟ ᱵᱟᱨᱭᱟ ᱢᱤᱫ ᱴᱷᱮᱱ ᱞᱮᱠᱷᱟᱱ ᱯᱩᱱᱭᱟ ᱜᱮ ᱦᱩᱭᱩᱜᱼᱟ, ᱚᱱᱟ ᱡᱷᱚᱛᱚ ᱵᱷᱟᱥᱟ ᱛᱮᱜᱮ ᱤᱱᱟᱹ ᱜᱮᱭᱟ᱾ ᱛᱟᱦᱞᱮ ᱱᱤᱭᱟᱹ ᱵᱟᱨᱭᱟ ᱵᱟᱫ ᱛᱮ ᱡᱷᱚᱛᱚ ᱜᱮ ᱟᱢᱟᱜ ᱞᱮᱠᱟ ᱚᱞ ᱜᱟᱱᱚᱜᱼᱟ᱾ ᱟᱢᱟᱜ ᱞᱮᱠᱟᱢ ᱚᱞᱟ ᱟᱨ ᱥᱴᱮᱴ ᱜᱚᱵᱷᱚᱨᱱᱢᱮᱱᱴ ᱮ ᱢᱮᱛᱟᱭᱟ, "ᱵᱟᱹᱵᱩ, ᱱᱚᱣᱟ ᱫᱚ ᱟᱞᱮ ᱱᱚᱝᱠᱟ ᱞᱮ ᱯᱟᱲᱦᱟᱣ ᱠᱚ ᱞᱟᱹᱜᱤᱫ", ᱥᱤᱠᱟᱹᱨᱟᱭ? ᱵᱟᱭ ᱥᱤᱠᱟᱹᱨᱟ᱾ ᱛᱟᱦᱞᱮ ᱱᱤᱛᱚᱜ ᱫᱚ ᱠᱚᱞᱮᱡᱽ ᱫᱷᱟᱹᱨᱤᱡ ᱠᱚ ᱪᱟᱞᱟᱜ ᱠᱟᱱ ᱛᱟᱵᱚ ᱨᱮᱦᱚᱸ, ᱱᱤᱛᱚᱜ ᱮᱦᱚᱵ ᱦᱩᱭᱩᱜ ᱛᱟᱵᱚᱣᱟ ᱟᱵᱚ ᱞᱮᱠᱟᱛᱮ, ᱵᱤᱦᱟᱨ ᱨᱮ, ᱵᱮᱝᱜᱚᱞ ᱨᱮ, ᱩᱲᱤᱥᱥᱟ ᱨᱮ, ᱱᱚᱣᱟ ᱟᱵᱚ ᱞᱮᱠᱟᱛᱮ ᱯᱟᱲᱦᱟᱣ ᱠᱚ ᱮᱦᱚᱵ ᱢᱟ᱾ ᱱᱚᱰᱮ ᱦᱚᱸᱠᱚ ᱮᱦᱚᱵᱟ, ᱵᱮᱝᱜᱚᱞ ᱨᱮᱦᱚᱸ᱾ ᱩᱱᱠᱩ ᱢᱤᱫᱴᱷᱮᱱ ᱫᱩᱲᱩᱵ ᱠᱟᱛᱮ, ᱦᱟᱯᱲᱟᱢ ᱠᱚ, ᱤᱱᱴᱮᱞᱮᱠᱪᱩᱣᱟᱞ ᱠᱚ ᱫᱩᱲᱩᱵ ᱠᱟᱛᱮ ᱯᱩᱛᱷᱤ ᱠᱚ ᱚᱞᱟ, ᱤᱛᱤᱦᱟᱥ ᱨᱮᱭᱟᱜ, ᱟᱵᱚᱣᱟᱜ ᱤᱛᱤᱦᱟᱥ ᱠᱚ ᱚᱞᱟ᱾ ᱚᱸᱰᱮ ᱫᱚ ᱛᱮᱦᱮᱧ ᱫᱚ ᱵᱷᱟᱨᱚᱛ ᱨᱮᱭᱟᱜ ᱤᱛᱤᱦᱟᱥ ᱜᱮ ᱵᱟᱹᱱᱩᱜᱼᱟ, ᱟᱵᱚᱣᱟᱜ ᱤᱛᱤᱦᱟᱥ ᱠᱚ ᱚᱞᱟ᱾ ᱤᱱᱟᱹ ᱱᱟᱥᱮᱱᱟᱜ ᱤᱱᱟᱹ ᱛᱮ ᱞᱟᱹᱭᱟ, ᱫᱟᱢ ᱛᱮᱫᱚ ᱵᱟᱝ, ᱞᱟᱹᱭ ᱞᱮᱠᱷᱟᱱ ᱫᱚ ᱢᱤᱫ ᱥᱤᱧ ᱢᱤᱫ ᱧᱤᱫᱟᱹ᱾ ᱟᱵᱚᱣᱟᱜ ᱤᱛᱤᱦᱟᱥ ᱨᱮ ᱪᱮᱫ ᱢᱮᱱᱟᱜᱼᱟ, ᱡᱚᱛᱚ ᱯᱮ ᱵᱟᱲᱟᱭᱟ᱾ ᱚᱠᱟ ᱞᱮᱠᱟᱛᱮ ᱦᱤᱦᱤᱲᱤ ᱯᱤᱯᱤᱲᱤ ᱠᱷᱚᱱᱮᱢ ᱡᱟᱱᱟᱢ ᱞᱮᱱᱟ, ᱚᱱᱟ ᱟᱹᱰᱤ ᱦᱚᱲ ᱴᱷᱮᱱ ᱜᱮ ᱱᱚᱣᱟ ᱫᱚ ᱜᱚᱞᱯᱚ ᱜᱮ᱾ ᱢᱮᱱᱠᱷᱟᱱ ᱤᱱᱟᱹ ᱵᱷᱤᱛᱨᱤ ᱜᱮ ᱢᱤᱫ ᱵᱟᱨ ᱠᱟᱛᱷᱟ ᱡᱩᱫᱤ ᱢᱮᱱᱟᱜ ᱠᱷᱟᱱ, ᱟᱵᱚᱨᱮᱱ ᱦᱟᱯᱲᱟᱢ ᱠᱚ ᱚᱸᱰᱮ ᱫᱚᱠᱚ ᱪᱟᱞᱟᱣ ᱞᱮᱱ ᱛᱮ ᱚᱱᱟ ᱠᱟᱛᱷᱟ ᱪᱮᱫᱟᱜ ᱠᱚ ᱞᱟᱹᱭ ᱠᱮᱫᱟ? ᱠᱮᱢᱥᱟᱨᱤ ᱨᱮ ᱫᱚᱝ ᱠᱚ ᱮᱱᱮᱡ ᱟᱠᱟᱫᱟ᱾ ᱛᱩᱲᱩᱠ ᱫᱤᱥᱚᱢ ᱨᱮ ᱠᱮᱢᱥᱟᱨᱤ ᱨᱮ ᱫᱚᱝ ᱠᱚ ᱮᱱᱮᱡ ᱟᱠᱟᱫᱟ᱾ ᱩᱱ ᱫᱚ ᱛᱩᱲᱩᱠ ᱫᱚ ᱟᱵᱚ ᱜᱮᱵᱚᱱ ᱮᱦᱚᱵ ᱟᱠᱟᱫᱟ᱾ ᱛᱩᱲᱩᱠ ᱟᱠᱟᱱᱟ ᱠᱚ ᱩᱱᱠᱩ ᱴᱟᱨᱠᱤ ᱦᱚᱲ ᱜᱮ, ᱛᱩᱲᱩᱠ ᱫᱚ ᱚᱱᱠᱟ ᱫᱚ ᱵᱟᱝ ᱠᱟᱱᱟ᱾ ᱱᱤᱛᱚᱜ ᱠᱚ ᱢᱩᱥᱞᱤᱢ ᱮᱱᱟ ᱴᱟᱨᱠᱤ ᱦᱚᱲ, ᱟᱫᱚ ᱠᱚ ᱛᱩᱲᱩᱠ ᱫᱚ, ᱛᱩᱲᱩᱠ ᱢᱟᱱᱮ ᱢᱩᱥᱞᱢᱟᱱ ᱠᱮᱫᱟ ᱵᱚ᱾ ᱵᱟᱠᱷᱟᱱ ᱛᱩᱲᱩᱠ ᱢᱟᱱᱮ ᱫᱚ ᱚᱱᱟ ᱫᱤᱥᱚᱢ ᱨᱮᱱ ᱦᱚᱲ᱾ ᱚᱱᱟ ᱫᱤᱥᱚᱢ ᱨᱮ ᱠᱮᱣᱥᱟᱨᱤ ᱢᱮᱱᱟᱜᱼᱟ ᱱᱤᱛᱚᱜ ᱦᱚᱸ, ᱡᱟᱜᱮ ᱱᱚᱣᱟ ᱚᱸᱰᱮ ᱠᱚ ᱞᱟᱹᱭ ᱠᱟᱱᱟ, ᱱᱚᱣᱟ ᱠᱮᱣᱥᱟᱨᱤ ᱠᱟᱛᱷᱟ, ᱱᱚᱣᱟ ᱢᱟᱱᱰᱤ ᱠᱟᱛᱷᱟ, ᱱᱚᱣᱟ ᱫᱚ ᱟᱞᱮᱭᱟᱜ ᱫᱚ ᱠᱟᱛᱷᱟ ᱜᱮ ᱵᱟᱝ ᱠᱟᱱᱟ, ᱚᱠᱚᱭ ᱪᱚᱠᱚ ᱮᱢ ᱦᱚᱴᱚᱣᱟᱫ ᱞᱮ᱾ ᱱᱤᱛᱚᱜ ᱡᱩᱫᱤ ᱠᱟᱱᱟ ᱴᱟᱨᱠᱤ ᱨᱮ ᱢᱤᱫᱴᱮᱱ ᱠᱚ ᱮᱱᱮᱡ ᱠᱟᱱᱟ, ᱯᱮ ᱧᱮᱞ ᱠᱚᱣᱟ, ᱯᱷᱮᱥᱵᱩᱠ ᱨᱮᱯᱮ ᱧᱮᱞ ᱵᱟᱲᱟ ᱟᱠᱟᱫᱟ᱾ ᱴᱟᱨᱠᱤ ᱨᱮᱠᱚ ᱮᱱᱮᱡ ᱠᱟᱱᱟ, ᱟᱠᱚᱣᱟᱜ ᱨᱟᱦᱟ ᱫᱚ ᱚᱠᱟ ᱞᱮᱠᱟ ᱜᱮ, ᱟᱵᱚᱨᱮᱱ ᱠᱚᱲᱟ ᱜᱤᱫᱽᱨᱟᱹ ᱠᱚ ᱚᱱᱟ ᱨᱟᱦᱟ ᱴᱷᱤᱠ ᱮᱱᱮᱡ ᱨᱮᱭᱟᱜ ᱨᱟᱦᱟ ᱟᱵᱚᱣᱟᱜ ᱚᱱᱟ ᱨᱮᱠᱚ ᱡᱚᱭᱮᱱ ᱠᱟᱣᱫᱟ᱾ ᱜᱚᱡ ᱜᱚᱫᱚᱜ ᱨᱮᱦᱚᱸ ᱵᱟᱢ ᱞᱟᱹᱭᱟ, ᱚᱱᱟ ᱥᱟᱱᱛᱟᱲᱟᱜ ᱫᱚ ᱵᱟᱝ᱾ ᱪᱤᱠᱟᱹ ᱛᱮᱠᱚ ᱧᱟᱢ ᱠᱮᱫᱟ? ᱱᱚᱣᱟ ᱤᱛᱤᱦᱟᱥ ᱠᱟᱹᱡ ᱠᱟᱹᱡ ᱛᱮ ᱩᱞᱴᱟᱹᱜ ᱠᱟᱱᱟ᱾ ᱠᱟᱱᱫᱟᱦᱟᱨᱤ ᱨᱮ ᱫᱚᱢᱮᱢ ᱮᱱᱮᱡ ᱠᱮᱫᱟ, ᱠᱟᱱᱫᱟᱦᱟᱨ ᱫᱚ ᱚᱠᱟᱨᱮ ᱢᱮᱱᱟᱜᱼᱟ? ᱱᱚᱰᱮ ᱥᱟᱵ ᱠᱟᱛᱮ ᱟᱯᱮ ᱵᱤᱱᱟᱹ ᱚᱞᱚᱜ ᱯᱟᱲᱦᱟᱣ ᱦᱚᱲ ᱱᱚᱰᱮ ᱯᱮ ᱵᱩᱡᱷᱟᱹᱣ ᱮᱫᱟ ᱠᱟᱱᱫᱟᱦᱟᱨᱤ ᱠᱚᱨᱮ ᱚᱠᱟᱨᱮ ᱢᱮᱱᱟᱜᱼᱟ? ᱟᱯᱷᱜᱟᱱᱤᱥᱛᱟᱱ ᱨᱮ ᱠᱟᱱᱫᱟᱦᱟᱨ ᱢᱮᱱᱟᱜᱼᱟ ᱱᱟᱝ, ᱟᱨ ᱟᱢ ᱫᱚ ᱱᱚᱰᱮ ᱫᱤᱱᱮᱢ ᱥᱮᱨᱮᱧ ᱮᱫᱟ ᱠᱟᱱᱫᱟᱦᱟᱨᱤ ᱨᱮ ᱫᱚᱝ ᱠᱚ ᱮᱱᱮᱡ ᱟᱠᱟᱫᱟ᱾ ᱛᱚ ᱱᱚᱣᱟ ᱠᱚᱨᱮ ᱥᱟᱹᱨᱤ ᱢᱤᱫ ᱵᱟᱨ ᱢᱮᱱᱟᱜᱼᱟ ᱱᱟᱝ, ᱟᱨ ᱚᱠᱟ ᱠᱟᱛᱷᱟ ᱠᱚ ᱟᱵᱚᱣᱟᱜ ᱢᱮᱱᱟᱜᱼᱟ ᱚᱱᱟ ᱠᱚᱫᱚ ᱟᱠᱚ ᱠᱚ ᱯᱟᱞᱴᱟᱣ ᱟᱠᱟᱫᱟ᱾ ᱚᱠᱟ ᱛᱮᱦᱮᱧ ᱵᱷᱳᱜᱳᱞᱤᱠ ᱧᱩᱛᱩᱢ ᱚᱱᱟ ᱯᱟᱞᱴᱟᱣ, ᱚᱱᱟ ᱯᱟᱞᱴᱟᱣ ᱢᱟᱱᱮ ᱜᱮ ᱫᱤᱥᱚᱢ ᱵᱟᱹᱱᱩᱜᱼᱟ᱾ ᱦᱟᱨᱟᱛᱟ ᱵᱩᱨᱩ ᱦᱟᱨᱟ ᱵᱩᱨᱩᱭᱮᱱᱟ᱾ ᱚᱠᱟᱨᱮ ᱦᱟᱨᱟ ᱵᱩᱨᱩ? ᱚᱠᱚᱭ ᱦᱚᱸ ᱵᱟᱠᱚ ᱞᱟᱹᱭ ᱫᱟᱲᱮᱭᱟᱜᱼᱟ᱾ ᱪᱮᱫᱟᱜ Ararat Mountain is the cradle of civilization ᱪᱮᱫᱟᱜ ᱯᱮ ᱢᱮᱛᱟᱜ ᱠᱟᱱᱟ? ᱪᱮᱞᱮ ᱡᱟᱹᱛ ᱦᱚᱸ ᱵᱟᱠᱚ ᱞᱟᱹᱭ ᱫᱟᱲᱮᱭᱟᱜᱼᱟ᱾ ᱚᱛᱷᱚᱪᱚ ᱰᱤᱠᱥᱚᱱᱟᱨᱤ ᱯᱮ ᱧᱮᱞᱟ, ᱟᱨᱟᱨᱟᱴ ᱢᱟᱣᱩᱱᱴᱮᱱ ᱪᱮᱫ ᱠᱟᱱᱟ? Cradle of civilization. ᱟᱨ ᱟᱵᱚᱨᱮᱱ ᱦᱟᱯᱲᱟᱢ ᱠᱚᱫᱚ ᱱᱚᱰᱮ ᱚᱞᱚᱜ ᱯᱟᱲᱦᱟᱣ ᱵᱟᱠᱚ ᱵᱟᱲᱟᱭ ᱨᱮᱦᱚᱸ ᱞᱟᱹᱭ ᱞᱟᱹᱭ ᱛᱮᱠᱚ ᱞᱟᱹᱭ ᱟᱹᱜᱩ ᱟᱠᱟᱫᱟ᱾ ᱚᱸᱰᱮ ᱜᱮᱵᱚ ᱦᱟᱨᱟ ᱵᱩᱨᱩ ᱞᱮᱱᱟ᱾ ᱦᱟᱨᱟ ᱵᱩᱨᱩ ᱨᱮᱭᱟᱜ ᱢᱟᱱᱮ ᱫᱚ ᱵᱩᱡᱟᱠᱚ᱾ ᱟᱵᱚᱨᱮᱱ ᱦᱟᱯᱲᱟᱢ ᱠᱚ ᱟᱹᱰᱤ ᱠᱟᱛᱷᱟ ᱫᱚ ᱵᱟᱠᱚ ᱨᱚᱲᱟ᱾ ᱦᱟᱨᱟ ᱵᱩᱨᱩ ᱛᱮ ᱚᱱᱟᱛᱮ ᱱᱚᱣᱟ ᱠᱚ ᱡᱩᱫᱤ ᱡᱚᱠᱷᱚᱱ ᱟᱹᱜᱩᱭᱟᱵᱚ, ᱩᱱ ᱫᱚ ᱦᱩᱭᱩᱜ ᱠᱟᱱᱟ ᱟᱢ ᱫᱚ ᱥᱟᱢᱚᱜᱽᱨᱤᱠ ᱟᱹᱫᱤᱵᱟᱹᱥᱤ ᱞᱮᱠᱟ, ᱥᱟᱱᱛᱟᱲ ᱞᱮᱠᱟᱢ ᱚᱞᱚᱜ ᱮᱢ ᱥᱮᱬᱟᱭᱟ᱾ ᱵᱟᱠᱷᱟᱱ ᱫᱚ ᱱᱤᱛᱚᱜ ᱫᱚ ᱰᱟᱦᱟᱨ ᱠᱟᱱᱟ, ᱰᱟᱦᱟᱨ ᱱᱤᱛᱚᱜ ᱠᱮᱪᱮᱫ ᱫᱚ ᱵᱟᱹᱧ ᱞᱟᱹᱭᱟ, ᱴᱷᱤᱠ ᱰᱟᱦᱟᱨ ᱛᱮᱜᱮ ᱵᱚ ᱛᱟᱲᱟᱢᱟ, ᱢᱮᱱᱠᱷᱟᱱ ᱱᱚᱣᱟ ᱵᱟᱲᱦᱟᱣ ᱤᱫᱤ ᱨᱮᱭᱟᱜ ᱞᱟᱹᱠᱛᱤ ᱠᱟᱱᱟ᱾ ᱟᱨ ᱛᱮᱦᱮᱧ ᱱᱚᱣᱟ ᱵᱚ ᱠᱷᱟᱹᱯᱟᱹᱨᱤᱜ ᱠᱟᱱ ᱫᱚ ᱪᱮᱫ ᱫᱩᱠ ᱵᱩᱡᱷᱟᱹᱜ ᱠᱟᱱᱟ, ᱛᱟᱦᱚᱞᱮ ᱵᱚ ᱵᱟᱲᱦᱟᱣ ᱫᱟᱲᱮᱭᱟᱜᱼᱟ ᱥᱮ ᱵᱟᱝ? ᱟᱵᱚ ᱫᱚ ᱟᱹᱣᱨᱤ ᱨᱮᱜᱮ ᱵᱚ ᱫᱚᱢᱮ ᱵᱚ ᱵᱟᱲᱟᱭ ᱵᱮᱥᱤ ᱠᱮᱫ ᱫᱚ, ᱚᱱᱟ ᱛᱮᱜᱮ ᱚᱱᱟ ᱯᱳᱭᱞᱳ ᱠᱟᱛᱷᱟ ᱫᱚᱧ ᱞᱟᱹᱭ ᱠᱮᱫᱟ, ᱚᱠᱟ ᱯᱳᱥᱴ ᱠᱚ ᱧᱟᱢ ᱟᱠᱟᱫᱟ, that is not power, ᱚᱱᱟ ᱫᱚ ᱯᱟᱣᱟᱨ ᱫᱚ ᱵᱟᱝ ᱠᱟᱱ ᱛᱟᱢᱟ, that is the responsibility. ᱚᱱᱟ ᱨᱮᱥᱯᱚᱱᱥᱤᱵᱤᱞᱤᱴᱤ ᱛᱮᱦᱮᱧ ᱵᱟᱵᱚ ᱦᱩᱭ ᱞᱮᱠᱷᱟᱱ ᱚᱱᱛᱮ ᱵᱟᱵᱚ ᱞᱟᱦᱟ ᱫᱟᱲᱮᱭᱟᱜᱼᱟ᱾ ᱚᱱᱟᱛᱮ ᱛᱮᱦᱮᱧ ᱫᱚ ᱱᱩᱠᱩ ᱱᱟᱜᱟᱨ ᱨᱮᱱ ᱚᱠᱚᱭ ᱢᱮᱱᱟᱜ ᱠᱚᱣᱟ, ᱱᱟᱜᱟᱨ ᱨᱮ ᱱᱤᱛᱚᱜ ᱫᱚ ᱱᱩᱠᱩ ᱫᱚ ᱡᱚᱛᱚ ᱤᱱᱴᱟᱞᱮᱠᱪᱩᱭᱟᱞ ᱠᱟᱱᱟ ᱠᱚ, ᱚᱞᱚᱜ ᱠᱚ ᱵᱟᱲᱟᱭ ᱛᱟᱵᱚᱣᱟ᱾ ᱟᱛᱳ ᱚᱲᱟᱜ ᱨᱮᱫᱚ ᱢᱮᱱᱟᱜ ᱠᱚᱣᱟ ᱱᱟᱝ ᱟᱵᱚ ᱞᱮᱠᱟᱜᱮ᱾ ᱟᱵᱚ ᱜᱮ ᱢᱤᱫ ᱵᱟᱨ ᱵᱚᱞᱚᱱ ᱵᱟᱵᱚ ᱴᱷᱤᱠᱚᱜᱼᱟ, ᱚᱸᱰᱮ ᱫᱚ ᱚᱞᱚᱜ ᱵᱟᱝ ᱵᱟᱝ ᱪᱮᱫ ᱠᱟᱱᱟ ᱚᱱᱟᱛᱮ᱾ ᱢᱮᱱᱠᱷᱟᱱ ᱱᱚᱰᱮ ᱫᱚ ᱡᱚᱛᱚ ᱜᱮ ᱢᱤᱫ ᱫᱚᱞ ᱠᱚ ᱢᱮᱱᱟᱜ ᱠᱚᱣᱟ᱾ ᱱᱚᱰᱮ ᱱᱩᱠᱩ ᱠᱚ ᱪᱚᱨᱪᱟᱭᱟ ᱱᱚᱣᱟ ᱪᱮᱛᱟᱱ ᱨᱮ᱾ ᱟᱵᱚᱣᱟᱜ ᱯᱩᱛᱷᱤ ᱪᱮᱫ ᱞᱮᱠᱟ ᱦᱩᱭᱩᱜᱼᱟ, ᱚᱠᱟ ᱞᱮᱠᱟᱛᱮ ᱟᱵᱚᱣᱟᱜ ᱯᱩᱛᱷᱤ ᱴᱷᱤᱠ ᱟᱵᱚᱣᱟᱜ ᱯᱷᱨᱮᱢᱣᱟᱨᱠ, ᱚᱠᱟ ᱢᱮᱱᱟᱜ ᱠᱚᱣᱟ ᱡᱟᱹᱛᱟᱜ, ᱡᱷᱚᱛᱚ ᱛᱮ ᱚᱞ ᱨᱟᱠᱟᱵᱼᱟ᱾ ᱚᱱᱟ ᱵᱷᱚᱵᱤᱥᱥᱚᱛ ᱨᱮ ᱡᱚᱠᱷᱚᱱ ᱥᱤᱞᱮᱵᱟᱥ ᱦᱤᱡᱩᱜᱼᱟ, ᱩᱱᱠᱩ ᱠᱚ ᱛᱮᱭᱟᱨᱟ᱾ ᱩᱱᱠᱩ ᱛᱮᱭᱟᱨ ᱞᱟᱹᱜᱤᱫ ᱱᱩᱠᱩ ᱫᱚ ᱰᱟᱦᱟᱨ ᱠᱚ ᱮᱢᱟ ᱠᱚ ᱠᱟᱱᱟ᱾ ᱪᱤᱱᱛᱟᱹᱭ ᱯᱮ, ᱱᱤᱛᱚᱜ ᱫᱚ ᱟᱹᱰᱤ ᱮᱛᱚᱦᱚᱵ ᱨᱮ ᱢᱮᱱᱟᱜ ᱵᱚᱱᱟ᱾ ᱠᱤᱱᱛᱩ ᱮᱛᱚᱦᱚᱵ ᱫᱚ ᱥᱤᱨ ᱫᱚ ᱵᱟᱝ ᱠᱟᱱ ᱫᱚ᱾ ᱱᱚᱣᱟ ᱮᱛᱚᱦᱚᱵ ᱡᱩᱫᱤ ᱞᱟᱦᱟ ᱤᱫᱤ ᱠᱷᱟᱱ, ᱟᱵᱚᱣᱟᱜ ᱱᱚᱣᱟ ᱴᱨᱮᱱᱤᱝ ᱨᱮᱭᱟᱜ, ᱟᱵᱚ ᱵᱩᱡᱽ ᱨᱮᱭᱟᱜ, ᱡᱮ ᱢᱟᱹᱡᱷᱤ ᱠᱚᱣᱟᱜ ᱠᱟᱹᱢᱤ ᱦᱚᱛᱮ ᱚᱠᱟ ᱟᱹᱨᱤᱪᱟᱹᱞᱤ ᱛᱟᱦᱮᱸ ᱠᱟᱱᱟ, ᱚᱱᱟ ᱟᱹᱨᱤᱪᱟᱹᱞᱤ ᱚᱠᱟ ᱠᱚ ᱟᱫ ᱟᱠᱟᱱᱟ, ᱚᱱᱟ ᱠᱚ ᱨᱟᱠᱟᱵ ᱯᱟᱸᱡᱟ ᱧᱟᱢᱟ, ᱟᱨ ᱚᱠᱟ ᱠᱚ ᱟᱫ ᱟᱠᱟᱫᱟ, ᱚᱱᱟ ᱠᱚ ᱥᱩᱨᱭᱟᱹᱣᱟ, ᱟᱨ ᱚᱠᱟ ᱠᱚ ᱦᱟᱱᱛᱮ ᱱᱟᱛᱮ ᱠᱟᱱᱟ, ᱮᱴᱟᱜ ᱠᱷᱚᱱ ᱵᱚ ᱟᱹᱜᱩ ᱠᱟᱫᱟ, ᱮᱴᱟᱜ ᱫᱚ ᱞᱮᱵᱫᱟ ᱜᱤᱰᱤ ᱠᱟᱜᱼᱟ, ᱱᱚᱣᱟ ᱠᱚ ᱵᱷᱟᱜᱮ ᱴᱷᱤᱠ ᱵᱟᱪᱷᱟᱣ ᱨᱮᱭᱟᱜ ᱫᱟᱲᱮ ᱟᱵᱚᱣᱟᱜ ᱦᱩᱭ ᱞᱮᱱᱟ, ᱛᱚᱵᱮᱭᱮᱱᱟ ᱟᱢ ᱫᱚ ᱨᱮᱥᱯᱚᱱᱥᱤᱵᱤᱞᱤᱴᱤ ᱦᱟᱛᱟᱣ ᱫᱟᱲᱮᱭᱟᱜᱼᱟ᱾ ᱵᱟᱠᱷᱟᱱ ᱫᱚ ᱚᱱᱟ ᱫᱟᱲᱮ ᱧᱟᱢ ᱠᱟᱛᱮ ᱪᱮᱫ ᱠᱚᱪᱚᱢ ᱪᱤᱠᱟᱹᱭᱟ ᱦᱟᱸᱜ? ᱚᱱᱟᱛᱮ ᱱᱚᱰᱮ ᱢᱤᱫᱴᱮᱱ ᱱᱟᱥᱮ ᱞᱟᱹᱭ ᱠᱮᱫᱟ, ᱚᱱᱟᱛᱮᱧ ᱞᱟᱹᱭᱟ, ᱱᱚᱣᱟ ᱦᱚᱸ ᱡᱚᱜᱚ ᱯᱟᱨᱜᱟᱱᱟ ᱵᱟᱵᱟᱭ ᱞᱟᱹᱭ ᱠᱮᱫ ᱫᱚ, ᱪᱮᱫ ᱞᱮᱠᱟ ᱠᱚ ᱠᱷᱟᱹᱯᱟᱹᱨᱤᱜ ᱠᱟᱱᱟ ᱡᱟᱦᱮᱨ ᱫᱟᱨᱟᱭ ᱛᱮ᱾ ᱡᱟᱦᱮᱨ ᱨᱮᱭᱟᱜ ᱠᱷᱟᱹᱯᱟᱹᱨᱤ ᱫᱚ ᱡᱟᱦᱟᱱᱟᱜ ᱜᱮ ᱦᱩᱭᱩᱜ, ᱡᱟᱦᱟᱸ ᱠᱚ ᱠᱷᱟᱹᱯᱟᱹᱨᱤ ᱠᱟᱱᱟ, ᱪᱮᱫ ᱦᱚᱸ ᱵᱟᱹᱧ ᱵᱟᱲᱟᱭᱟ, ᱩᱱᱟᱹᱜ ᱫᱚᱧ ᱵᱟᱲᱟᱭᱟ, ᱤᱱᱟᱹ ᱴᱩᱠᱩᱧ ᱵᱟᱲᱟᱭᱟ᱾ ᱢᱤᱫᱴᱮᱱ ᱫᱤᱥᱚᱢ ᱢᱤᱫᱴᱟᱝ ᱡᱟᱦᱮᱨ ᱨᱮᱭᱟᱜ ᱠᱟᱛᱷᱟ ᱨᱟᱠᱟᱵ ᱠᱟᱱ ᱛᱟᱵᱚᱱᱟ᱾ ᱟᱵᱚᱣᱟᱜ ᱫᱤᱥᱚᱢ ᱡᱟᱦᱮᱨ ᱢᱮᱱᱛᱮ ᱢᱤᱫᱴᱮᱱ ᱠᱟᱛᱷᱟ ᱟᱯᱮ ᱦᱟᱯᱲᱟᱢ ᱠᱚᱣᱟᱜ ᱢᱚᱪᱟ ᱨᱮ ᱡᱟᱦᱟᱸ ᱛᱤᱥ ᱯᱮ ᱟᱸᱡᱚᱢ ᱟᱠᱟᱫᱟ, ᱫᱤᱥᱚᱢ ᱡᱟᱦᱮᱨ ᱠᱟᱛᱷᱟ ᱵᱟᱹᱱᱩᱜ᱾ ᱱᱤᱛᱚᱜ ᱫᱤᱥᱚᱢ ᱡᱟᱦᱮᱨ ᱪᱮᱫᱟᱜ ᱨᱟᱠᱟᱵ ᱮᱱᱟ, ᱚᱠᱟ ᱠᱚᱱᱰᱤᱥᱚᱱ ᱛᱮ ᱨᱟᱠᱟᱵ ᱮᱱᱟ, ᱚᱱᱟ ᱨᱮᱭᱟᱜ ᱮᱰᱢᱤᱱᱤᱥᱴᱨᱮᱥᱚᱱ ᱪᱮᱫ ᱦᱩᱭᱩᱜᱼᱟ, ᱚᱱᱟ ᱫᱚ ᱟᱵᱚ ᱵᱚ ᱛᱮᱭᱟᱨᱟ᱾ ᱟᱨ ᱟᱵᱚ ᱢᱟ ᱵᱚᱱ ᱛᱮᱭᱟᱨ ᱪᱷᱚᱴ ᱦᱟᱱᱟ ᱢᱟᱨᱮᱭᱟᱜ ᱡᱟᱦᱮᱨ ᱥᱟᱶ ᱵᱚ ᱯᱚᱴᱟᱣ ᱮᱫᱟ᱾ ᱫᱤᱥᱚᱢ ᱡᱟᱦᱮᱨ ᱨᱮᱭᱟᱜ ᱢᱤᱫᱴᱮᱱ ᱨᱤᱠᱣᱟᱭᱟᱨᱢᱮᱱᱴ ᱱᱤᱛᱚᱜ ᱫᱚ ᱢᱮᱱᱟᱜᱼᱟ, ᱦᱮᱡ ᱟᱠᱟᱱᱟ᱾ ᱚᱠᱟᱨᱮ ᱦᱮᱡ ᱟᱠᱟᱱᱟ? ᱚᱠᱟᱨᱮ 10ᱴᱤ ᱡᱟᱭᱜᱟ ᱨᱮᱱ ᱦᱚᱲ ᱢᱮᱱᱟᱜ ᱠᱚᱣᱟ, ᱢᱤᱫ ᱡᱟᱭᱜᱟ ᱨᱮᱠᱚ ᱪᱟᱹᱠᱨᱤ ᱠᱟᱱᱟ, ᱵᱟᱥᱤᱱᱫᱟ ᱠᱟᱛᱮ ᱢᱮᱱᱟᱜ ᱠᱚᱣᱟ, ᱫᱤᱥᱚᱢ ᱵᱟᱠᱚ ᱦᱮᱡ ᱫᱟᱲᱮᱭᱟᱜ ᱠᱟᱱᱟ, ᱛᱟᱦᱞᱮ ᱩᱱᱠᱩ ᱫᱚ ᱵᱚᱸᱜᱟ ᱵᱩᱨᱩ ᱫᱚᱠᱚ ᱵᱟᱹᱜᱤᱭᱟ? ᱟᱨ 10ᱴᱤ ᱡᱟᱭᱜᱟ ᱨᱮᱱ ᱦᱚᱲ ᱠᱟᱱᱟ ᱠᱚ᱾ ᱯᱳᱭᱞᱳ ᱠᱚ ᱮᱦᱚᱵ ᱠᱮᱫᱟ ᱦᱟᱱᱟ ᱩᱲᱤᱥᱥᱟ ᱥᱮᱫ ᱨᱮ, ᱵᱷᱩᱵᱽᱱᱮᱥᱚᱨ ᱨᱮ, ᱛᱟᱨᱯᱚᱨᱮ ᱮᱦᱚᱵ ᱮᱱᱟ ᱱᱚᱰᱮ ᱟᱵᱚ ᱠᱳᱞᱠᱟᱛᱟ ᱨᱮ ᱫᱤᱥᱚᱢ ᱡᱟᱦᱮᱨ ᱠᱚ ᱮᱦᱚᱵ ᱠᱮᱫᱟ ᱱᱟᱝ ᱵᱚᱰᱤᱜᱟᱨ ᱨᱮ, ᱪᱮᱫ ᱠᱚ ᱮᱦᱚᱵ ᱠᱮᱫᱟ? ᱱᱚᱰᱮ ᱚᱠᱚᱭ ᱠᱚ ᱛᱟᱦᱮᱸ ᱠᱟᱱᱟ, ᱢᱤᱫᱴᱮᱱ ᱡᱟᱭᱜᱟ ᱨᱮᱱ ᱦᱚᱲ ᱫᱚ ᱵᱟᱝ ᱠᱟᱱᱟ ᱠᱚ᱾ ᱢᱤᱫᱴᱮᱱ ᱡᱟᱭᱜᱟ ᱨᱮ ᱦᱚᱲ ᱵᱟᱝ ᱠᱷᱟᱱ ᱫᱚ ᱛᱟᱦᱞᱮ ᱢᱤᱫᱴᱮᱱ ᱡᱟᱭᱜᱟ ᱨᱮ ᱟᱛᱳ ᱨᱮ ᱡᱟᱦᱮᱨ ᱦᱚᱸ ᱵᱟᱭ ᱧᱩᱛᱩᱢ ᱫᱟᱲᱮᱭᱟᱜ ᱫᱚ᱾ ᱛᱚ ᱱᱚᱣᱟ ᱵᱷᱟᱜᱮ ᱴᱷᱤᱠ ᱵᱩᱡᱷᱟᱹᱣ ᱠᱟᱛᱮ ᱟᱵᱚ ᱫᱤᱥᱚᱢ ᱡᱟᱦᱮᱨ ᱨᱮᱭᱟᱜ ᱠᱟᱛᱷᱟ ᱵᱚ ᱪᱤᱱᱛᱟᱹᱭᱟ, ᱱᱚᱰᱮ ᱫᱚᱨᱠᱟᱨ ᱥᱮ ᱵᱟᱝ ᱠᱟᱱᱟ᱾ ᱚᱱᱟ ᱠᱚᱫᱚ ᱟᱵᱚ ᱱᱤᱛᱚᱜ ᱫᱚ ᱥᱚᱢᱚᱥᱥᱟ ᱦᱮᱡ ᱟᱠᱟᱱ ᱠᱷᱟᱱ ᱥᱚᱢᱟᱫᱷᱟᱱ ᱟᱵᱚ, ᱢᱮᱱᱠᱷᱟᱱ ᱡᱟᱦᱟᱱᱟᱜ ᱜᱮ ᱵᱷᱟᱜᱮ ᱴᱷᱤᱠ ᱯᱷᱮᱰᱟᱛ ᱨᱮ ᱵᱟᱝ ᱵᱩᱡᱷᱟᱹᱣ ᱠᱟᱛᱮ ᱟᱵᱚ ᱴᱚᱠᱢᱚᱠ ᱠᱚᱫᱚ ᱟᱵᱚ ᱩᱵᱷᱟᱹ ᱜᱮ, ᱚᱱᱟ ᱦᱚᱸ ᱵᱟᱝ ᱠᱟᱱᱟ᱾ ᱦᱟᱯᱲᱟᱢ ᱠᱚ ᱡᱟᱦᱟᱸ ᱠᱚ ᱛᱮᱭᱟᱨ ᱦᱚᱴᱚ ᱟᱠᱟᱫ, ᱚᱠᱟ ᱦᱚᱸ ᱟᱹᱣᱨᱤ ᱠᱚ ᱡᱚᱭᱮᱱᱟ, ᱟᱫ ᱟᱠᱟᱫᱟ ᱵᱚ᱾ ᱩᱱᱠᱩᱣᱟᱜ ᱪᱮᱛᱟᱱ ᱨᱮ ᱢᱤᱫᱴᱮᱱ ᱦᱚᱸ ᱡᱚᱭᱮᱱ ᱠᱟᱛᱮ ᱵᱷᱟᱜᱮ ᱧᱚᱜᱟ, ᱚᱱᱟ ᱫᱚ ᱵᱟᱝ ᱠᱟᱱᱟ᱾ ᱛᱚ ᱢᱤᱫᱴᱮᱱ ᱫᱚ ᱱᱤᱛᱚᱜ ᱦᱚᱸᱯᱮ ᱞᱟᱹᱭᱟᱹᱧᱟ, ᱪᱮᱫᱟᱜ ᱵᱟᱝ ᱱᱚᱣᱟ ᱫᱚ ᱵᱷᱟᱜᱮ ᱞᱮ ᱢᱚᱱᱮᱭᱮᱫᱟ, ᱦᱟᱺᱰᱤ ᱯᱟᱹᱣᱨᱟᱹ ᱨᱮᱭᱟᱜ ᱚᱵᱷᱟᱵ ᱟᱨ ᱰᱟᱹᱱ ᱵᱤᱫᱽᱫᱟᱹ ᱪᱮᱫ ᱵᱤᱫᱽᱫᱟᱹ ᱚᱱᱟ ᱠᱚ ᱦᱮᱡ ᱟᱠᱟᱱᱟ᱾ ᱱᱚᱣᱟ ᱫᱚ ᱦᱟᱯᱲᱟᱢ ᱠᱚᱣᱟᱜ ᱫᱚ ᱵᱟᱝ ᱛᱟᱦᱮᱸ ᱠᱟᱱᱟ᱾ ᱚᱠᱟ ᱵᱚ ᱢᱮᱛᱟᱜ ᱠᱟᱱᱟ ᱦᱟᱱᱟ ᱢᱤᱰᱤᱭᱮᱵᱮᱞ ᱮᱡᱽ ᱨᱮᱫᱚ ᱱᱚᱣᱟ ᱠᱚᱫᱚ ᱵᱟᱝ ᱛᱟᱦᱮᱸ ᱠᱟᱱᱟ᱾ ᱱᱤᱛᱚᱜ ᱦᱮᱡ ᱟᱠᱟᱱᱟ᱾ ᱱᱤᱛᱚᱜ ᱦᱮᱡ ᱟᱠᱟᱱᱟ ᱪᱮᱫᱟᱜ? ᱟᱨ ᱟᱵᱚ ᱜᱮ, ᱠᱟᱹᱡ ᱠᱟᱹᱡ ᱚᱞᱚᱜ ᱵᱚᱱ ᱥᱮᱬᱟ ᱠᱮᱫᱟ, ᱟᱨ ᱵᱟᱠᱷᱟᱱ ᱫᱤᱠᱩ ᱠᱚ ᱥᱮᱬᱟ ᱠᱮᱫᱟ, ᱫᱤᱠᱩ ᱴᱷᱮᱱ ᱵᱚ ᱠᱟᱹᱢᱤᱭᱟ, ᱩᱱᱠᱩ ᱴᱷᱮᱱ ᱩᱱᱠᱩᱣᱟᱜ ᱢᱚᱪᱟ ᱠᱷᱚᱱ ᱵᱚ ᱟᱸᱡᱚᱢ ᱠᱮᱫᱟ᱾ ᱫᱷᱟᱹᱨᱛᱤ ᱨᱮ ᱩᱱᱠᱩ ᱵᱮᱞ ᱫᱚ ᱯᱮᱨᱮᱡ ᱠᱚ ᱛᱟᱦᱮᱸ ᱠᱟᱱᱟ᱾ ᱥᱮᱠᱥᱯᱤᱭᱟᱨ ᱢᱮᱱᱛᱮ ᱢᱤᱫᱴᱮᱱ ᱚᱱᱚᱞᱤᱭᱟᱹ ᱢᱮᱱᱟᱜ ᱟᱠᱟᱫ ᱠᱚᱣᱟ, ᱤᱝᱞᱤᱥ ᱚᱱᱚᱞᱤᱭᱟᱹ, ᱢᱟᱱᱮ ᱫᱷᱟᱹᱨᱛᱤ ᱨᱮ ᱧᱩᱛᱩᱢ ᱛᱟᱭ᱾ ᱩᱱᱤᱭᱟᱜ ᱥᱟᱠᱟᱢ ᱯᱤᱪᱷᱩ ᱰᱟᱹᱱ ᱨᱮᱭᱟᱜ ᱠᱟᱹᱦᱱᱤ ᱢᱮᱱᱟᱜᱼᱟ᱾ ᱚᱸᱰᱮ ᱩᱱᱠᱩ ᱰᱟᱹᱱ ᱫᱚᱠᱚ ᱪᱤᱠᱟᱹ ᱛᱮᱠᱚ ᱪᱟᱵᱟ ᱠᱮᱫ ᱠᱚᱣᱟ? ᱩᱱᱠᱩ ᱴᱷᱮᱱ ᱫᱚ ᱡᱟᱱ ᱫᱚ ᱵᱟᱠᱚ ᱩᱰᱩᱠ ᱞᱮᱱᱟ, ᱢᱟᱱᱛᱟᱨ ᱦᱚᱸ ᱵᱟᱝ᱾ ᱤᱧ ᱫᱚ ᱢᱟᱱᱛᱟᱨ ᱵᱟᱹᱧ ᱟᱸᱡᱚᱢ ᱵᱟᱲᱟᱭᱟ, ᱛᱚᱵᱮ ᱦᱮᱸ, ᱨᱩᱢ ᱫᱚᱠᱚ ᱨᱩᱢ ᱵᱟᱲᱟ ᱞᱮᱱᱟ, ᱚᱱᱟ ᱠᱚ ᱢᱮᱱᱟᱜ ᱛᱟᱠᱚᱣᱟ᱾ ᱟᱨ ᱪᱤᱠᱟᱹ ᱛᱮᱠᱚ ᱪᱟᱵᱟ ᱠᱮᱫ ᱠᱚᱣᱟ? ᱚᱞᱚᱜ ᱯᱟᱲᱦᱟᱣ ᱢᱮᱱᱛᱮ ᱢᱤᱫᱴᱮᱱ ᱠᱟᱛᱷᱟ ᱛᱮᱠᱚ ᱪᱟᱵᱟ ᱠᱮᱫ ᱠᱚᱣᱟ᱾ ᱚᱞᱚᱜ ᱪᱮᱫ ᱠᱚ ᱪᱮᱫ ᱠᱮᱫ ᱠᱷᱟᱱ, ᱰᱟᱹᱱ ᱟᱠᱚ ᱛᱮᱜᱮ ᱠᱚ ᱫᱟᱹᱲ ᱠᱮᱫᱟ᱾ ᱟᱨ ᱛᱤᱱᱟᱹᱜ ᱛᱮᱦᱮᱧ ᱫᱚ ᱰᱟᱹᱱ ᱵᱤᱨᱩᱫᱷ ᱛᱮᱯᱮ ᱨᱚᱲ ᱠᱟᱱ ᱛᱤᱧᱟ, ᱱᱟᱥᱮ ᱱᱟᱥᱮ ᱡᱚᱛᱚ ᱚᱞᱚᱜ ᱠᱚ ᱵᱟᱲᱟᱭᱟ᱾ ᱟᱨ ᱚᱠᱚᱭ ᱚᱞᱚᱜ ᱵᱟᱠᱚ ᱵᱟᱲᱟᱭᱟ, ᱩᱱᱠᱩ ᱫᱚ ᱮᱠᱷᱚᱱᱳ ᱰᱟᱹᱱ ᱨᱮᱜᱮ ᱰᱩᱵᱩᱡ ᱟᱠᱟᱱ ᱛᱤᱧᱟ᱾ ᱛᱟᱦᱞᱮ ᱰᱟᱹᱱ ᱨᱮᱭᱟᱜ ᱢᱟᱨᱟᱝ ᱨᱟᱱ ᱫᱚ ᱪᱮᱫ ᱠᱟᱱᱟ? ᱩᱱᱤ ᱫᱟᱞ ᱜᱚᱡ ᱫᱚ ᱵᱟᱝ, ᱥᱤᱠᱷᱱᱟᱹᱛ ᱮᱢᱟᱭ ᱢᱮ᱾ ᱟᱫᱚ ᱥᱤᱠᱷᱱᱟᱹᱛ ᱟᱢ ᱫᱚ ᱵᱟᱢ ᱮᱢᱟᱭᱟ, ᱚᱱᱠᱟ ᱵᱚ ᱞᱟᱹᱲᱦᱟᱹᱭ ᱠᱟᱛᱮ ᱮᱱᱟ ᱥᱤᱠᱷᱱᱟᱹᱛ ᱦᱤᱡᱩᱜᱼᱟ᱾ ᱩᱱᱤ ᱵᱟᱭ ᱮᱢᱚᱜᱼᱟ᱾ ᱚᱠᱚᱭ ᱟᱵᱚ ᱠᱚ ᱫᱤᱥᱚᱢ ᱨᱮ ᱥᱤᱠᱷᱱᱟᱹᱛ ᱠᱚ ᱟᱹᱜᱩ ᱟᱵᱚ ᱠᱟᱱᱟ, ᱩᱱᱠᱩ ᱵᱟᱠᱚ ᱮᱢᱟᱢᱟ ᱥᱤᱠᱷᱱᱟᱹᱛ᱾ ᱪᱮᱫᱟᱜ ᱵᱟᱠᱚ ᱮᱢᱟᱢᱟ? ᱥᱤᱠᱷᱱᱟᱹᱛ ᱞᱮᱱᱠᱷᱟᱱ ᱩᱱᱤ ᱫᱚ ᱤᱧ ᱠᱷᱚᱱᱟᱜ ᱢᱟᱨᱟᱝᱚᱜ ᱫᱚ᱾ ᱥᱤᱠᱷᱱᱟᱹᱛ ᱚᱱᱟᱛᱮ ᱡᱳᱨ ᱠᱟᱛᱮ ᱱᱚᱜᱼᱚᱭ ᱢᱤᱫ ᱟᱠᱟᱱ ᱛᱮ ᱡᱳᱨ ᱠᱟᱛᱮ ᱠᱚ ᱟᱹᱫᱟᱹᱭᱮᱫᱟ ᱟᱨ ᱪᱟᱵᱟᱜᱼᱟ᱾ ᱰᱟᱹᱱ ᱵᱟᱝ ᱛᱟᱦᱮᱱᱟ, ᱦᱟᱺᱰᱤ ᱧᱩ ᱦᱚᱸ ᱵᱟᱝ ᱛᱟᱦᱮᱱᱟ᱾ ᱚᱠᱟ ᱦᱟᱺᱰᱤ ᱧᱩ, ᱩᱱᱤ ᱫᱚ ᱥᱮᱛᱟᱜ ᱠᱷᱚᱱ ᱟᱹᱭᱩᱵ ᱫᱷᱟᱹᱨᱤᱡ ᱠᱟᱹᱢᱤ ᱜᱮ ᱵᱟᱹᱱᱩᱜ ᱛᱟᱭᱟ, ᱚᱲᱟᱜ ᱨᱮᱜᱮ ᱢᱮᱱᱟᱭᱟ, ᱪᱮᱫ ᱮ ᱪᱤᱠᱟᱹᱭᱟ? ᱫᱮ ᱜᱳ, ᱦᱟᱺᱰᱤ ᱢᱤᱫ ᱴᱩᱠᱩᱡ ᱢᱮᱱᱟᱜ ᱜᱮᱭᱟ? ᱦᱮᱸ, ᱢᱮᱱᱟᱜ ᱜᱮᱭᱟ, ᱚᱲᱟᱜ ᱤᱧ ᱤᱫᱤ ᱜᱮᱭᱟ᱾ ᱫᱮ ᱛᱚᱵᱮ ᱢᱤᱫ ᱵᱟᱹᱴᱤ ᱜᱮ ᱱᱚᱛᱮ ᱤᱧ᱾ ᱢᱮᱱᱟᱭ ᱜᱮ᱾ ᱟᱫᱚ ᱥᱚᱢᱚᱭ ᱜᱮ ᱵᱟᱯᱮ ᱧᱟᱢᱟ, ᱠᱟᱹᱢᱤ ᱱᱚᱝᱠᱟᱱ ᱠᱟᱹᱢᱤ ᱠᱟᱱᱟ, ᱧᱩ ᱨᱮᱭᱟᱜ ᱥᱚᱢᱚᱭ ᱵᱟᱢ ᱧᱟᱢᱟ᱾ ᱟᱨ ᱫᱷᱟᱹᱨᱛᱤ ᱨᱮ ᱚᱠᱚᱭ ᱵᱟᱠᱚ ᱧᱩᱭᱮᱫᱟ, ᱚᱱᱠᱟᱱ ᱡᱟᱹᱛ ᱵᱟᱹᱱᱩᱜ ᱠᱚᱣᱟ᱾ ᱩᱱᱠᱩ ᱠᱚ ᱪᱮᱫ ᱟᱠᱟᱫᱟ, ᱛᱤᱱᱟᱹᱜ ᱧᱩ ᱞᱮᱠᱷᱟᱱ ᱛᱤᱱᱟᱹᱜ ᱛᱮ ᱵᱷᱟᱜᱮᱧ ᱛᱟᱦᱮᱱᱟ, ᱤᱱᱟᱹᱜ ᱤᱧ ᱧᱩᱭᱟ᱾ ᱟᱨ ᱱᱚᱣᱟ ᱜᱮᱭᱟᱱ ᱟᱵᱚ ᱛᱮᱦᱮᱧ ᱫᱷᱟᱹᱨᱤᱡ ᱵᱟᱝ ᱦᱮᱡ ᱟᱠᱟᱫ ᱠᱚᱣᱟ᱾ ᱟᱨ ᱚᱞᱚᱜ ᱯᱟᱲᱦᱟᱣ ᱛᱤᱱᱟᱹᱜ ᱵᱚ ᱪᱮᱫᱟ, ᱩᱱᱠᱩ ᱦᱚᱸ ᱵᱟᱝ ᱦᱮᱡ ᱠᱟᱱ ᱠᱚᱣᱟ, ᱩᱱᱠᱩ ᱦᱟᱯᱲᱟᱢ ᱠᱚ ᱧᱮᱞ ᱠᱟᱛᱮ᱾ ᱦᱟᱯᱲᱟᱢ ᱠᱚᱠᱚ ᱧᱩᱭᱮᱫ ᱠᱷᱟᱱ ᱤᱧ ᱦᱚᱧ ᱧᱩᱭᱟ, ᱵᱟᱵᱟ ᱧᱩᱭᱮᱫ ᱠᱷᱟᱱ ᱤᱧ ᱦᱚᱧ ᱧᱩᱭᱟ, ᱩᱱᱠᱩ ᱦᱚᱸ ᱚᱞᱚᱜ ᱯᱟᱲᱦᱟᱣ ᱠᱚᱠᱚ ᱫᱩᱲᱩᱵ ᱠᱟᱱ ᱜᱮᱭᱟ᱾ ᱛᱚᱵᱮ ᱚᱱᱟ ᱫᱤᱱ ᱦᱚᱸ ᱦᱤᱡᱩᱜᱼᱟ, ᱠᱤᱱᱛᱩ ᱚᱞᱚᱜ ᱯᱟᱲᱦᱟᱣ ᱵᱟᱹᱧ ᱪᱮᱫ ᱟᱠᱟᱫᱟ᱾ ᱚᱞᱚᱜ ᱯᱟᱲᱦᱟᱣ ᱵᱟᱹᱧ ᱪᱮᱫ ᱟᱢᱟ, ᱟᱨ ᱦᱟᱺᱰᱤ ᱫᱚ ᱚᱲᱟᱜ ᱨᱮ ᱡᱟᱦᱟᱸ ᱛᱤᱱᱟᱹᱜ ᱯᱮ ᱡᱩᱛ ᱫᱟᱲᱮᱭᱟᱜᱼᱟ, ᱦᱟᱺᱰᱤ ᱫᱚ ᱡᱩᱛ ᱤᱧ ᱮᱢᱟ ᱯᱮᱭᱟ, ᱯᱟᱨᱢᱤᱥᱚᱱ᱾ ᱟᱨ ᱪᱮᱫ ᱯᱮ ᱞᱟᱹᱞᱟᱹᱭ ᱠᱟᱱ ᱛᱟᱵᱚᱣᱟ, ᱤᱱᱟᱹ ᱴᱩᱠᱩ ᱫᱚ ᱟᱯᱮ ᱞᱟᱹᱭ ᱯᱮ᱾ ᱱᱚᱣᱟ ᱫᱚ ᱜᱚᱨᱢᱮᱱᱴ ᱪᱟᱵᱟ ᱢᱮ ᱞᱟᱹᱜᱤᱫ ᱮ, ᱦᱟᱺᱰᱤ ᱫᱚ ᱪᱮᱫ ᱠᱚ ᱢᱮᱛᱟᱜᱼᱟ, ᱠᱩᱞᱟᱹᱭ ᱮᱢ ᱠᱟᱣᱟᱫ ᱢᱮ, ᱡᱟᱦᱟᱸ ᱛᱤᱱᱟᱹᱜ ᱜᱮᱯᱮ ᱡᱩᱛ ᱫᱟᱲᱮᱭᱟᱜᱼᱟ, ᱡᱩᱛ ᱯᱮ ᱥᱟᱱᱛᱟᱲ ᱦᱚᱯᱚᱱ, ᱟᱹᱫᱤᱵᱟᱹᱥᱤ ᱠᱚᱫᱚ᱾ ᱟᱞᱮ ᱫᱚ, ᱟᱞᱮ ᱵᱷᱤᱛᱨᱤ ᱫᱚ ᱚᱱᱟ ᱫᱚ ᱵᱟᱹᱧ ᱧᱮᱞᱟ, ᱮᱞᱟᱣᱟ᱾ ᱟᱞᱮ ᱵᱷᱤᱛᱨᱤ ᱡᱟᱦᱟᱸᱭ ᱚᱱᱠᱟ ᱦᱟᱺᱰᱤ ᱡᱩᱛᱮᱫ ᱠᱷᱟᱱᱮ, ᱡᱮᱞᱠᱷᱟᱱᱟ ᱨᱤᱧ ᱠᱩᱞᱤᱭᱟ᱾ ᱦᱟᱺᱰᱤ ᱦᱟᱸᱰᱮ ᱠᱷᱚᱱ ᱨᱮᱥᱴᱨᱤᱠᱴᱮᱰ ᱟᱹᱜᱩᱭ ᱢᱮ, ᱞᱟᱭᱥᱮᱱᱥ ᱫᱚᱠᱟᱱ ᱠᱷᱚᱱ ᱟᱹᱠᱷᱨᱤᱧ ᱢᱮ᱾ ᱟᱨ ᱟᱢ ᱫᱚ ᱫᱟᱨᱮ ᱵᱩᱴᱟᱹ ᱨᱮ ᱟᱹᱠᱷᱨᱤᱧ ᱢᱮᱥᱮ, ᱫᱚᱢᱮ ᱪᱮᱫ ᱦᱩᱭ ᱢᱮᱛᱟᱢᱟ? ᱪᱮᱫᱟᱜ ᱵᱟᱭ ᱢᱮᱛᱟᱢ ᱠᱟᱱᱟ? ᱫᱩᱞᱟᱹᱲ ᱟᱢᱟᱭ᱾ ᱵᱟᱭ ᱫᱩᱞᱟᱹᱲ ᱟᱢᱟ᱾ ᱛᱤᱱᱟᱹᱜ ᱠᱚ ᱠᱟᱹᱢᱤ ᱠᱟᱱᱟ ᱟᱵᱚ ᱴᱷᱮᱱ, ᱚᱱᱟ ᱦᱚᱸ ᱞᱟᱹᱭ ᱠᱟᱛᱮ ᱵᱟᱝ ᱠᱟᱱᱟ ᱵᱟᱵᱟ᱾ ᱫᱚᱢᱮ ᱫᱩᱞᱟᱹᱲ ᱠᱟᱛᱮ ᱫᱚ ᱵᱟᱝ, ᱫᱩᱞᱟᱹᱲ ᱠᱟᱛᱮ ᱫᱚ ᱵᱟᱠᱚ ᱠᱟᱹᱢᱤ ᱠᱟᱱᱟ᱾ ᱟᱢ ᱴᱷᱮᱱ ᱠᱷᱚᱱ ᱠᱟᱹᱢᱤ ᱟᱹᱫᱟᱹᱭ ᱞᱟᱹᱜᱤᱫ ᱟᱡ ᱮ ᱫᱩᱞᱟᱹᱲ ᱩᱫᱩᱜᱚᱜ᱾ ᱵᱟᱠᱷᱟᱱ ᱚᱠᱚᱭ ᱡᱟᱹᱛ ᱵᱟᱭ ᱠᱩᱥᱤᱭᱟᱢᱟᱭ, ᱱᱚᱝᱠᱟᱱ ᱮᱴᱟᱜ ᱡᱟᱹᱛ ᱫᱚ ᱵᱟᱹᱱᱩᱜ ᱠᱚᱣᱟ᱾ ᱩᱱᱤ ᱵᱟᱲᱟᱭᱟ ᱱᱚᱣᱟ ᱦᱟᱺᱰᱤ ᱡᱩᱫᱤᱧ ᱮᱢᱟ ᱠᱚᱣᱟ ᱱᱟ, ᱠᱤᱪᱷᱩ ᱫᱤᱱ ᱫᱚ ᱠᱟᱭᱫᱟ ᱠᱟᱛᱮᱧ ᱫᱚᱦᱚ ᱠᱚᱣᱟ᱾ ᱚᱸᱰᱮ ᱜᱩᱡᱩᱜ ᱠᱟᱱᱟᱭ, ᱦᱮᱸ, ᱴᱷᱤᱠ ᱠᱟᱱᱟ, ᱦᱟᱺᱰᱤ ᱠᱟᱡᱮ ᱮᱢ ᱞᱮᱫᱟ᱾ ᱢᱟ ᱱᱤᱝᱠᱟᱹ ᱯᱮ᱾ ᱮᱠᱫᱚᱢ᱾ ᱚᱱᱟ ᱛᱮᱜᱮ ᱛᱚ ᱦᱮᱣᱟᱭ ᱮᱱᱟ᱾ ᱡᱟᱭᱦᱳᱠ, ᱟᱫᱚ ᱚᱱᱟ ᱫᱚᱵᱚ ᱵᱟᱫᱟ ᱛᱟᱦᱞᱮ᱾ ᱢᱟᱱᱮ ᱟᱵᱚ ᱱᱤᱡᱮᱛᱮ ᱟᱵᱚ ᱴᱷᱮᱱ ᱚᱠᱟ ᱵᱩᱜᱤ ᱢᱮᱱᱟᱜᱼᱟ, ᱟᱯᱮ ᱵᱟᱲᱟᱭ ᱛᱟᱵᱚᱱ ᱯᱮ᱾ ᱟᱨ ᱱᱩᱱᱟᱹᱜ ᱵᱩᱜᱤ ᱢᱮᱱᱟᱜᱼᱟ, ᱡᱤᱣᱤ ᱨᱟᱜ ᱛᱟᱯᱮ ᱡᱩᱫᱤ ᱫᱚ ᱵᱩᱜᱤ ᱠᱟᱛᱷᱟ ᱯᱮ ᱟᱸᱡᱚᱢᱟ᱾ ᱮᱱᱠᱷᱟᱱ ᱱᱚᱣᱟ ᱵᱩᱜᱤ ᱠᱷᱟᱱ ᱵᱟᱫ ᱡᱩᱫᱤ ᱤᱧ ᱫᱚ ᱮᱴᱟᱜ ᱫᱚ ᱜᱩᱡᱩᱜ ᱨᱮᱦᱚᱸ ᱵᱟᱹᱧ ᱵᱟᱛᱟᱣᱟ᱾ ᱱᱩᱱᱟᱹᱜ ᱢᱮᱱᱟᱜ ᱟᱱᱟ, ᱛᱤᱱᱟᱹᱜ ᱠᱟᱹᱢᱤ ᱢᱮᱱᱟᱜ ᱛᱟᱵᱚᱱᱟ ᱡᱷᱚᱛᱚ ᱜᱮ ᱥᱟᱭᱮᱱᱥ᱾ ᱟᱨ ᱱᱤᱭᱟᱹ ᱦᱚᱸ ᱯᱟᱹᱛᱭᱟᱹᱣ ᱫᱚᱦᱚᱭ ᱯᱮ ᱦᱟᱯᱲᱟᱢ ᱠᱚ ᱪᱮᱛᱟᱱ ᱨᱮ, ᱚᱱᱟ ᱥᱟᱭᱮᱱᱥ ᱦᱚᱛᱮᱡ ᱛᱮᱜᱮ ᱛᱮᱦᱮᱧ ᱫᱷᱟᱹᱨᱤᱡ ᱚᱱᱟ ᱠᱚ ᱡᱤᱭᱟᱹᱲ ᱢᱮᱱᱟᱜ ᱜᱮᱭᱟ᱾ ᱥᱟᱭᱮᱱᱥ ᱫᱚ ᱵᱟᱭ ᱜᱩᱡᱩᱜᱼᱟ ᱛᱤᱥ ᱦᱚᱸ᱾ ᱟᱨ ᱚᱱᱟ ᱛᱮᱦᱮᱧ ᱡᱟᱦᱟᱸ ᱞᱮᱠᱟ ᱛᱮᱜᱮ ᱦᱟᱺᱰᱤ ᱧᱩ ᱠᱟᱛᱮ, ᱚᱞᱚᱜ ᱯᱟᱲᱦᱟᱣ ᱵᱟᱝ ᱥᱮᱬᱟ ᱦᱚᱪᱚ ᱠᱟᱛᱮ, ᱚᱱᱟ ᱟᱫ ᱦᱚᱪᱚ ᱞᱮᱱᱠᱷᱟᱱ ᱜᱮ ᱟᱢ ᱫᱚᱢ ᱪᱟᱵᱟᱭᱮᱱᱟ᱾ ᱱᱤᱛᱚᱜ ᱢᱤᱫᱴᱮᱱ ᱦᱤᱡᱩᱜ ᱠᱟᱱ ᱫᱚ, ᱛᱮᱦᱮᱧ ᱜᱟᱯᱟ ᱢᱮᱭᱟᱝ ᱦᱮᱡ ᱟᱵᱚᱣᱟ ᱦᱟᱸᱜ, ᱵᱷᱟᱨᱚᱛ ᱜᱚᱵᱷᱢᱮᱱᱴ ᱮ ᱞᱟᱹᱭ ᱮᱫᱟ, ᱟᱹᱫᱤᱵᱟᱹᱥᱤ ᱞᱟᱹᱜᱤᱫ ᱱᱚᱝᱠᱟᱱ 1000 ᱜᱚᱱᱰᱟ ᱟᱹᱨᱤ ᱫᱚ ᱪᱮᱫᱟᱜ? ᱛᱩᱲᱩᱠ ᱠᱚ ᱞᱟᱹᱜᱤᱫ ᱟᱹᱨᱤ ᱫᱚ ᱪᱮᱫᱟᱜ? ᱢᱤᱫᱴᱟᱝ ᱫᱤᱥᱚᱢ ᱨᱮ ᱢᱤᱫᱴᱟᱝ ᱟᱹᱨᱤ᱾ ᱩᱱ ᱡᱚᱠᱷᱚᱡ ᱡᱮ ᱦᱤᱡᱩᱜ ᱠᱟᱱᱟ, ᱵᱟᱯᱞᱟ ᱟᱹᱨᱤ ᱦᱤᱡᱩᱜ ᱠᱷᱟᱱ, ᱟᱠᱚ ᱠᱚ ᱥᱤᱠᱟᱹᱨᱟ, ᱟᱵᱚ ᱞᱮᱠᱟ 3 ᱴᱟᱠᱟ ᱛᱮ ᱵᱟᱯᱞᱟ ᱠᱚ ᱤᱫᱤᱭᱮᱫᱟ ᱠᱩᱲᱤ ᱜᱤᱫᱽᱨᱟᱹ, ᱟᱠᱚ ᱠᱚ ᱥᱤᱠᱟᱹᱨᱟ᱾ ᱟᱠᱚ ᱠᱚ ᱞᱟᱹᱭᱟ, "ᱟᱯᱮ 2 ᱜᱟᱱᱰᱟ ᱥᱟᱱᱛᱟᱲ ᱟᱞᱮ ᱞᱮᱠᱟᱜ ᱯᱮ, ᱛᱟᱦᱞᱮ ᱠᱩᱲᱤ ᱜᱤᱫᱽᱨᱟᱹ ᱯᱚᱭᱥᱟ ᱠᱟᱛᱮ ᱡᱟᱶᱟᱭ ᱠᱤᱨᱤᱧ ᱠᱮᱯᱮ᱾" ᱚᱠᱚᱭ ᱤᱫᱤ ᱢᱮᱭᱟᱭ? ᱚᱱᱟᱛᱮ ᱚᱱᱟ ᱵᱟᱵᱚ ᱠᱩᱥᱤᱭᱟᱜ ᱠᱟᱱᱟ᱾ ᱚᱱᱟ ᱵᱤᱨᱩᱫᱽ ᱨᱮ ᱞᱟᱹᱲᱦᱟᱹᱭ ᱦᱩᱭᱩᱜ ᱛᱟᱵᱚᱱᱟ᱾ ᱵᱤᱨ ᱠᱷᱚᱱ ᱠᱚ ᱞᱟᱜᱟ ᱠᱮᱫ ᱵᱚᱣᱟ, ᱚᱱᱟ ᱠᱷᱚᱱ ᱚᱱᱟ ᱞᱟᱹᱲᱦᱟᱹᱭ ᱦᱩᱭᱩᱜ ᱛᱟᱵᱚᱣᱟ᱾ ᱥᱮ ᱡᱩᱢᱤᱫᱚᱜ ᱨᱮᱭᱟᱜ ᱱᱩᱱᱟᱹᱜ ᱜᱮ ᱞᱟᱹᱠᱛᱤ ᱠᱟᱱᱟ ᱛᱮᱦᱮᱧ᱾ ᱟᱨ ᱱᱚᱣᱟ ᱡᱩᱢᱤᱫᱚᱜ ᱨᱟᱹᱯᱩᱫ ᱞᱟᱹᱜᱤᱫ ᱱᱩᱱᱟᱹᱜ ᱠᱚ ᱪᱷᱩᱴᱟᱹᱣ ᱠᱟᱱᱟ ᱟᱵᱚ ᱵᱷᱤᱛᱨᱤ ᱨᱮ᱾ ᱵᱷᱟᱵᱽᱱᱟ ᱵᱩᱡᱷᱟᱹᱜ ᱠᱟᱱᱟ, ᱟᱵᱚ ᱦᱚᱸ ᱵᱩᱡᱷᱟᱹᱣ ᱵᱟᱝ ᱫᱟᱲᱮᱭᱟᱜᱼᱟ᱾ ᱱᱚᱣᱟ ᱤᱛᱤᱦᱟᱥ ᱢᱮᱱᱟᱜ ᱛᱟᱵᱚᱣᱟ᱾ ᱱᱮ ᱱᱮᱛᱟᱨ ᱦᱟᱱᱮ ᱤᱛᱤᱦᱟᱥ ᱫᱚ ᱠᱷᱟᱹᱯᱟᱹᱨᱤ ᱠᱟᱱᱟ ᱵᱚᱱ, ᱞᱟᱹᱭ ᱠᱟᱫᱟᱭ ᱱᱟᱝ ᱵᱟᱵᱟ ᱛᱤᱞᱠᱟᱹ ᱠᱚ ᱜᱚᱡ ᱠᱮᱫᱮᱭᱟ, ᱵᱟᱵᱟ ᱵᱤᱨᱥᱟ ᱢᱩᱱᱰᱟ ᱠᱚ ᱜᱚᱡ ᱠᱮᱫᱮᱭᱟ, ᱥᱤᱫᱩ ᱠᱟᱹᱱᱦᱩ ᱠᱤᱱ ᱥᱟᱵ ᱞᱮᱱᱟ, ᱤᱱᱟᱹ ᱠᱚᱛᱮ᱾ ᱢᱮᱱᱠᱷᱟᱱ ᱚᱱᱟ ᱛᱟᱦᱮᱱ ᱛᱩᱞᱩᱡ ᱦᱚᱸ ᱟᱵᱚ ᱱᱤᱛᱚᱜ ᱫᱚ ᱠᱚᱢ ᱥᱮ ᱠᱚᱢ ᱵᱚ ᱵᱩᱡᱷᱟᱹᱣ ᱠᱟᱱᱟ᱾ ᱟᱵᱚᱛᱮ ᱟᱵᱚ ᱵᱟᱧᱪᱟᱣ ᱨᱮᱭᱟᱜ, ᱨᱟᱠᱟᱵᱚᱜ ᱨᱮᱭᱟᱜ ᱢᱤᱫᱴᱮᱱ ᱫᱟᱲᱮ ᱡᱚᱜᱟᱣ ᱦᱩᱭᱩᱜᱼᱟ᱾ ᱟᱨ ᱚᱱᱟ ᱫᱟᱲᱮ ᱫᱚ ᱱᱚᱰᱮ ᱫᱚ ᱵᱟᱝ ᱥᱮᱥᱚᱜ ᱠᱟᱱᱟ᱾ ᱱᱚᱣᱟ ᱥᱠᱩᱞ ᱠᱚ ᱛᱤᱱᱟᱹᱜ ᱛᱮᱭᱟᱨ ᱮᱫᱟ, ᱟᱵᱚᱭᱤᱡ ᱯᱚᱱᱚᱛ ᱯᱟᱨᱜᱟᱱᱟᱭ ᱞᱟᱹᱭ ᱠᱟᱫᱟ, ᱚᱱᱟ ᱱᱤᱦᱟᱹᱛ ᱫᱚᱨᱠᱟᱨ ᱠᱟᱱᱟ, ᱟᱢᱟᱜ ᱚᱫᱷᱤᱠᱟᱨ᱾ ᱢᱮᱱᱠᱷᱟᱱ ᱚᱱᱟ ᱚᱫᱷᱤᱠᱟᱨ ᱨᱮ ᱟᱢᱟᱜ ᱪᱮᱫ ᱵᱷᱚᱵᱤᱥᱥᱚᱛ ᱚᱠᱟᱨᱮᱢ ᱤᱫᱤ ᱞᱟᱹᱜᱤᱫ, ᱚᱱᱟ ᱟᱞᱚᱢ ᱟᱫᱟ᱾ ᱵᱷᱚᱵᱤᱥᱥᱚᱛ ᱠᱚ ᱤᱫᱤ ᱠᱚᱣᱟ ᱵᱟᱝ, ᱟᱵᱚᱨᱮᱱ ᱵᱷᱳᱴ ᱠᱚ ᱦᱟᱛᱟᱣᱟ᱾ ᱟᱨ ᱵᱷᱳᱴ ᱵᱟᱢ ᱦᱟᱛᱟᱣ ᱞᱮᱠᱷᱟᱱ ᱟᱢᱟᱜ ᱤᱱᱰᱤᱯᱮᱱᱰᱮᱱᱴ ᱚᱠᱟ ᱮᱰᱩᱠᱮᱥᱚᱱ ᱵᱟᱝ ᱛᱟᱦᱮᱱᱟ᱾ ᱚᱱᱟ ᱤᱱᱰᱤᱯᱮᱱᱰᱮᱱᱴ ᱮᱰᱩᱠᱮᱥᱚᱱ ᱠᱷᱟᱱ ᱜᱮ ᱟᱢ ᱟᱢ ᱞᱮᱠᱟᱛᱮ ᱛᱮᱭᱟᱨ ᱫᱟᱲᱮᱭᱟᱜᱼᱟ᱾ ᱟᱨ ᱱᱚᱣᱟ ᱞᱮᱠᱟᱛᱮ ᱛᱮᱭᱟᱨ ᱞᱮᱠᱷᱟᱱ ᱫᱷᱟᱹᱨᱛᱤ ᱨᱮᱱ ᱠᱚ ᱠᱚᱭᱚᱜ ᱠᱟᱜᱼᱟ, ᱡᱩᱫᱤ ᱯᱟᱲᱦᱟᱣ ᱦᱩᱭᱩᱜ ᱠᱷᱟᱱ ᱟᱹᱫᱤᱵᱟᱹᱥᱤ ᱜᱤᱫᱽᱨᱟᱹ ᱠᱚ ᱯᱟᱲᱦᱟᱜᱼᱟ᱾ ᱚᱱᱟ ᱠᱚ ᱞᱟᱹᱭᱟ ᱢᱤᱫ ᱫᱤᱱ ᱡᱩᱫᱤ ᱯᱮ ᱪᱷᱩᱴᱟᱹᱜ ᱛᱤᱧᱟᱹ ᱞᱮᱠᱷᱟᱱ, ᱵᱮᱥᱤ ᱫᱤᱱ ᱫᱚ ᱵᱟᱹᱱᱩᱜᱼᱟ᱾ ᱛᱚ ᱠᱷᱟᱴᱟᱣ ᱦᱩᱭᱩᱜ ᱛᱟᱵᱚᱣᱟ ᱦᱟᱯᱲᱟᱢ ᱠᱚ ᱡᱚᱛᱚ ᱠᱚ ᱮᱢ᱾ ᱟᱨ ᱱᱚᱰᱮ ᱠᱚᱫᱚ ᱵᱟᱡᱟᱨ ᱨᱮᱱ ᱫᱚ, ᱵᱟᱡᱟᱨ ᱨᱮᱱ ᱦᱚᱸ ᱛᱤᱱᱟᱹᱜ ᱜᱟᱱ ᱴᱨᱮᱱᱤᱝ ᱨᱮᱭᱟᱜ ᱫᱚᱨᱠᱟᱨ ᱢᱮᱱᱟᱜᱼᱟ, ᱴᱨᱮᱱᱤᱝ ᱥᱟᱵ ᱦᱩᱭᱩᱜ ᱛᱟᱯᱮᱭᱟ᱾ ᱤᱧ ᱫᱚ ᱵᱟᱹᱧ ᱞᱟᱹᱭ ᱠᱟᱱᱟ ᱟᱯᱮ ᱜᱚᱴᱟ ᱯᱮ ᱴᱨᱮᱱᱤᱝ ᱯᱮ ᱦᱟᱛᱟᱣᱟ, ᱟᱯᱮ ᱫᱚ ᱴᱨᱮᱱᱤᱝ ᱦᱟᱛᱟᱣ᱾ 300 ᱜᱟᱱ ᱫᱚ ᱚᱞᱚᱜ ᱯᱟᱲᱦᱟᱣ ᱵᱟᱲᱟᱭ ᱠᱟᱛᱮ ᱟᱞᱮ ᱫᱚ ᱦᱟᱱᱮ ᱩᱱ ᱢᱟᱨᱟᱝ ᱪᱟᱹᱠᱨᱤ ᱠᱟᱱᱟ, ᱩᱱᱤᱭᱟᱜ ᱡᱮᱛᱱᱟ ᱥᱮ ᱵᱟᱹᱱᱩᱜ ᱠᱚᱣᱟ᱾ ᱱᱚᱣᱟ ᱫᱚ ᱵᱟᱝ ᱠᱟᱱᱟ᱾ ᱱᱚᱣᱟ ᱫᱟᱲᱮ ᱩᱱᱤ ᱴᱷᱮᱱ ᱢᱮᱱᱟᱜᱼᱟ᱾ ᱟᱨ ᱚᱱᱟ ᱡᱩᱫᱤ ᱚᱱᱟ ᱤᱭᱟᱹ ᱠᱚ ᱢᱩᱞᱞᱟᱭᱚᱱ ᱨᱮ ᱚᱸᱰᱮ ᱯᱮ ᱰᱩᱵᱩᱞᱟ, ᱛᱟᱦᱞᱮ ᱯᱮ ᱪᱟᱵᱟᱭᱟ᱾ ᱟᱯᱮ ᱴᱷᱮᱱ ᱫᱚ ᱪᱮᱫ ᱟᱨ ᱢᱤᱫᱴᱮᱱ ᱢᱮᱱᱟᱜᱼᱟ? ᱱᱚᱜᱼᱚᱭ ᱡᱮ ᱮᱰᱩᱠᱮᱥᱚᱱ ᱯᱨᱚᱥᱮᱥ ᱦᱤᱡᱩᱜ ᱠᱟᱱᱟ, ᱤᱱᱴᱟᱞᱮᱠᱪᱩᱣᱟᱞ ᱢᱮᱱᱟᱜ ᱯᱮᱭᱟ ᱵᱟᱡᱟᱨ ᱨᱮ, ᱱᱟᱜᱟᱨ ᱨᱮ, ᱟᱯᱮ ᱫᱚ ᱮᱴᱟᱜ ᱤᱭᱟᱹ ᱨᱮᱦᱚᱸ ᱤᱭᱩᱱᱤᱵᱷᱟᱨᱥᱤᱴᱤ ᱯᱮ ᱪᱟᱞᱟᱣ ᱫᱟᱲᱮᱭᱟᱜᱼᱟ, ᱱᱚᱰᱮ ᱜᱚᱵᱷᱚᱨᱱᱢᱮᱱᱴ ᱚᱯᱷᱤᱥ ᱯᱮ ᱪᱟᱞᱟᱣ ᱫᱟᱲᱮᱭᱟᱜᱼᱟ᱾ ᱱᱚᱰᱮ ᱠᱷᱚᱱ ᱟᱵᱚ ᱯᱚᱱᱚᱛ ᱯᱟᱨᱜᱟᱱᱟᱭ ᱞᱟᱹᱭᱟ, "ᱵᱟᱹᱵᱩ, ᱱᱚᱰᱮ ᱜᱚᱵᱷᱚᱨᱱᱢᱮᱱᱴ ᱚᱯᱷᱤᱥ ᱡᱩᱫᱤ ᱱᱚᱣᱟ ᱞᱚ ᱫᱚ ᱛᱟᱵᱚᱱ ᱯᱮ ᱪᱮᱫ ᱢᱮᱱᱟᱜᱼᱟ, ᱟᱯᱮ ᱪᱟᱞᱟᱣ ᱠᱟᱛᱮ ᱦᱮᱡ ᱯᱮᱭᱟ᱾" ᱱᱚᱜᱼᱚᱭ ᱡᱮ ᱥᱚᱦᱚᱡᱳᱜᱤᱛᱟ ᱢᱤᱫᱴᱮᱱ ᱦᱤᱡᱩᱜᱼᱟ ᱱᱚᱰᱮᱱᱟᱜ ᱥᱟᱶ, ᱵᱟᱠᱷᱟᱱ ᱛᱤᱱ ᱜᱮ ᱱᱚᱰᱮ ᱫᱟᱹᱲ ᱦᱤᱡᱩᱜ ᱦᱩᱭᱩᱜ ᱛᱟᱠᱚᱣᱟ, ᱠᱳᱞᱠᱟᱛᱟ ᱫᱤᱞᱞᱤ ᱪᱟᱞᱟᱜ ᱦᱩᱭᱩᱜ ᱛᱟᱠᱚᱣᱟ, ᱫᱤᱞᱞᱤ ᱨᱮᱦᱚᱸ ᱱᱚᱝᱠᱟ ᱠᱚ ᱛᱮᱭᱟᱨᱟ᱾ ᱚᱸᱰᱮᱱᱟᱜ ᱠᱟᱹᱢᱤ, ᱱᱚᱰᱮᱱᱟᱜ ᱠᱟᱹᱢᱤ ᱩᱱᱠᱩ ᱥᱚᱦᱚᱡ ᱛᱮ ᱚᱲᱟᱜ ᱨᱮ ᱛᱟᱦᱮᱱ ᱠᱚ ᱛᱮᱭᱟᱨ ᱫᱟᱲᱮᱭᱟᱜᱼᱟ, ᱯᱨᱚᱵᱷᱟᱭᱰᱮᱰ ᱩᱱᱠᱩ ᱚᱱᱟ ᱠᱟᱹᱢᱤ ᱨᱮᱭᱟᱜ ᱢᱟᱱᱮ ᱠᱚ ᱵᱩᱡᱷᱟᱹᱣᱟ᱾ ᱟᱫᱚ ᱚᱱᱟ ᱞᱟᱹᱜᱤᱫ ᱜᱮ ᱟᱯᱮ ᱴᱷᱮᱱ ᱠᱷᱚᱱ ᱴᱨᱮᱱᱤᱝ ᱨᱮᱭᱟᱜ ᱫᱚᱨᱠᱟᱨ᱾ ᱛᱤᱥ ᱦᱚᱸ ᱟᱵᱚ ᱵᱟᱵᱟ ᱟᱞᱚ ᱠᱚ ᱢᱚᱱᱮ ᱢᱟ ᱟᱵᱚ ᱡᱷᱚᱛᱚ ᱠᱚ ᱵᱟᱲᱟᱭᱟ᱾ ᱟᱨ ᱟᱜᱟᱨ ᱟᱵᱚ ᱚᱱᱟ ᱵᱩᱡᱷᱟᱹᱣ ᱠᱟᱛᱮ ᱱᱚᱜᱼᱚᱭ ᱡᱮ ᱛᱮᱦᱮᱧ ᱫᱚᱦᱚ ᱠᱮᱫ ᱵᱟᱡᱟᱨ ᱨᱮ ᱚᱱᱠᱟ ᱢᱚᱱᱮ ᱠᱟᱛᱮ ᱚᱞᱚᱜ ᱤᱧ ᱵᱟᱲᱟᱭᱟ, ᱟᱹᱠᱷᱨᱤᱧ ᱤᱧ ᱵᱟᱲᱟᱭᱟ, ᱤᱱᱟᱹ ᱴᱩᱠᱩ ᱜᱤᱧ ᱵᱟᱲᱟᱭᱟ᱾ ᱢᱮᱱᱠᱷᱟᱱ ᱱᱚᱣᱟ ᱫᱚ ᱵᱟᱹᱧ ᱵᱟᱲᱟᱭᱟ ᱱᱟᱝ ᱡᱮ ᱟᱵᱚᱣᱟᱜ ᱥᱚᱢᱟᱡᱽ ᱪᱮᱫ ᱞᱮᱠᱟ ᱪᱟᱞᱟᱜ ᱠᱟᱱᱟ, ᱪᱮᱫ ᱞᱮᱠᱟ ᱞᱟᱠᱪᱟᱨ ᱛᱤᱧ, ᱪᱮᱫ ᱛᱤᱧ ᱟᱹᱨᱤ, ᱚᱱᱟ ᱠᱚᱫᱚ ᱵᱟᱹᱧ ᱵᱟᱲᱟᱭ ᱠᱷᱟᱱ ᱤᱧᱤᱧ ᱦᱟᱛᱟᱣ ᱡᱚᱝᱟ, ᱛᱤᱱᱟᱹᱜ ᱢᱮᱱᱟᱜ ᱠᱚᱛᱤᱧᱟ ᱩᱱᱠᱩ ᱴᱷᱮᱱ ᱠᱷᱚᱱ᱾ ᱱᱚᱣᱟ ᱞᱮᱱᱠᱷᱟᱱ ᱜᱮ ᱱᱚᱜᱼᱚᱭ ᱡᱮ ᱮᱯᱮᱢ ᱪᱟᱯᱟᱞ ᱨᱮᱭᱟᱜ ᱢᱤᱫᱴᱮᱱ ᱰᱟᱦᱟᱨ ᱵᱚᱱ ᱛᱮᱭᱟᱨᱮᱫ ᱫᱚ, ᱱᱚᱣᱟ ᱫᱚ ᱟᱹᱰᱤ ᱡᱳᱨᱤᱧ ᱠᱩᱥᱤᱭᱟᱜ ᱠᱟᱱᱟ᱾ ᱟᱨ ᱱᱚᱣᱟ ᱵᱟᱠᱷᱟᱱ ᱵᱟᱝ ᱛᱟᱦᱮᱸ ᱠᱚᱜᱼᱟ, ᱟᱯᱮ ᱞᱮᱠᱟ ᱯᱮ ᱛᱟᱦᱮᱸ ᱠᱚᱜᱼᱟ, ᱟᱨ ᱩᱱᱠᱩ ᱠᱚ ᱫᱤᱥᱚᱢ ᱨᱮ ᱟᱛᱳ ᱨᱮ ᱯᱟᱨᱜᱟᱱᱟ ᱵᱟᱵᱟ ᱟᱡ ᱚᱱᱠᱟ ᱦᱚᱪᱚ ᱠᱚᱣᱟ, ᱟᱯᱮ ᱱᱚᱰᱮ ᱠᱷᱚᱱ ᱯᱮ ᱞᱟᱹᱭᱟ, ᱪᱮᱫ ᱪᱚ ᱜᱟᱛᱮ ᱩᱱᱤ ᱪᱤᱠᱟᱹ ᱵᱟᱲᱟᱭᱮᱫ ᱠᱚᱣᱟ, ᱱᱚᱣᱟ ᱵᱟᱯᱮ ᱵᱩᱡᱷᱟᱹᱣ ᱫᱟᱲᱮᱭᱟᱜᱼᱟ᱾ ᱚᱱᱟᱛᱮ ᱱᱚᱣᱟ ᱠᱚ ᱩᱭᱦᱟᱹᱨ ᱠᱟᱛᱮ ᱤᱧ ᱢᱚᱱᱮᱭᱟ ᱱᱟ, ᱚᱱᱠᱟᱧ ᱞᱟᱹᱭ ᱠᱮᱫᱟ ᱱᱟ ᱯᱳᱭᱞᱳ ᱩᱛᱟᱹᱨ ᱨᱮ, ᱚᱱᱟ ᱫᱚ ᱯᱟᱣᱟᱨ ᱫᱚ ᱟᱞᱚᱯᱮ ᱢᱚᱱᱮᱭᱟ, ᱱᱚᱣᱟ ᱫᱚ ᱨᱮᱥᱯᱚᱱᱥᱤᱵᱤᱞᱤᱴᱤ᱾ ᱟᱨ ᱨᱮᱥᱯᱚᱱᱥᱤᱵᱤᱞᱤᱴᱤ ᱪᱮᱫ ᱪᱮᱫ ᱨᱮᱥᱯᱚᱱᱥᱤᱵᱤᱞᱤᱴᱤ ᱟᱢ ᱴᱷᱮᱱ ᱦᱮᱡ ᱮᱱᱟ, ᱚᱱᱟ ᱠᱚ ᱠᱟᱹᱢᱤ ᱨᱮ ᱡᱚᱲᱟᱣ ᱞᱟᱹᱜᱤᱫ ᱚᱠᱟ ᱱᱚᱞᱮᱡᱽ ᱨᱮᱭᱟᱜ ᱫᱚᱨᱠᱟᱨ ᱛᱤᱧ, ᱟᱭᱢᱟ ᱥᱚᱸᱜᱮ ᱛᱤᱧ, ᱟᱭᱢᱟ ᱮᱠᱣᱟᱭᱟᱨᱤᱝ᱾ ᱱᱚᱣᱟ ᱠᱚ ᱛᱷᱩᱢ ᱮᱢ ᱠᱟᱛᱮ, ᱱᱚᱣᱟ ᱩᱭᱦᱟᱹᱨ ᱠᱟᱛᱮ, ᱛᱮᱦᱮᱧᱟᱜ ᱫᱚ ᱪᱮᱫ ᱠᱟᱛᱷᱟ ᱠᱚᱫᱚ ᱱᱚᱰᱮ ᱜᱮ ᱢᱩᱪᱟᱹᱫ ᱮᱱᱟ᱾ ᱠᱟᱛᱷᱟ ᱠᱚ ᱢᱟ ᱟᱭᱢᱟ ᱛᱟᱵᱚ ᱨᱮᱦᱚᱸ, ᱢᱤᱫ ᱫᱤᱱ ᱛᱮᱫᱚ ᱵᱟᱝᱟ᱾ ᱤᱧ ᱥᱟᱨᱦᱟᱣᱮᱭᱟ ᱩᱱᱤ ᱯᱟᱨᱟᱱᱤᱠ ᱵᱟᱵᱟ, ᱱᱚᱰᱮ ᱡᱟᱦᱟᱸ ᱞᱮᱠᱟᱛᱮ ᱫᱩᱲᱩᱵ ᱠᱮᱫ ᱠᱚᱣᱟᱭ᱾ ᱟᱫᱚ ᱱᱚᱝᱠᱟ ᱫᱚ ᱟᱞᱚᱢ ᱢᱚᱱᱮᱭᱟ ᱱᱟ, ᱟᱫᱚ ᱱᱚᱣᱟ ᱠᱚ ᱫᱩᱲᱩᱵ ᱠᱟᱛᱮ ᱪᱮᱫ ᱞᱮᱠᱟ ᱛᱮᱢ ᱞᱟᱹᱭ ᱠᱮᱫᱟ ᱱᱟ, ᱚᱠᱟ ᱵᱷᱚᱵᱚᱱ ᱨᱮ? ᱨᱚᱵᱤᱱᱫᱨᱚ ᱵᱷᱚᱵᱚᱱ ᱥᱮ ᱚᱠᱟᱨᱮ? ᱵᱟᱝ ᱵᱟᱹᱵᱩ ᱵᱟᱝ, ᱤᱧ ᱪᱮᱫ ᱞᱟᱹᱭᱟ ᱱᱟ, ᱚᱱᱟ ᱜᱚᱲᱟ ᱨᱮᱢᱟ ᱯᱩᱨᱟᱹ ᱵᱟᱨᱭᱟ ᱯᱮᱭᱟ ᱫᱟᱨᱮ ᱢᱮᱱᱟᱜ ᱫᱚ, ᱫᱟᱨᱮ ᱵᱩᱴᱟᱹ ᱨᱮ ᱫᱩᱲᱩᱵ ᱠᱚᱜ ᱛᱟᱵᱚᱱ ᱢᱮ᱾ ᱟᱨ ᱚᱸᱰᱮ ᱵᱚᱱ ᱫᱩᱲᱩᱵᱼᱟ, ᱥᱟᱱᱛᱟᱲ ᱠᱚ ᱫᱩᱲᱩᱵ ᱟᱠᱟᱱᱟ᱾ ᱪᱮᱫ ᱦᱩᱭᱩᱜᱼᱟ ᱵᱷᱚᱵᱚᱱ? ᱛᱚᱵᱮ ᱦᱮᱸ, ᱵᱷᱚᱵᱚᱱ ᱨᱮᱭᱟᱜ ᱫᱚᱨᱠᱟᱨ ᱠᱟᱱᱟ, ᱦᱟᱱᱟ ᱟᱛᱳ ᱚᱲᱟᱜ ᱨᱮ ᱵᱷᱚᱵᱚᱱ ᱛᱮᱭᱟᱨ ᱟᱞᱮ ᱢᱮ, ᱚᱸᱰᱮ ᱞᱮ ᱫᱩᱲᱩᱵᱼᱟ᱾ ᱠᱳᱞᱠᱟᱛᱟ ᱦᱮᱡ ᱠᱟᱛᱮ ᱟᱢᱟᱜ ᱵᱷᱚᱵᱚᱱ ᱨᱮᱫᱚ ᱵᱟᱞᱮ ᱫᱩᱲᱩᱵᱼᱟ, ᱚᱱᱠᱟ ᱵᱚᱱ ᱞᱟᱹᱭᱟ᱾ ᱟᱨ ᱢᱮᱱᱟᱜ ᱛᱟᱵᱚᱱ ᱫᱚ ᱫᱟᱨᱮ ᱵᱩᱴᱟᱹ ᱨᱮ ᱢᱮᱱᱟᱜ ᱛᱟᱵᱚᱱᱟ, ᱩᱱᱠᱩ ᱫᱟᱨᱮ ᱟᱯᱟᱛ ᱫᱟᱨᱮ ᱢᱮᱱᱟᱜᱼᱟ᱾ ᱧᱮᱞ ᱢᱮ, ᱡᱩᱫᱤ ᱵᱟᱹᱱᱩᱜ ᱠᱷᱟᱱ ᱫᱚ ᱛᱚᱵᱮ ᱜᱮᱭᱟ ᱵᱷᱚᱵᱚᱱ᱾ ᱟᱫᱚ ᱱᱚᱣᱟ ᱧᱮᱞ ᱠᱟᱛᱮ, ᱮᱢ ᱠᱟᱛᱮ ᱜᱮ ᱱᱚᱝᱠᱟ ᱡᱚᱛᱚ ᱦᱚᱲ ᱛᱤᱱᱟᱹᱜ ᱯᱮ ᱦᱮᱡ ᱟᱠᱟᱱ ᱛᱤᱧᱟ, ᱴᱷᱤᱠ ᱱᱚᱝᱠᱟ ᱢᱚᱱᱮ ᱩᱨᱤᱡ ᱠᱟᱛᱮ ᱟᱞᱚᱯᱮ ᱡᱚᱛᱚ, ᱚᱠᱚᱭ ᱵᱟᱠᱚ ᱜᱟᱱ ᱮᱫᱟ, ᱨᱳᱦᱤᱛ ᱠᱟᱱᱟ ᱠᱚ, ᱚᱱᱮ ᱴᱷᱤᱠ ᱜᱮ ᱤᱭᱟᱹ ᱨᱮ ᱞᱟᱹᱭ ᱠᱟᱫᱟ, ᱤᱱᱟᱹ ᱴᱩᱠᱩ ᱢᱮᱛᱟᱜ ᱯᱮ, ᱮ ᱵᱟᱹᱵᱩ, ᱠᱟᱹᱢᱤ ᱫᱚ ᱠᱟᱹᱢᱤ ᱴᱷᱮᱱ ᱥᱮᱴᱮᱨ ᱟᱞᱚᱢ ᱦᱤᱲᱤᱧᱟ, ᱯᱩᱭᱥᱟᱹ ᱠᱷᱚᱱ ᱫᱚ ᱤᱱᱟᱹ ᱴᱩᱠᱩ᱾ ᱵᱟᱢ ᱵᱩᱡᱷᱟᱹᱣᱮᱫ ᱛᱤᱧᱟ, ᱵᱟᱢ ᱠᱩᱥᱤᱭᱟᱹᱧ ᱠᱟᱱᱟ, ᱦᱚᱲ ᱴᱷᱮᱱ ᱫᱚ ᱟᱞᱚᱢ ᱦᱤᱲᱤᱧᱟ᱾ ᱟᱨ ᱡᱩᱫᱤ ᱵᱟᱢ ᱵᱩᱡᱷᱟᱹᱣᱮᱫ ᱠᱷᱟᱱ, ᱛᱟᱦᱞᱮ ᱫᱩᱲᱩᱵ ᱟᱵᱚ, ᱜᱟᱞᱢᱟᱨᱟᱣ ᱟᱵᱚ᱾ ᱟᱫᱚ ᱟᱢ ᱫᱚ ᱚᱨ ᱟᱠᱟᱢ ᱛᱟᱦᱮᱱᱟ, ᱚᱱᱟ ᱛᱮᱫ ᱫᱚ ᱵᱟᱦᱟ ᱠᱚᱯᱮ᱾ ᱤᱧ ᱡᱚᱠᱷᱚᱡ ᱫᱚ ᱫᱟᱲᱮ ᱫᱚᱨᱠᱟᱨᱚᱜ ᱠᱷᱟᱱ ᱫᱟᱲᱮ ᱦᱚᱸ ᱞᱟᱜᱟᱣ ᱯᱮ, ᱚᱨ ᱫᱚ ᱟᱞᱚ ᱯᱮ ᱚᱨ ᱦᱚᱪᱚᱜᱼᱟ, ᱯᱟᱹᱪᱷᱞᱟᱹ ᱥᱮᱫ ᱫᱚ ᱞᱟᱦᱟ ᱤᱫᱤᱜ ᱯᱮ᱾ ᱤᱧᱟᱹᱜ ᱧᱩᱛᱩᱢ ᱢᱮᱱᱟᱜᱼᱟ᱾ ᱛᱮᱦᱮᱧ ᱱᱚᱰᱮ ᱚᱠᱚᱭ ᱠᱚᱥᱴᱚ ᱠᱟᱛᱮ ᱯᱮ ᱦᱮᱡ ᱟᱠᱟᱱᱟ, ᱜᱟᱯᱟ ᱦᱤᱞᱳᱜ ᱱᱚᱣᱟ ᱠᱟᱹᱢᱤ ᱯᱮ ᱞᱟᱦᱟ ᱤᱫᱤᱭᱟ, ᱱᱚᱝᱠᱟ ᱫᱷᱩᱢ ᱮᱢ ᱠᱟᱛᱮ ᱤᱧ ᱠᱟᱛᱮ ᱢᱩᱪᱟᱹᱫ ᱠᱮᱫᱟ᱾ ᱢᱟ ᱥᱟᱱᱟᱢ ᱠᱚ ᱨᱟᱢᱠᱨᱤᱥᱱᱚ ᱵᱟᱹᱵᱩ ᱢᱤᱫᱴᱟᱝ ᱵᱟᱨᱭᱟ ᱠᱟᱛᱷᱟ ᱞᱟᱹᱭ ᱛᱟᱵᱚᱱᱟᱭ᱾ ᱥᱟᱱᱟᱢ ᱠᱚᱜᱮ ᱡᱚᱦᱟᱨ᱾ ᱟᱹᱰᱤ ᱨᱚᱠᱚᱢ ᱵᱚᱱ ᱜᱟᱞᱢᱟᱨᱟᱣ ᱠᱮᱫᱟ, ᱛᱟᱨ ᱵᱷᱤᱛᱨᱤ ᱨᱮ ᱟᱹᱰᱤ ᱩᱛᱟᱹᱨ ᱠᱚ ᱥᱮᱴᱮᱡ ᱠᱮᱫᱟ᱾ ᱢᱮᱱᱠᱷᱟᱱ ᱚᱱᱟ ᱵᱷᱤᱛᱨᱤ ᱨᱮᱱᱟᱜ ᱟᱨ ᱢᱤᱫᱴᱮᱱ ᱠᱟᱛᱷᱟᱧ ᱞᱟᱹᱭᱟ, ᱡᱮ ᱱᱚᱜᱼᱚᱭ ᱡᱮ ᱛᱮᱦᱮᱧ ᱠᱟᱹᱴᱤᱡ ᱦᱟᱱᱛᱮ ᱱᱟᱛᱮ ᱠᱟᱱ ᱛᱟᱵᱚᱱᱟ ᱟᱵᱚᱣᱟᱜ ᱢᱟᱹᱡᱷᱤ ᱯᱟᱨᱜᱟᱱᱟ ᱢᱚᱦᱚᱞ ᱵᱷᱤᱛᱨᱤ ᱨᱮ, ᱚᱱᱟ ᱜᱮ ᱠᱟᱹᱴᱤᱡ ᱚᱞ ᱵᱮᱞ ᱛᱮ ᱦᱮᱱᱟᱜ ᱟᱱᱟᱝ, ᱚᱸᱰᱮ ᱫᱤᱥᱚᱢ ᱛᱟᱞᱟ ᱨᱮ ᱚᱞ ᱵᱮᱞ ᱠᱟᱫᱟ, ᱚᱱᱟ ᱠᱟᱹᱴᱤᱡ ᱢᱮᱱᱟᱜ ᱱᱚᱰᱮ ᱟᱹᱜᱩ ᱠᱟᱛᱮ ᱞᱟᱹᱭ ᱨᱮᱭᱟᱜ ᱠᱟᱛᱷᱟ, ᱱᱚᱣᱟ ᱨᱮ ᱠᱤᱪᱷᱩ ᱢᱮᱱᱟᱜᱼᱟ, ᱱᱚᱣᱟ ᱨᱮᱜᱮ ᱡᱚᱛᱚ ᱠᱤᱪᱷᱩ ᱵᱚᱱ ᱵᱟᱲᱟᱭ ᱛᱤᱭᱳᱜᱟ᱾ ᱡᱩᱫᱤ ᱡᱟᱦᱟᱸᱭ ᱜᱮ ᱧᱮᱞ ᱠᱷᱟᱱ ᱫᱚ, ᱱᱚᱣᱟ ᱨᱮᱱᱟᱜ ᱫᱟᱢ ᱫᱚ 25 ᱴᱟᱠᱟ ᱢᱮᱱᱟᱜᱼᱟ᱾ ᱚᱱᱠᱟ 10-12 ᱫᱤᱱ ᱟᱯᱮ ᱵᱟᱲᱟᱭ ᱦᱚᱪᱚ ᱞᱟᱹᱜᱤᱫ ᱛᱮ ᱱᱚᱛᱮ᱾ ᱥᱚᱢᱟᱭ ᱵᱟᱹᱵᱩ, ᱱᱤᱛᱚᱜ ᱫᱚ ᱟᱵᱚ, ᱥᱚᱢᱟᱭ ᱵᱟᱹᱵᱩ, ᱢᱩᱪᱟᱹᱫ ᱥᱮᱨᱮᱧ ᱮ ᱥᱮᱨᱮᱧᱟ᱾ ᱥᱚᱢᱟᱭ ᱛᱟᱹᱠᱤᱱ ᱦᱤᱡᱩᱜ ᱵᱤᱱ, ᱱᱚᱣᱟ ᱢᱤᱫᱴᱟᱝ ᱥᱮᱨᱮᱧ ᱞᱟᱹᱭ ᱠᱟᱛᱮ ᱟᱵᱚ ᱵᱚᱱ ᱢᱩᱪᱟᱹᱫ ᱮᱛᱚᱦᱚᱵ᱾ ᱥᱚᱢᱟᱭ, ᱡᱟᱢᱟᱞᱯᱩᱨ ᱨᱮᱱ ᱥᱚᱢᱟᱭ ᱵᱟᱹᱵᱩ ᱢᱮᱱᱟᱜ ᱠᱤᱱᱟ? ᱟᱪᱪᱷᱟ, ᱡᱟᱦᱟᱸ ᱟᱭᱰᱮᱱᱴᱤᱴᱤ ᱠᱟᱨᱰ ᱠᱚ ᱱᱤᱛᱚᱜ ᱫᱚ ᱟᱞᱚᱯᱮ ᱮᱢᱟ, ᱡᱚᱠᱷᱚᱱ ᱩᱰᱩᱠ ᱥᱚᱢᱚᱭ ᱚᱸᱰᱮ ᱦᱚᱲ ᱠᱚ ᱛᱟᱦᱮᱱᱟ, ᱚᱱᱟ ᱰᱮᱞᱤᱜᱮᱴ, ᱚᱱᱟ ᱯᱷᱚᱨᱢ ᱠᱚ ᱚᱸᱰᱮ ᱯᱮ ᱡᱚᱢᱟᱭᱟ᱾ ᱦᱮᱸ, ᱵᱟᱹᱠᱤ ᱡᱚᱛᱚ ᱜᱮ᱾ ᱥᱚᱢᱟᱭ ᱵᱟᱹᱵᱩ ᱛᱟᱹᱠᱤᱱᱟᱜ ᱥᱮᱨᱮᱧ ᱥᱟᱶ ᱛᱮ ᱢᱩᱪᱟᱹᱫ ᱠᱟᱛᱮ ᱜᱮ ᱟᱵᱚ ᱵᱚᱱ ᱢᱩᱪᱟᱹᱫᱟ᱾ ᱦᱮᱸ, ᱟᱵᱚ ᱥᱚᱵᱷᱟᱯᱚᱛᱤ ᱢᱩᱪᱟᱹᱫᱟ ᱛᱮᱦᱮᱧ ᱥᱚᱵᱷᱟᱯᱚᱛᱤ᱾ ᱵᱚᱱᱫᱚᱭ ᱛᱟᱢ᱾ ᱡᱚᱜᱚᱱᱱᱟᱛᱷ ᱚᱠᱟᱭ? ᱟᱫᱚ ᱚᱠᱟᱭᱱᱟᱭ? ᱡᱚᱜᱚᱱᱱᱟᱛᱷ ᱚᱠᱟᱭᱱᱟᱭ? ᱡᱚᱜᱚᱱᱱᱟᱛᱷ ᱤᱫᱤᱭᱟᱭ ᱢᱮ, ᱢᱮᱛᱟᱭ ᱢᱮ, ᱵᱚᱱᱫᱚᱭ ᱛᱟᱢ᱾ ᱢᱮᱛᱟᱭ ᱵᱚᱱᱫᱚᱭ ᱛᱟᱢ, ᱢᱮᱛᱟᱭ ᱵᱚᱱᱫᱚ ᱛᱟᱢ᱾